ᱛᱮᱦᱮᱧ ᱫᱚ ᱵᱷᱟᱨᱚᱛ ᱫᱤᱥᱚᱢ ᱨᱮᱭᱟᱜ ᱥᱮᱵᱷᱮᱱ ᱥᱤᱥᱴᱟᱨ, ᱢᱮᱱᱫᱚ ᱩᱛᱛᱚᱨ ᱯᱩᱨᱵᱚ ᱵᱷᱟᱨᱚᱛ ᱨᱮᱭᱟᱜ ᱡᱟᱦᱟᱸ ᱡᱟᱦᱟᱸ ᱯᱚᱱᱚᱛ ᱠᱚ ᱢᱮᱱᱟᱜ ᱟᱠᱟᱫᱟ, ᱚᱱᱟ ᱠᱚ ᱤᱫᱤ ᱠᱟᱛᱮ ᱜᱮ ᱟᱞᱳᱪᱚᱱᱟᱭᱟᱵᱚᱱ᱾ ᱟᱠᱟᱫᱟ, ᱚᱱᱟ ᱠᱚᱫᱚ ᱦᱩᱭᱩᱜ ᱠᱟᱱᱟ, 1 ᱨᱮ ᱚᱨᱩᱱᱟᱪᱚᱞ ᱯᱨᱚᱫᱮᱥ, 2 ᱨᱮ ᱟᱥᱟᱢ, 3 ᱨᱮ ᱱᱟᱜᱟᱞᱮᱱᱰ, 4 ᱨᱮ ᱢᱚᱱᱤᱯᱩᱨ, 5 ᱨᱮ ᱢᱮᱜᱷᱟᱞᱚᱭ, 6 ᱨᱮ ᱢᱤᱡᱳᱨᱟᱢ ᱟᱨ 7 ᱨᱮ ᱛᱨᱤᱯᱩᱨᱟ᱾ ᱢᱮᱱᱫᱚ ᱱᱩᱠᱩ ᱜᱮ ᱥᱟᱛ ᱵᱚᱱ ᱵᱟ ᱥᱮᱵᱷᱮᱱ ᱥᱤᱥᱴᱟᱨ ᱧᱩᱛᱩᱢ ᱛᱮ ᱟᱵᱚ ᱵᱷᱟᱨᱚᱛ ᱫᱤᱥᱚᱢ ᱨᱮᱠᱚ ᱵᱟᱰᱟᱭᱚᱜᱼᱟ᱾ ᱱᱚᱣᱟ ᱠᱚ ᱥᱟᱱᱟᱢ ᱯᱚᱱᱚᱛ ᱜᱮ ᱧᱮᱞ ᱯᱮ, ᱩᱛᱛᱚᱨ ᱯᱩᱨᱵᱚ ᱵᱷᱟᱨᱚᱛ ᱨᱮ, ᱚᱨᱛᱷᱟᱛ ᱵᱷᱟᱨᱚᱛ ᱨᱮᱭᱟᱜ ᱩᱛᱛᱚᱨ ᱯᱩᱨᱵᱚ ᱯᱟᱦᱴᱟ ᱱᱩᱠᱩᱣᱟᱜ ᱵᱷᱳᱭᱜᱳᱞᱤᱠ ᱚᱵᱚᱥᱛᱷᱟᱱ ᱫᱚ᱾ ᱴᱷᱤᱠᱟᱹᱱ ᱜᱮᱭᱟ᱾ ᱛᱮᱦᱮᱧ ᱫᱚ ᱢᱚᱱᱤᱯᱩᱨ, ᱢᱟᱱᱮ ᱥᱮᱵᱷᱮᱱ ᱥᱤᱥᱴᱟᱨ ᱱᱚᱣᱟ ᱯᱚᱱᱚᱛ ᱠᱚ ᱢᱩᱫᱽᱨᱮ ᱞᱟᱦᱟᱛᱮ ᱟᱞᱳᱪᱚᱱᱟ ᱦᱩᱭ ᱠᱟᱱᱟ ᱚᱨᱩᱱᱟᱪᱚᱞ ᱯᱨᱚᱫᱮᱥ ᱟᱨ ᱟᱥᱟᱢ᱾ ᱛᱮᱦᱮᱧ ᱫᱚ ᱤᱱᱟᱹ ᱠᱚ, ᱢᱟᱱᱮ ᱚᱱᱟᱠᱤᱱ ᱵᱮᱜᱚᱨ ᱡᱟᱦᱟᱸ ᱯᱟᱸᱪᱴᱤ ᱢᱮᱱᱟᱜ ᱟᱠᱟᱫᱟ, ᱚᱱᱟ ᱠᱚ ᱤᱫᱤ ᱠᱟᱛᱮ ᱜᱮ ᱛᱮᱦᱮᱧ ᱫᱚᱵᱚᱱ ᱟᱞᱳᱪᱚᱱᱟᱭᱟ᱾ ᱡᱟᱭᱦᱳᱠ, ᱢᱚᱱᱤᱯᱩᱨ ᱤᱫᱤ ᱠᱟᱛᱮ ᱜᱮ ᱛᱮᱦᱮᱧ ᱫᱚ ᱯᱳᱭᱞᱳ ᱛᱮᱧ ᱮᱛᱚᱦᱚᱵᱮᱫ ᱛᱟᱵᱚᱱᱟ᱾ ᱢᱚᱱᱤᱯᱩᱨ, ᱱᱚᱜᱼᱚᱭ ᱢᱮᱯ ᱨᱮᱯᱮ ᱧᱟᱢᱮᱫ ᱛᱟᱵᱚᱱᱟ ᱡᱮ ᱢᱚᱱᱤᱯᱩᱨ ᱨᱮᱭᱟᱜ ᱵᱷᱳᱭᱜᱳᱞᱤᱠ ᱚᱵᱚᱥᱛᱷᱟᱱ ᱫᱚ ᱚᱠᱟ ᱴᱷᱮᱱ ᱠᱟᱱᱟ᱾ ᱟᱨᱟᱜ ᱜᱮ ᱧᱮᱞ ᱧᱟᱢᱚᱜ ᱠᱟᱱ ᱡᱟᱦᱟᱸ, ᱚᱱᱟᱜᱮ ᱟᱫᱚ ᱢᱚᱱᱤᱯᱩᱨ ᱯᱚᱱᱚᱛ ᱫᱚ᱾ ᱢᱚᱱᱤᱯᱩᱨ ᱯᱚᱱᱚᱛ ᱫᱚ ᱩᱛᱛᱚᱨ ᱯᱩᱨᱵᱚ ᱵᱷᱟᱨᱚᱛ ᱨᱮᱭᱟᱜ ᱜᱮ ᱢᱤᱫ ᱥᱛᱷᱚᱞ ᱵᱮᱥᱴᱤᱛ ᱨᱟᱡᱽᱡᱚ ᱠᱟᱱᱟ᱾ ᱮᱠᱟᱞ ᱢᱟᱭᱟᱱᱢᱟᱨ ᱡᱟᱯᱟᱜ ᱢᱮᱱ ᱜᱟᱱᱚᱜᱼᱟ, ᱢᱟᱭᱟᱱᱢᱟᱨ ᱨᱮᱭᱟᱜ ᱵᱚᱰᱟᱨ ᱥᱟᱶ ᱮᱠᱮᱵᱟᱨᱮ ᱢᱟᱭᱟᱱᱢᱟᱨ ᱫᱤᱥᱚᱢ ᱥᱟᱞᱟᱜ ᱛᱮᱜᱮ ᱚᱱᱟ ᱵᱚᱰᱟᱨ ᱥᱩᱨ ᱨᱮᱜᱮ ᱢᱮᱱᱟᱜ ᱟᱠᱟᱫᱟ᱾ ᱱᱚᱣᱟ ᱢᱚᱱᱤᱯᱩᱨ ᱨᱟᱡᱽᱡᱚ ᱨᱮᱭᱟᱜ ᱯᱩᱨᱵᱚ ᱨᱮᱜᱮ ᱢᱟᱭᱟᱱᱢᱟᱨ, ᱯᱚᱪᱷᱤᱢ ᱨᱮᱫᱚ ᱟᱥᱟᱢ ᱯᱚᱱᱚᱛ ᱡᱟᱦᱟᱸ ᱧᱟᱢᱚᱜ ᱠᱟᱱ ᱯᱚᱪᱷᱤᱢ ᱯᱟᱦᱴᱟ ᱨᱮ, ᱤᱱᱟᱹ ᱛᱟᱭᱚᱢ ᱩᱛᱛᱚᱨ ᱨᱮᱫᱚ ᱢᱚᱱᱤᱯᱩᱨ, ᱱᱚᱣᱟ ᱡᱟᱦᱟᱸ ᱟᱨᱟᱜ ᱜᱮ ᱫᱟᱜ ᱟᱠᱟᱱ ᱫᱚ, ᱩᱫᱩᱜ ᱟᱠᱟᱱ ᱢᱚᱱᱤᱯᱩᱨ ᱯᱚᱱᱚᱛ, ᱚᱱᱟ ᱨᱮᱭᱟᱜ ᱩᱛᱛᱚᱨ ᱯᱟᱦᱴᱟ ᱫᱚ ᱠᱟᱱᱟ ᱱᱟᱜᱟᱞᱮᱱᱰ᱾ ᱟᱨ ᱱᱚᱜᱼᱚᱭ ᱡᱟᱦᱟᱸ ᱫᱚᱠᱠᱷᱤᱱ ᱯᱟᱦᱴᱟ ᱨᱮ ᱱᱚᱛᱮ ᱢᱩᱪᱟᱹᱫ ᱥᱮᱫ ᱧᱮᱞᱚᱜ ᱠᱟᱱᱟ, ᱚᱱᱟ ᱫᱚ ᱦᱩᱭᱩᱜ ᱠᱟᱱᱟ ᱢᱤᱡᱳᱨᱟᱢ ᱯᱚᱱᱚᱛ᱾ ᱡᱟᱭᱦᱳᱠ, ᱵᱷᱳᱭᱜᱳᱞᱤᱠ ᱚᱵᱚᱥᱛᱷᱟᱱ ᱤᱫᱤ ᱠᱟᱛᱮ ᱫᱚ ᱢᱚᱱᱤᱯᱩᱨ ᱨᱮᱭᱟᱜ ᱫᱚ ᱱᱤᱱ ᱩᱰᱤᱡ ᱜᱮ, ᱟᱨ ᱱᱚᱣᱟ ᱡᱟᱦᱟᱸ ᱡᱚᱡᱚᱢ ᱫᱷᱟᱨᱮ ᱧᱮᱞᱚᱜ ᱠᱟᱱᱟ, ᱚᱱᱛᱮ ᱫᱚ ᱯᱩᱨᱟᱹ ᱢᱟᱭᱟᱱᱢᱟᱨ ᱨᱮᱭᱟᱜ ᱯᱚᱱᱚᱛ, ᱢᱟᱱᱮ ᱢᱟᱭᱟᱱᱢᱟᱨ ᱫᱤᱥᱚᱢ ᱠᱟᱱᱟ᱾ ᱴᱷᱤᱠ ᱜᱮᱭᱟ, ᱟᱫᱚ ᱵᱮᱥᱤᱠ ᱤᱭᱟᱹ ᱵᱚᱱ ᱟᱞᱳᱪᱚᱱᱟᱭᱟ᱾ ᱢᱚᱱᱤᱯᱩᱨ ᱤᱫᱤ ᱠᱟᱛᱮ ᱡᱟᱦᱟᱸ ᱡᱟᱦᱟᱸ ᱠᱚ ᱵᱟᱰᱟᱭ ᱦᱩᱭᱩᱜᱼᱟ, ᱯᱳᱭᱞᱳ ᱛᱮᱫᱚ ᱨᱟᱡᱽᱫᱷᱟᱱᱤ᱾ ᱢᱚᱱᱤᱯᱩᱨ ᱨᱮᱭᱟᱜ ᱨᱟᱡᱽᱫᱷᱟᱱᱤ ᱫᱚ ᱤᱢᱯᱷᱚᱞ᱾ ᱤᱱᱟᱹ ᱛᱟᱭᱚᱢ ᱱᱚᱣᱟ ᱨᱮᱭᱟᱜ ᱯᱨᱚᱛᱤᱥᱴᱷᱟ ᱥᱟᱞ ᱫᱚ 21 ᱡᱟᱱᱩᱣᱟᱨᱤ 1972 ᱥᱟᱞ ᱨᱮ᱾ ᱱᱤᱛᱚᱜ ᱵᱚᱨᱛᱚᱢᱟᱱ ᱨᱮ ᱡᱟᱦᱟᱸᱭ ᱢᱩᱠᱠᱷᱚᱢᱚᱱᱛᱨᱤ ᱱᱚᱰᱮ ᱢᱮᱱᱟᱭᱟ, ᱩᱱᱤ ᱫᱚ ᱦᱩᱭᱩᱜ ᱠᱟᱱᱟ ᱮᱱ ᱵᱤᱨᱮᱱ ᱥᱤᱝ᱾ ᱟᱨ ᱯᱨᱚᱥᱟᱥᱚᱱᱤᱠ ᱯᱨᱚᱫᱷᱟᱱ ᱢᱮᱱᱫᱚ ᱨᱟᱡᱽᱡᱚᱯᱟᱞ ᱡᱟᱦᱟᱸᱭ ᱢᱮᱱᱟᱜ ᱟᱠᱟᱫᱮᱭᱟ, ᱩᱱᱤ ᱫᱚ ᱞᱚᱠᱠᱷᱚᱱ ᱯᱨᱚᱥᱟᱫᱽ ᱟᱪᱟᱨᱡᱚ᱾ ᱱᱩᱭ ᱞᱚᱠᱠᱷᱚᱱ ᱯᱨᱚᱥᱟᱫᱽ ᱟᱪᱟᱨᱡᱚ ᱫᱚ ᱚᱛᱤᱨᱤᱠᱛᱚ ᱫᱟᱭᱤᱛᱛᱚ ᱞᱮᱠᱟᱛᱮ ᱢᱮᱱᱟᱜ ᱟᱠᱟᱫᱮᱭᱟ ᱱᱤᱛ ᱫᱚ᱾ ᱟᱨᱦᱚᱸ ᱩᱱᱤ ᱫᱚ ᱮᱴᱟᱜ ᱯᱚᱱᱚᱛ ᱨᱮᱱ ᱨᱟᱡᱽᱡᱚᱯᱟᱞ ᱞᱮᱠᱟ ᱛᱮᱜᱮ ᱠᱟᱹᱢᱤᱭᱮᱫᱟᱭ᱾ ᱱᱚᱣᱟ ᱢᱚᱱᱤᱯᱩᱨ ᱯᱚᱱᱚᱛ ᱨᱮᱫᱚ ᱚᱛᱤᱨᱤᱠᱛᱚ ᱫᱟᱭᱤᱛᱛᱚ ᱞᱮᱠᱟᱛᱮ ᱠᱚ ᱮᱢ ᱟᱠᱟᱫᱮᱭᱟ᱾ ᱴᱷᱤᱠ ᱜᱮᱭᱟ, ᱵᱮᱥᱤᱠ ᱯᱟᱨᱴ ᱫᱚ ᱱᱚᱝᱠᱟ ᱜᱮ᱾ ᱨᱟᱡᱽᱫᱷᱟᱱᱤ, ᱯᱨᱚᱛᱤᱥᱴᱷᱟ ᱥᱟᱞ, ᱵᱚᱨᱛᱚᱢᱟᱱ ᱢᱩᱠᱠᱷᱚᱢᱚᱱᱛᱨᱤ ᱟᱨ ᱨᱟᱡᱽᱡᱚᱯᱟᱞ, ᱱᱩᱠᱩ ᱠᱚ ᱤᱫᱤ ᱠᱟᱛᱮ ᱜᱮ ᱯᱨᱚᱛᱷᱚᱢ ᱵᱮᱥᱤᱠ ᱤᱭᱟᱹ ᱛᱮᱫ ᱫᱚ ᱵᱟᱰᱟᱭ ᱞᱟᱜᱟᱣ ᱵᱚᱱᱟ᱾ ᱤᱱᱟᱹ ᱛᱟᱭᱚᱢ ᱮᱠᱡᱟᱢ ᱵᱷᱤᱭᱩ ᱯᱚᱭᱮᱱᱴ ᱠᱷᱚᱱᱟᱜ ᱡᱟᱦᱟᱸ ᱡᱟᱦᱟᱸ ᱠᱚ ᱡᱤᱱᱤᱥ ᱵᱟ ᱡᱟᱦᱟᱸ ᱡᱟᱦᱟᱸ ᱠᱚ ᱥᱟᱛᱟᱢ ᱵᱟᱰᱟᱭ ᱞᱟᱜᱟᱣ ᱵᱚᱱᱟ, ᱚᱱᱟ ᱠᱚᱫᱚ ᱦᱩᱭᱩᱜ ᱠᱟᱱᱟ ᱜᱩᱨᱩᱛᱛᱚᱯᱩᱨᱱᱚ ᱡᱟᱛᱤᱭᱚ ᱯᱨᱟᱱᱤ, ᱯᱟᱠᱷᱤ, ᱵᱨᱤᱠᱠᱷᱚ᱾ ᱱᱚᱰᱮᱱ ᱠᱚ ᱪᱤᱞᱤ ᱪᱤᱞᱤ ᱢᱮᱱᱟᱜ ᱠᱚᱣᱟ? ᱡᱟᱛᱤᱭᱚ ᱯᱨᱟᱱᱤ ᱫᱚᱠᱚ ᱦᱩᱭᱩᱜ ᱠᱟᱱᱟ, ᱢᱟᱱᱮ ᱱᱚᱰᱮᱱᱤᱡ ᱢᱚᱱᱤᱯᱩᱨ ᱯᱚᱱᱚᱛ ᱨᱮᱱ ᱡᱟᱛᱤᱭᱚ ᱯᱨᱟᱱᱤ ᱨᱮᱭᱟᱜ, ᱢᱟᱱᱮ ᱯᱨᱟᱱᱤ ᱨᱮᱱ ᱢᱚᱨᱡᱟᱫᱟ ᱡᱟᱦᱟᱸᱭ ᱧᱟᱢ ᱟᱠᱟᱫᱟ, ᱩᱱᱤ ᱫᱚ ᱦᱩᱭᱩᱜ ᱠᱟᱱᱟ ᱥᱟᱝᱜᱷᱟᱭ ᱦᱚᱨᱤᱱ᱾ ᱥᱟᱝᱜᱷᱟᱭ ᱦᱚᱨᱤᱱ, ᱱᱩᱭᱟᱜ ᱵᱳᱭᱜᱟᱱᱤᱠ ᱥᱚᱢᱢᱚᱛᱚ ᱧᱩᱛᱩᱢ ᱫᱚ ᱦᱩᱭᱩᱜ ᱠᱟᱱᱟ ᱥᱟᱨᱵᱷᱟᱥ ᱮᱞᱫᱤ ᱮᱞᱫᱤ᱾ ᱤᱱᱟᱹ ᱛᱟᱭᱚᱢ ᱡᱟᱹᱛᱤᱭᱚ ᱯᱟᱠᱷᱤ ᱡᱟᱦᱟᱸᱭ ᱱᱚᱰᱮ ᱡᱟᱹᱛᱤᱭᱚ ᱯᱟᱠᱷᱤ ᱨᱮᱱ ᱢᱚᱨᱡᱟᱫᱟᱭ ᱧᱟᱢ ᱠᱟᱫᱟ ᱱᱚᱣᱟ ᱯᱚᱱᱚᱛ ᱨᱮ, ᱩᱱᱤ ᱫᱚ ᱦᱩᱭᱩᱜ ᱠᱟᱱᱟ ᱠᱟᱴ ᱢᱳᱨᱳ, ᱢᱮᱱᱫᱚ ᱥᱤᱨᱢᱟᱴᱤᱠᱟᱥ, ᱟᱫᱚ ᱥᱤᱨᱢᱟᱴᱤᱠᱟᱥ ᱦᱤᱭᱩᱢᱤᱭᱟᱮ ᱵᱟ ᱦᱟᱢᱟᱭᱮ ᱵᱟ ᱦᱤᱭᱩᱢᱤᱭᱟᱮ ᱵᱚᱱ ᱞᱟᱹᱭ ᱫᱟᱲᱮᱭᱟᱜᱼᱟ᱾ ᱤᱱᱟᱹ ᱛᱟᱭᱚᱢ ᱡᱟᱹᱛᱤᱭᱚ ᱵᱨᱤᱠᱠᱷᱚ ᱢᱮᱱᱫᱚ ᱡᱟᱹᱛᱤᱭᱚ ᱫᱟᱨᱮ ᱚᱸᱰᱮᱱᱟᱜ ᱫᱚ ᱦᱩᱭᱩᱜ ᱠᱟᱱᱟ ᱵᱚᱱᱚᱥᱟᱢ, ᱟᱫᱚ ᱯᱷᱳᱵᱮ ᱦᱮᱱᱮᱥᱤᱭᱟᱱᱟ, ᱟᱫᱚ ᱯᱷᱳᱵᱮ ᱦᱮᱱᱮᱥᱤᱭᱟᱱᱟ᱾ ᱤᱱᱟᱹ ᱛᱟᱭᱚᱢ ᱱᱚᱰᱮᱱᱟᱜ ᱡᱟᱦᱟᱸ ᱡᱟᱦᱟᱸ ᱡᱟᱹᱛᱤᱭᱚ ᱵᱟ ᱱᱚᱰᱮ ᱡᱟᱹᱛᱤᱭᱚ ᱩᱫᱽᱫᱟᱱ ᱡᱟᱦᱟᱸ ᱠᱚ ᱢᱮᱱᱟᱜ ᱟᱠᱟᱫᱟ, ᱚᱱᱟ ᱠᱤᱱ ᱫᱚ ᱦᱩᱭᱩᱜ ᱠᱟᱱᱟ ᱥᱤᱨᱩᱭ ᱟᱨ ᱵᱟᱝ ᱥᱤᱨᱳᱦᱤ ᱡᱟᱹᱛᱤᱭᱚ ᱩᱫᱽᱫᱟᱱ᱾ ᱤᱱᱟᱹ ᱛᱟᱭᱚᱢ ᱠᱮᱭᱵᱩᱞ ᱞᱟᱢᱡᱷᱳ ᱡᱟᱹᱛᱤᱭᱚ ᱩᱫᱽᱫᱟᱱ᱾ ᱱᱚᱣᱟ ᱠᱮᱭᱵᱩᱞ ᱞᱟᱢᱡᱷᱳ ᱡᱟᱹᱛᱤᱭᱚ ᱩᱫᱽᱫᱟᱱ ᱫᱚ ᱟᱨ ᱢᱤᱫᱴᱟᱝ ᱛᱮ, ᱢᱟᱱᱮ, ᱫᱷᱟᱹᱨᱛᱤ ᱡᱟᱠᱟᱛ ᱨᱮ ᱧᱩᱛᱩᱢ ᱢᱮᱱᱟᱜ ᱛᱟᱭᱟ, ᱡᱟᱦᱟᱸ ᱫᱚ ᱦᱩᱭᱩᱜ ᱠᱟᱱᱟ ᱯᱨᱤᱛᱷᱤᱵᱤᱨ, ᱢᱮᱱᱫᱚ ᱯᱨᱤᱛᱷᱤᱵᱤᱨ ᱮᱠᱢᱟᱛᱨᱚ ᱵᱷᱟᱥᱚᱢᱟᱱ ᱩᱫᱽᱫᱟᱱ, ᱠᱮᱭᱵᱩᱞ ᱞᱟᱢᱡᱷᱳ ᱡᱟᱹᱛᱤᱭᱚ ᱩᱫᱽᱫᱟᱱ᱾ ᱱᱚᱣᱟ ᱫᱚ ᱞᱳᱠᱴᱟᱠ ᱦᱨᱚᱫ ᱨᱮ ᱢᱮᱱᱟᱜ ᱟᱠᱟᱫᱟ ᱠᱮᱭᱵᱩᱞ ᱞᱟᱢᱡᱷᱳ ᱡᱟᱹᱛᱤᱭᱚ ᱩᱫᱽᱫᱟᱱ ᱫᱚ ᱢᱚᱱᱤᱯᱩᱨ ᱨᱮᱭᱟᱜ᱾ ᱤᱱᱟᱹ ᱛᱟᱭᱚᱢ ᱜᱩᱨᱩᱛᱛᱚᱯᱩᱨᱱᱚ ᱚᱵᱷᱚᱭᱟᱨᱚᱱᱱᱚ ᱫᱚ ᱭᱟᱝ ᱚᱯᱚᱠᱚᱯᱤᱞ ᱞᱚᱠᱪᱟᱣ᱾ ᱧᱩᱛᱩᱢ ᱜᱮ ᱠᱟᱹᱴᱤᱡ ᱚᱰ ᱚᱰ ᱜᱮ ᱟᱸᱡᱚᱢᱚᱜᱼᱟ, ᱢᱮᱱᱠᱷᱟᱱ ᱱᱚᱝᱠᱟ ᱜᱮ ᱱᱚᱣᱟ ᱠᱚᱨᱮᱱᱟᱜ ᱟᱨᱠᱤ ᱧᱩᱛᱩᱢ ᱫᱚ᱾ ᱛᱚᱵᱩ ᱫᱤᱥᱟᱹ ᱫᱚᱦᱚᱭ ᱛᱟᱵᱚᱱ ᱯᱮ, ᱭᱟᱝ ᱚᱯᱚᱠᱚᱯᱤᱞ ᱞᱚᱠᱪᱟᱣ᱾ ᱜᱩᱨᱩᱛᱛᱚᱯᱩᱨᱱᱚ ᱵᱟᱭᱳᱥᱯᱷᱤᱭᱟᱨ ᱥᱚᱝᱨᱚᱠᱷᱚᱱ ᱠᱮᱱᱫᱨᱚ ᱫᱚ ᱱᱚᱰᱮ ᱵᱟᱹᱱᱩᱜ ᱟᱠᱟᱫᱟ᱾ ᱤᱱᱟᱹ ᱛᱟᱭᱚᱢ ᱡᱟᱦᱟᱸ ᱜᱩᱨᱩᱛᱛᱚᱯᱩᱨᱱᱚ ᱨᱟᱢᱥᱟᱨ ᱥᱟᱭᱤᱴ ᱤᱧ ᱞᱟᱹᱭ ᱠᱮᱫᱟ, ᱚᱱᱟ ᱫᱚ ᱱᱚᱜᱼᱚᱭ ᱞᱳᱠᱴᱟᱠ ᱦᱨᱚᱫ᱾ ᱱᱚᱣᱟ ᱞᱳᱠᱴᱟᱠ ᱦᱨᱚᱫ ᱨᱮᱜᱮ ᱚᱱᱮ ᱫᱷᱟᱹᱨᱛᱤ ᱨᱮᱭᱟᱜ ᱡᱟᱦᱟᱸ ᱞᱟᱹᱭ ᱠᱮᱫ ᱵᱷᱟᱥᱚᱢᱟᱱ ᱡᱟᱹᱛᱤᱭᱚ ᱩᱫᱽᱫᱟᱱ, ᱠᱮᱭᱵᱩᱞ ᱞᱟᱢᱡᱷᱳ ᱡᱟᱹᱛᱤᱭᱚ ᱩᱫᱽᱫᱟᱱ, ᱱᱚᱣᱟ ᱫᱚ ᱱᱚᱰᱮ ᱜᱮ ᱢᱮᱱᱟᱜ ᱟᱠᱟᱫᱟ᱾ ᱜᱩᱨᱩᱛᱛᱚᱯᱩᱨᱱᱚ ᱵᱟᱜᱽ ᱥᱚᱝᱨᱚᱠᱷᱚᱱ ᱠᱮᱱᱫᱨᱚ ᱱᱚᱰᱮ ᱫᱚ ᱵᱟᱹᱱᱩᱜ ᱟᱠᱟᱫᱟ᱾ ᱤᱱᱟᱹ ᱛᱟᱭᱚᱢ ᱵᱤᱥᱥᱚ ᱳᱭᱛᱤᱡᱽᱡᱚᱵᱟᱦᱤ ᱥᱛᱷᱟᱱ, ᱵᱤᱥᱥᱚ ᱳᱭᱛᱤᱡᱽᱡᱚᱵᱟᱦᱤ ᱥᱛᱷᱟᱱ ᱨᱮᱭᱟᱜ ᱢᱚᱨᱡᱟᱫᱟ ᱦᱚᱸ ᱱᱚᱣᱟ ᱯᱚᱱᱚᱛ ᱨᱮᱭᱟᱜ ᱚᱠᱟ ᱳᱭᱛᱤᱦᱟᱥᱤᱠ ᱥᱛᱷᱟᱱ ᱦᱚᱸ ᱮᱠᱷᱚᱱᱳ ᱟᱹᱣᱨᱤ ᱧᱟᱢᱟᱭ᱾ ᱦᱚᱭᱛᱳ ᱛᱟᱭᱚᱢ ᱫᱟᱨᱟᱢ ᱧᱟᱢᱟᱭ᱾ ᱤᱱᱟᱹ ᱛᱟᱭᱚᱢ ᱜᱩᱨᱩᱛᱛᱚᱯᱩᱨᱱᱚ ᱥᱟᱥᱛᱨᱤᱭᱚ ᱟᱨ ᱞᱳᱠᱚ ᱱᱨᱤᱛᱛᱚ ᱡᱟᱦᱟᱸ ᱡᱟᱦᱟᱸ ᱠᱚ ᱢᱮᱱᱟᱜ ᱟᱠᱟᱫᱟ, ᱱᱚᱰᱮ ᱥᱟᱥᱛᱨᱤᱭᱚ ᱱᱨᱤᱛᱛᱚ ᱫᱚ ᱢᱚᱱᱤᱯᱩᱨᱤ, ᱟᱨ ᱟᱧᱪᱚᱞᱤᱠ ᱞᱳᱠᱚ ᱱᱨᱤᱛᱛᱚ ᱫᱚ ᱦᱩᱭᱩᱜ ᱠᱟᱱᱟ ᱫᱳᱞ ᱪᱚᱞᱟᱢ, ᱛᱷᱟᱝᱴᱟ, ᱞᱟᱭ ᱦᱟᱨᱟᱣᱵᱟ, ᱯᱩᱝᱜᱚ ᱪᱚᱞᱟᱢ, ᱟᱨ ᱢᱚᱬᱮ ᱨᱮᱫᱚ ᱡᱟᱜᱚᱭ᱾ ᱟᱧᱪᱚᱞᱤᱠ ᱞᱳᱠᱚ ᱱᱨᱤᱛᱛᱚ ᱟᱨᱦᱚᱸ ᱛᱟᱦᱮᱱᱟ᱾ ᱟᱯᱮ ᱡᱟᱦᱟᱸ ᱥᱟᱱᱟᱢ ᱠᱚᱜᱮ ᱟᱯᱟᱱ ᱟᱹᱯᱤᱱ ᱵᱤᱵᱷᱤᱱᱱᱚ ᱥᱳᱨ ᱛᱮ ᱧᱮᱞ ᱥᱟᱸᱜᱮ ᱠᱟᱛᱮ ᱯᱮ ᱚᱞ ᱡᱩᱴᱤᱡ ᱫᱟᱲᱮᱭᱟᱜ ᱛᱟᱵᱚᱱᱟ, ᱟᱨ ᱵᱟᱝ ᱠᱷᱟᱛᱟ ᱠᱚᱨᱮ ᱯᱮ ᱚᱞ ᱫᱟᱲᱮᱭᱟᱜᱼᱟ᱾ ᱤᱧ ᱫᱚ ᱢᱚᱴᱟᱢᱩᱴᱤ ᱱᱚᱣᱟ ᱢᱚᱬᱮ ᱜᱚᱴᱮᱱ ᱜᱤᱧ ᱞᱟᱹᱭ ᱥᱮ ᱚᱞ ᱠᱮᱫ ᱛᱟᱵᱚᱱᱟ, ᱫᱳᱞ ᱪᱟᱞᱟᱢ, ᱛᱷᱟᱝᱴᱟ, ᱞᱟᱭ ᱦᱟᱨᱟᱣᱟ, ᱯᱩᱝᱜᱚ ᱪᱚᱞᱚᱢ ᱟᱨ ᱡᱟᱜᱚᱭ᱾ ᱤᱱᱟᱹ ᱛᱟᱭᱚᱢ ᱜᱩᱨᱩᱛᱛᱚᱯᱩᱨᱱᱚ ᱩᱛᱥᱚᱵ ᱟᱨ ᱢᱮᱞᱟ ᱫᱚ ᱦᱩᱭᱩᱜ ᱠᱟᱱᱟ ᱱᱚᱰᱮ ᱪᱟᱵᱟᱝᱠᱩᱴ ᱩᱛᱥᱚᱵ, ᱪᱷᱩᱢᱯᱷᱟ ᱩᱛᱥᱚᱵ, ᱯᱚᱨᱟᱜᱽ ᱩᱛᱥᱚᱵ, ᱭᱟᱣᱥᱟᱝ ᱩᱛᱥᱚᱵ, ᱟᱨ 5 ᱱᱚᱢᱵᱚᱨ ᱨᱮᱫᱚ ᱠᱟᱱᱟ ᱥᱟᱝᱜᱟᱭ ᱩᱛᱥᱚᱵ᱾ ᱱᱚᱣᱟ ᱥᱟᱝᱜᱟᱭ ᱩᱛᱥᱚᱵ ᱱᱚᱣᱟ ᱦᱚᱸ ᱤᱢᱯᱚᱨᱴᱮᱱᱴ ᱜᱮᱭᱟ, ᱠᱟᱨᱚᱱ ᱱᱚᱣᱟ ᱯᱚᱨᱤᱠᱠᱷᱟ ᱨᱮ previous years question, SSC, MTS ᱠᱚᱨᱮᱱᱟᱜ, CHSL ᱠᱚᱨᱮᱱᱟᱜ ᱯᱮ ᱜᱷᱟᱱᱴᱟ ᱞᱮᱠᱷᱟᱱ ᱯᱮ ᱧᱟᱢᱟ ᱡᱮ ᱥᱟᱝᱜᱟᱭ ᱩᱛᱥᱚᱵ ᱫᱚ ᱦᱮᱡ ᱟᱠᱟᱱᱟ, ᱥᱟᱝᱜᱟᱭ ᱩᱛᱥᱚᱵ ᱫᱚ ᱚᱠᱟ ᱯᱚᱱᱚᱛ ᱨᱮᱱᱟᱜ ᱩᱛᱥᱚᱵ ᱠᱟᱱᱟ ᱢᱮᱱᱛᱮ᱾ ᱴᱷᱤᱠ ᱜᱮᱭᱟ, ᱜᱩᱨᱩᱛᱛᱚᱯᱩᱨᱱᱚ ᱩᱛᱥᱚᱵ ᱠᱚ ᱢᱩᱫᱽᱨᱮ ᱱᱚᱣᱟ ᱢᱚᱬᱮ ᱜᱚᱴᱟᱝ ᱫᱤᱥᱟᱹ ᱫᱚᱦᱚᱭ ᱛᱟᱵᱚᱱ ᱯᱮ, ᱪᱚᱵᱟᱝᱠᱩᱴ ᱩᱛᱥᱚᱵ, ᱪᱩᱢᱯᱟ ᱩᱛᱥᱚᱵ, ᱯᱚᱨᱟᱜᱽ ᱩᱛᱥᱚᱵ, ᱭᱟᱣᱛᱷᱟᱝ ᱩᱛᱥᱚᱵ, ᱥᱟᱝᱜᱟᱭ ᱩᱛᱥᱚᱵ᱾ ᱤᱱᱟᱹ ᱛᱟᱭᱚᱢ ᱜᱩᱨᱩᱛᱛᱚᱯᱩᱨᱱᱚ ᱢᱚᱱᱫᱤᱨ ᱫᱚ ᱱᱚᱰᱮ ᱞᱟᱹᱭ ᱜᱟᱱᱚᱜᱼᱟ ᱯᱟᱠᱷᱚᱢᱵᱟ ᱢᱚᱱᱫᱤᱨ᱾ ᱟᱥᱛᱮ ᱧᱚᱜ ᱞᱟᱹᱭ ᱵᱮᱱ, ᱦᱳᱭ ᱥᱮ᱾ ᱚᱞ ᱵᱟᱝ ᱦᱩᱭᱩᱜ ᱠᱟᱱ ᱛᱟᱞᱮᱭᱟ ᱵᱟᱠᱷᱟᱱ, ᱦᱮᱸ᱾ ᱚ, ᱚᱞ ᱫᱟᱯᱮ? ᱴᱷᱤᱠ ᱟᱪᱷᱮ, ᱟᱥᱛᱮ ᱟᱥᱛᱮ ᱜᱤᱧ ᱞᱟᱹᱭᱫᱟ᱾ ᱜᱩᱨᱩᱛᱛᱚᱯᱩᱨᱱᱚ ᱢᱚᱱᱫᱤᱨ ᱫᱚ ᱦᱩᱭᱩᱜ ᱠᱟᱱᱟ ᱯᱟᱠᱷᱚᱢᱵᱟ ᱢᱚᱱᱫᱤᱨ᱾ ᱤᱱᱟᱹ ᱛᱟᱭᱚᱢ ᱠᱟᱝᱞᱟ ᱫᱩᱨᱜᱟᱹ ᱢᱚᱱᱫᱤᱨ᱾ ᱟᱨ ᱤᱱᱟᱹ ᱛᱟᱭᱚᱢ ᱜᱳᱵᱤᱱᱫᱚᱡᱤ ᱢᱚᱱᱫᱤᱨ᱾ ᱴᱷᱤᱠ ᱜᱮᱭᱟ, ᱜᱩᱨᱩᱛᱛᱚᱯᱩᱨᱱᱚ ᱢᱚᱱᱫᱤᱨ ᱫᱚ ᱱᱚᱣᱟ ᱠᱚᱜᱮ ᱚᱞ ᱠᱮᱫᱟ, ᱥᱮᱧ ᱞᱟᱹᱭ ᱟᱯᱮ ᱠᱟᱱᱟ᱾ ᱟᱨᱦᱚᱸ ᱢᱮᱱᱟᱜᱼᱟ ᱢᱚᱱᱫᱤᱨ ᱠᱚ, ᱛᱚᱵᱮ ᱩᱱᱟᱹᱜ ᱦᱚᱭᱛᱳ ᱚᱱᱟ ᱠᱚᱫᱚ ᱤᱭᱟᱹ ᱵᱟᱹᱱᱩᱜᱼᱟ᱾ ᱪᱷᱳᱴᱳ ᱠᱷᱟᱴᱳ ᱢᱚᱱᱫᱤᱨ ᱠᱚ ᱟᱹᱰᱤ ᱟᱢᱫᱟ ᱥᱮ ᱟᱹᱰᱤ ᱟᱛᱷᱟᱢ ᱜᱮ ᱢᱮᱱᱟᱜ ᱟᱠᱟᱫᱟ᱾ ᱱᱚᱣᱟ ᱜᱩᱨᱩᱛᱛᱚᱯᱩᱨᱱᱚ ᱱᱚᱫᱤ ᱟᱨ ᱛᱤᱨᱩᱯᱚᱛᱤ ᱥᱚᱦᱚᱨ ᱫᱚ, ᱱᱚᱣᱟ ᱫᱚ ᱟᱯᱮᱭᱟᱜ ᱦᱳᱢᱣᱟᱨᱠ ᱞᱮᱠᱟᱛᱤᱧ ᱫᱚᱦᱚ ᱠᱮᱫᱟ᱾ ᱱᱚᱣᱟ ᱫᱚ ᱟᱯᱮ ᱜᱮ ᱯᱟᱸᱡᱟ ᱧᱟᱢ ᱠᱟᱛᱮ ᱠᱷᱟᱛᱟ ᱨᱮᱯᱮ ᱚᱞ ᱡᱩᱴᱤᱡᱟ, ᱥᱮ ᱱᱚᱣᱟ ᱥᱟᱶ ᱯᱮ ᱚᱞ ᱤᱭᱟᱹ ᱠᱟᱜᱼᱟ᱾ ᱴᱷᱤᱠ ᱜᱮᱭᱟ, ᱢᱚᱱᱤᱯᱩᱨ ᱤᱫᱤ ᱠᱟᱛᱮ ᱜᱮ, ᱢᱟᱱᱮ ᱢᱚᱱᱤᱯᱩᱨ ᱤᱫᱤ ᱠᱟᱛᱮ ᱫᱚ ᱱᱚᱣᱟ ᱠᱚᱜᱮ᱾ ᱤᱱᱟᱹ ᱛᱟᱭᱚᱢ ᱟᱨᱦᱚᱸ ᱢᱤᱫ ᱯᱚᱱᱚᱛ, ᱢᱮᱱᱫᱚ ᱢᱮᱜᱷᱟᱞᱚᱭ ᱯᱚᱱᱚᱛ ᱤᱫᱤ ᱠᱟᱛᱮ ᱵᱚᱱ ᱟᱞᱳᱪᱚᱱᱟᱭᱟ᱾ ᱢᱮᱜᱷᱟᱞᱚᱭ ᱯᱚᱱᱚᱛ ᱨᱮᱭᱟᱜ ᱵᱷᱳᱭᱜᱳᱞᱤᱠ ᱚᱵᱚᱥᱛᱷᱟᱱ ᱵᱷᱟᱨᱚᱛ ᱫᱤᱥᱚᱢ ᱨᱮᱭᱟᱜ ᱢᱟᱱᱪᱤᱛᱨᱚ ᱵᱚᱱ ᱧᱮᱞ ᱞᱮᱠᱷᱟᱱ, ᱱᱚᱜᱼᱚᱭ ᱧᱮᱞ ᱧᱟᱢᱚᱜ ᱠᱟᱱᱟ ᱡᱟᱦᱟᱸ ᱟᱨᱟᱜ ᱜᱮ ᱫᱟᱜ ᱟᱠᱟᱱᱟ ᱥᱮ ᱟᱨᱟᱜ ᱜᱮ ᱧᱮᱞ, ᱢᱟᱱᱮ ᱚᱱᱟ ᱵᱷᱳᱭᱜᱳᱞᱤᱠ ᱚᱵᱚᱥᱛᱷᱟᱱ ᱩᱫᱩᱜ ᱟᱠᱟᱱᱟ᱾ ᱱᱚᱣᱟ ᱜᱮ ᱦᱩᱭᱩᱜ ᱠᱟᱱᱟ ᱢᱮᱜᱷᱟᱞᱚᱭ ᱯᱚᱱᱚᱛ ᱫᱚ, ᱢᱮᱱᱫᱚ ᱟᱥᱟᱢ ᱨᱮᱭᱟᱜ ᱞᱟᱛᱟᱨ ᱨᱮ ᱟᱨ ᱵᱟᱝᱞᱟᱫᱮᱥ ᱵᱚᱰᱟᱨ ᱨᱮᱭᱟᱜ ᱪᱮᱛᱟᱱ ᱨᱮ ᱱᱚᱣᱟ ᱢᱮᱜᱷᱟᱞᱚᱭ ᱯᱚᱱᱚᱛ ᱫᱚ ᱠᱟᱱᱟ᱾ ᱱᱚᱣᱟ ᱢᱮᱜᱷᱟᱞᱚᱭ ᱯᱚᱱᱚᱛ ᱫᱚ ᱟᱥᱟᱢ ᱨᱮᱭᱟᱜ ᱜᱮ ᱢᱤᱫ ᱦᱟᱹᱴᱤᱧ ᱯᱚᱱᱚᱛ ᱠᱟᱱᱟ, ᱡᱟᱦᱟᱸ ᱫᱚ ᱟᱥᱟᱢ ᱠᱷᱚᱱᱟᱜ ᱜᱮ ᱛᱮᱭᱟᱨ ᱞᱮᱱᱟ ᱵᱟᱨᱭᱟ ᱦᱩᱰᱤᱧ ᱡᱮᱞᱟ ᱤᱫᱤ ᱠᱟᱛᱮ᱾ ᱢᱮᱱᱫᱚ 1972 ᱥᱟᱞ ᱨᱮᱭᱟᱜ 21ᱥᱮ ᱡᱟᱱᱩᱣᱟᱨᱤ᱾ ᱱᱚᱣᱟ ᱯᱮ ᱫᱤᱥᱟᱹ ᱫᱚᱦᱚᱭᱟ, ᱡᱮ ᱠᱳᱱᱳ ᱥᱚᱢᱚᱭ ᱯᱚᱨᱤᱠᱠᱷᱟ ᱨᱮ ᱦᱮᱡ ᱫᱟᱲᱮᱭᱟᱜᱼᱟ ᱡᱮ ᱢᱮᱜᱷᱟᱞᱚᱭ ᱯᱚᱱᱚᱛ ᱫᱚ ᱚᱠᱟ ᱯᱚᱱᱚᱛ ᱠᱷᱚᱱᱟᱜ ᱦᱟᱹᱴᱤᱧ ᱠᱟᱛᱮ ᱵᱮᱱᱟᱣ ᱟᱠᱟᱱ ᱛᱟᱦᱮᱸᱫ᱾ ᱱᱚᱣᱟ ᱫᱚ ᱟᱥᱟᱢ ᱨᱮᱭᱟᱜ ᱜᱮ ᱢᱤᱫ ᱦᱟᱹᱴᱤᱧ, ᱢᱟᱱᱮ ᱵᱟᱨᱭᱟ ᱡᱮᱞᱟ ᱤᱫᱤ ᱠᱟᱛᱮ ᱜᱮ ᱵᱮᱱᱟᱣ ᱟᱠᱟᱱ ᱛᱟᱦᱮᱸᱫ ᱢᱮᱜᱷᱟᱞᱚᱭ ᱯᱚᱱᱚᱛ᱾ ᱱᱚᱣᱟ ᱥᱟᱞ ᱫᱚ ᱛᱤᱱᱟᱹᱜ ᱥᱟᱞ? ᱟᱸᱡᱚᱢᱚᱜ ᱠᱟᱱᱟ? ᱦᱮᱸ᱾ ᱟᱸᱡᱚᱢᱚᱜ ᱠᱟᱱᱟ᱾ ᱴᱷᱤᱠ ᱟᱪᱷᱮ᱾ ᱱᱚᱣᱟ ᱢᱮᱜᱷᱟᱞᱚᱭ ᱯᱚᱱᱚᱛ ᱫᱚ, ᱱᱚᱣᱟ ᱦᱚᱸ ᱩᱛᱛᱚᱨ ᱯᱩᱨᱵᱚ ᱨᱮᱱᱟᱜ ᱜᱮ ᱤᱭᱟᱹ ᱠᱟᱱᱟ᱾ ᱛᱟᱦᱞᱮ ᱱᱚᱣᱟ ᱨᱟᱡᱽᱡᱚ ᱫᱚ, ᱱᱚᱣᱟ ᱨᱮᱭᱟᱜ ᱯᱩᱨᱩᱵ ᱯᱟᱦᱴᱟ ᱫᱚ ᱢᱚᱱᱤᱯᱩᱨ ᱟᱨ ᱱᱟᱜᱟᱞᱮᱱᱰ ᱯᱚᱱᱚᱛ, ᱩᱛᱛᱚᱨ ᱯᱟᱦᱴᱟ ᱫᱚ ᱟᱥᱟᱢ ᱯᱚᱱᱚᱛ, ᱟᱨ ᱱᱚᱣᱟ ᱨᱮᱭᱟᱜ ᱫᱚᱠᱠᱷᱤᱱ ᱯᱟᱦᱴᱟ ᱫᱚ, ᱫᱚᱠᱠᱷᱤᱱ ᱟᱨ ᱯᱚᱥᱪᱤᱢ ᱯᱟᱦᱴᱟ ᱫᱚ ᱱᱚᱜᱼᱚᱭ ᱵᱟᱝᱞᱟᱫᱮᱥ ᱯᱚᱱᱚᱛ᱾ ᱴᱷᱤᱠ ᱜᱮᱭᱟ, ᱵᱷᱳᱜᱳᱞᱤᱠ ᱚᱵᱚᱥᱛᱷᱟᱱ ᱫᱚ ᱱᱚᱣᱟ ᱨᱮᱭᱟᱜ ᱱᱚᱝᱠᱟ ᱜᱮ ᱫᱤᱥᱟᱹ ᱫᱚᱦᱚᱭ ᱛᱟᱵᱚᱱ ᱯᱮ᱾ ᱟᱨ ᱱᱚᱣᱟ ᱡᱟᱦᱟᱸᱧ ᱞᱟᱹᱭ ᱠᱮᱫ ᱡᱮ ᱟᱥᱟᱢ ᱯᱚᱱᱚᱛ ᱠᱷᱚᱱᱟᱜ ᱵᱟᱨᱭᱟ ᱥᱩᱢᱩᱝ ᱡᱮᱞᱟ ᱤᱫᱤ ᱠᱟᱛᱮ, ᱢᱟᱱᱮ ᱡᱮᱞᱟ ᱤᱫᱤ ᱠᱟᱛᱮ ᱱᱚᱣᱟ ᱢᱮᱜᱷᱟᱞᱚᱭ ᱯᱚᱱᱚᱛ ᱫᱚ ᱯᱳᱭᱞᱳ ᱛᱮ ᱵᱮᱱᱟᱣ ᱞᱮᱱᱟ 1972 ᱥᱟᱞ ᱨᱮᱭᱟᱜ 21ᱥᱮ ᱡᱟᱱᱩᱣᱟᱨᱤ᱾ ᱴᱷᱤᱠ ᱟᱪᱷᱮ, ᱤᱱᱟᱹ ᱛᱟᱭᱚᱢ ᱢᱮᱜᱷᱟᱞᱚᱭ ᱨᱮᱭᱟᱜ ᱵᱮᱥᱤᱠ ᱡᱟᱦᱟᱸ ᱡᱤᱱᱤᱥ ᱵᱟᱲᱟᱭ ᱞᱟᱜᱟᱣ ᱵᱚᱱᱟ ᱟᱵᱚᱣᱟᱜ ᱜᱮᱭᱟᱱ ᱤᱭᱟᱹ ᱞᱮᱠᱟᱛᱮ, ᱥᱟᱫᱷᱟᱨᱚᱱ ᱜᱮᱭᱟᱱ ᱞᱮᱠᱟᱛᱮ, ᱚᱱᱟ ᱫᱚ ᱦᱩᱭᱩᱜ ᱠᱟᱱᱟ ᱨᱟᱡᱽᱫᱷᱟᱱᱤ᱾ ᱢᱮᱜᱷᱟᱞᱚᱭ ᱨᱮᱭᱟᱜ ᱨᱟᱡᱽᱫᱷᱟᱱᱤ ᱫᱚ ᱠᱟᱱᱟ ᱥᱤᱞᱚᱝ᱾ ᱱᱚᱣᱟ ᱨᱮᱭᱟᱜ ᱯᱨᱚᱛᱤᱥᱴᱷᱟ ᱥᱟᱞ ᱫᱚ ᱠᱟᱱᱟ 21ᱥᱮ ᱡᱟᱱᱩᱣᱟᱨᱤ 1972 ᱥᱟᱞ᱾ ᱵᱚᱨᱛᱚᱢᱟᱱ ᱱᱚᱣᱟ ᱨᱮ ᱡᱟᱦᱟᱸᱭ ᱢᱩᱠᱠᱷᱚᱢᱚᱱᱛᱨᱤ ᱢᱮᱱᱟᱭᱟ, ᱢᱟᱱᱮ ᱱᱚᱣᱟ ᱯᱚᱱᱚᱛ ᱨᱮ ᱡᱟᱦᱟᱸᱭ ᱢᱩᱠᱠᱷᱚᱢᱚᱱᱛᱨᱤ ᱢᱮᱱᱟᱭ ᱠᱟᱫᱮᱭᱟ, ᱩᱱᱤ ᱫᱚᱭ ᱦᱩᱭᱩᱜ ᱠᱟᱱᱟ ᱠᱚᱱᱨᱟᱰ ᱠᱮ ᱥᱟᱝᱢᱟ᱾ ᱤᱱᱟᱹ ᱛᱟᱭᱚᱢ ᱵᱚᱨᱛᱚᱢᱟᱱ ᱨᱟᱡᱽᱡᱚᱯᱟᱞ ᱢᱮᱱᱫᱚ ᱯᱨᱚᱥᱟᱥᱚᱱᱤᱠ ᱯᱨᱚᱫᱷᱟᱱ ᱡᱟᱦᱟᱸᱭ ᱢᱮᱱᱟᱜ ᱟᱠᱟᱫᱮᱭᱟ ᱱᱚᱰᱮ, ᱥᱤ ᱮᱭᱤᱪ ᱵᱤᱡᱚᱭ ᱥᱚᱝᱠᱚᱨ᱾ ᱴᱷᱤᱠ ᱟᱪᱷᱮ, ᱥᱟᱫᱷᱟᱨᱚᱱ ᱜᱮᱭᱟᱱ ᱞᱮᱠᱟᱛᱮ ᱱᱚᱣᱟ ᱢᱮᱜᱷᱟᱞᱚᱭ ᱯᱚᱱᱚᱛ ᱤᱫᱤ ᱠᱟᱛᱮ ᱫᱚ ᱱᱚᱣᱟ ᱠᱚ ᱫᱤᱥᱟᱹ ᱫᱚᱦᱚᱭ ᱢᱟᱵᱚᱱ᱾ ᱤᱱᱟᱹ ᱛᱟᱭᱚᱢ ᱢᱮᱜᱷᱟᱞᱚᱭ ᱨᱮ ᱡᱟᱦᱟᱸᱭ ᱡᱟᱹᱛᱤᱭᱚ ᱯᱨᱟᱱᱤ, ᱯᱟᱠᱷᱤ ᱟᱨ ᱵᱨᱤᱠᱠᱷᱚ ᱠᱚ ᱢᱮᱱᱟᱜ ᱟᱠᱟᱫ ᱠᱚᱣᱟ, ᱡᱟᱹᱛᱤᱭᱚ ᱯᱨᱟᱱᱤ ᱨᱮᱭᱟᱜ ᱢᱚᱨᱡᱟᱫᱟ ᱡᱟᱦᱟᱸᱭ ᱧᱟᱢ ᱟᱠᱟᱫᱟ, ᱩᱱᱤ ᱫᱚ ᱦᱩᱭᱩᱜ ᱠᱟᱱᱟ ᱢᱮᱜᱷᱞᱟ ᱪᱤᱛᱟ᱾ ᱢᱮᱜᱷᱞᱟ ᱪᱤᱛᱟ, ᱱᱩᱠᱩᱣᱟᱜ ᱵᱳᱭᱜᱟᱱᱤᱠ ᱥᱚᱢᱢᱚᱛᱚ ᱧᱩᱛᱩᱢ ᱫᱚ ᱦᱩᱭᱩᱜ ᱠᱟᱱᱟ ᱱᱤᱣᱯᱷᱮᱞᱤᱥ ᱱᱮᱵᱩᱞᱳᱥᱟ᱾ ᱱᱤᱣᱯᱷᱮᱞᱤᱥ ᱱᱮᱵᱩᱞᱳᱥᱟ᱾ ᱤᱱᱟᱹ ᱛᱟᱭᱚᱢ ᱡᱟᱹᱛᱤᱭᱚ ᱯᱟᱠᱷᱤ ᱨᱮᱱ ᱢᱚᱨᱡᱟᱫᱟ ᱡᱟᱦᱟᱸᱭ ᱧᱟᱢ ᱟᱠᱟᱫᱟ ᱱᱚᱰᱮ, ᱩᱱᱤ ᱫᱚ ᱦᱩᱭᱩᱜ ᱠᱟᱱᱟ ᱯᱟᱛᱤ ᱢᱚᱭᱱᱟ᱾ ᱩᱱᱤᱭᱟᱜ ᱵᱳᱭᱜᱟᱱᱤᱠ ᱥᱚᱢᱢᱚᱛᱚ ᱧᱩᱛᱩᱢ ᱫᱚ ᱦᱩᱭᱩᱜ ᱠᱟᱱᱟ ᱜᱨᱮᱠᱩᱞᱟ ᱨᱮᱞᱤᱡᱤᱭᱳᱥᱟ᱾ ᱜᱨᱮᱠᱩᱞᱟ ᱨᱮᱞᱤᱡᱤᱭᱳᱥᱟ᱾ ᱤᱱᱟᱹ ᱛᱟᱭᱚᱢ ᱱᱚᱰᱮ ᱡᱟᱦᱟᱸ ᱫᱟᱨᱮ ᱥᱮ ᱵᱨᱤᱠᱠᱷᱚ ᱢᱚᱨᱡᱟᱫᱟᱭ ᱧᱟᱢ ᱟᱠᱟᱫᱟ ᱡᱟᱹᱛᱤᱭᱚ ᱵᱨᱤᱠᱠᱷᱚ ᱨᱮᱭᱟᱜ, ᱚᱱᱟ ᱫᱚ ᱦᱩᱭᱩᱜ ᱠᱟᱱᱟ ᱜᱟᱢᱟᱨᱤ, ᱜᱮᱢᱮᱞᱤᱭᱟ ᱮᱨᱵᱳᱨᱤᱭᱟ ᱱᱚᱣᱟ ᱨᱮᱭᱟᱜ ᱵᱳᱭᱜᱟᱱᱤᱠ ᱧᱩᱛᱩᱢ ᱫᱚ᱾ ᱤᱱᱟᱹ ᱛᱟᱭᱚᱢ ᱜᱩᱨᱩᱛᱛᱚᱯᱩᱨᱱᱚ ᱡᱟᱹᱛᱤᱭᱚ ᱩᱫᱽᱫᱟᱱ ᱢᱮᱜᱷᱟᱞᱚᱭ ᱨᱮ ᱡᱟᱦᱟᱸ ᱡᱟᱦᱟᱸ ᱠᱚ ᱢᱮᱱᱟᱜ ᱟᱠᱟᱫᱟ, ᱚᱱᱟ ᱠᱤᱱ ᱫᱚ ᱦᱩᱭᱩᱜ ᱠᱟᱱᱟ ᱵᱟᱨᱭᱟ ᱥᱩᱢᱩᱝ ᱜᱮ ᱢᱮᱱᱟᱜ ᱟᱠᱟᱫᱟ᱾ ᱢᱤᱫ ᱫᱚ ᱠᱟᱱᱟ ᱱᱚᱠᱨᱮᱠ ᱡᱟᱹᱛᱤᱭᱚ ᱩᱫᱽᱫᱟᱱ ᱟᱨ ᱫᱚᱥᱟᱨ ᱫᱚ ᱦᱩᱭᱩᱜ ᱠᱟᱱᱟ ᱵᱟᱜᱽᱯᱨᱚᱢ ᱡᱟᱹᱛᱤᱭᱚ ᱩᱫᱽᱫᱟᱱ᱾ ᱱᱚᱣᱟ ᱠᱤᱱ ᱜᱮ ᱫᱤᱥᱟᱹ ᱫᱚᱦᱚᱭ ᱯᱮ᱾ ᱵᱟᱱᱟᱨ ᱜᱮ ᱯᱚᱨᱤᱠᱠᱷᱟ ᱨᱮ ᱦᱮᱡ ᱟᱠᱟᱱᱟ᱾ ᱱᱚᱠᱨᱮᱠ ᱡᱟᱹᱛᱤᱭᱚ ᱩᱫᱽᱫᱟᱱ ᱦᱚᱸ ᱚᱞᱨᱮᱰᱤ ᱯᱚᱨᱤᱠᱠᱷᱟ ᱨᱮ ᱦᱮᱡ ᱟᱠᱟᱱᱟ, ᱡᱟᱹᱛᱤᱭᱚ ᱩᱫᱽᱫᱟᱱ ᱤᱫᱤ ᱠᱟᱛᱮ᱾ ᱟᱨ ᱵᱟᱜᱽᱯᱨᱚᱢ ᱡᱟᱹᱛᱤᱭᱚ ᱩᱫᱽᱫᱟᱱ ᱦᱚᱸ ᱦᱮᱡ ᱟᱠᱟᱱᱟ ᱢᱮᱜᱷᱟᱞᱚᱭ ᱯᱚᱱᱚᱛ ᱠᱷᱚᱱᱟᱜ ᱫᱚ᱾ ᱱᱚᱣᱟ ᱠᱤᱱ ᱫᱚ ᱫᱤᱥᱟᱹ ᱛᱟᱦᱮᱱᱟ, ᱱᱚᱠᱨᱮᱠ ᱡᱟᱹᱛᱤᱭᱚ ᱩᱫᱽᱫᱟᱱ, ᱵᱟᱜᱽᱯᱨᱚᱢ ᱡᱟᱹᱛᱤᱭᱚ ᱩᱫᱽᱫᱟᱱ ᱫᱚ ᱢᱮᱜᱷᱟᱞᱚᱭ ᱨᱮᱭᱟᱜ ᱠᱟᱱᱟ ᱢᱮᱱᱛᱮ᱾ ᱴᱷᱤᱠ ᱟᱪᱷᱮ, ᱤᱱᱟᱹ ᱛᱟᱭᱚᱢ ᱜᱩᱨᱩᱛᱛᱚᱯᱩᱨᱱᱚ ᱚᱵᱷᱚᱭᱟᱨᱚᱱᱱᱚ᱾ ᱱᱚᱰᱮ ᱫᱚ ᱤᱧ ᱯᱩᱱᱭᱟ ᱜᱟᱱ ᱚᱵᱷᱚᱭᱟᱨᱚᱱᱱᱚ ᱨᱮᱭᱟᱜ ᱧᱩᱛᱩᱢᱤᱧ ᱚᱞ ᱟᱠᱟᱫᱟ᱾ ᱟᱯᱮ ᱦᱚᱸ ᱯᱟᱸᱡᱟ ᱡᱩᱴᱤᱡ ᱠᱟᱛᱮ ᱚᱞ ᱫᱟᱲᱮᱭᱟᱜᱼᱟ ᱯᱮ, ᱟᱨ ᱵᱟᱝ ᱟᱯᱮ ᱱᱤᱡᱮ ᱱᱤᱡᱮᱨᱟᱜ ᱠᱷᱟᱛᱟ ᱨᱮᱜᱮ ᱚᱞ ᱯᱮ᱾ ᱚᱵᱷᱚᱭᱟᱨᱚᱱᱱᱚ ᱫᱚ ᱥᱟᱸᱜᱮ ᱜᱮ ᱦᱩᱭᱩᱜᱼᱟ, ᱵᱟ ᱱᱤᱛᱛᱚ ᱱᱚᱛᱩᱱ ᱱᱚᱭ, ᱢᱟᱱᱮ ᱡᱟᱦᱟᱸ ᱡᱟᱦᱟᱸ ᱠᱚᱨᱮ ᱱᱚᱛᱩᱱ ᱱᱚᱛᱩᱱ ᱚᱵᱷᱚᱭᱟᱨᱚᱱᱱᱚ ᱠᱚ ᱵᱮᱱᱟᱣᱟ, ᱚᱱᱟ ᱠᱚᱫᱚ ᱦᱚᱭᱛᱳ ᱱᱤᱭᱩᱡᱽ ᱛᱟᱞᱟᱛᱮ ᱵᱟ ᱵᱤᱵᱷᱤᱱᱱᱚ ᱥᱳᱨᱥ ᱛᱮ, ᱤᱱᱴᱟᱨᱱᱮᱴ ᱨᱮ ᱯᱟᱸᱡᱟ ᱠᱟᱛᱮ ᱵᱟ ᱧᱟᱢ ᱠᱟᱛᱮ, ᱤᱭᱩᱴᱤᱭᱩᱵ ᱨᱮ ᱧᱮᱞ ᱠᱟᱛᱮ ᱚᱞ ᱫᱚᱦᱚ ᱫᱟᱲᱮᱭᱟᱜᱼᱟ ᱯᱮ᱾ ᱜᱩᱨᱩᱛᱛᱚᱯᱩᱨᱱᱚ ᱚᱵᱷᱚᱭᱟᱨᱚᱱᱱᱚ ᱫᱚ ᱦᱩᱭᱩᱜ ᱠᱟᱱᱟ ᱵᱟᱜᱽᱢᱟᱨᱟ ᱯᱤᱪᱟᱨ ᱯᱞᱮᱱ ᱯᱩᱭᱞᱩ ᱛᱮ, ᱤᱱᱟᱹ ᱛᱟᱭᱚᱢ ᱦᱩᱭᱩᱜ ᱠᱟᱱᱟ ᱱᱟᱨᱠᱩᱦᱚ WLS ᱚᱵᱷᱚᱭᱟᱨᱚᱱᱱᱚ᱾ ᱤᱱᱟᱹ ᱛᱟᱭᱚᱢ 3 ᱨᱮᱫᱚ ᱦᱩᱭᱩᱜ ᱠᱟᱱᱟ ᱱᱚᱝᱠᱤᱞᱮᱢ ᱚᱵᱷᱚᱭᱟᱨᱚᱱᱱᱚ᱾ ᱟᱨ 4 ᱱᱟᱢᱵᱟᱨ ᱨᱮᱫᱚ ᱦᱩᱭᱩᱜ ᱠᱟᱱᱟ ᱥᱤᱡᱩ ᱚᱵᱷᱚᱭᱟᱨᱚᱱᱱᱚ᱾ ᱛᱟᱦᱞᱮ ᱢᱮᱜᱷᱟᱞᱚᱭ ᱨᱮ ᱱᱚᱣᱟ ᱯᱩᱱᱭᱟ ᱚᱵᱷᱚᱭᱟᱨᱚᱱᱱᱚᱧ ᱞᱟᱹᱭᱟᱫ ᱯᱮᱭᱟ ᱥᱮ ᱚᱞ ᱟᱫ ᱯᱮᱭᱟ, ᱚᱱᱟᱜᱮ ᱫᱤᱥᱟᱹ ᱫᱚᱦᱚᱭ ᱯᱮ᱾ ᱟᱨ ᱡᱟᱦᱟᱸᱧ ᱞᱟᱹᱭ ᱠᱮᱫ, ᱯᱟᱸᱡᱟ ᱠᱟᱛᱮ ᱟᱨᱚ ᱮᱴᱟᱜ ᱮᱴᱟᱜ ᱚᱵᱷᱚᱭᱟᱨᱚᱱᱱᱚ ᱠᱚᱯᱮ ᱧᱟᱢ ᱞᱮᱠᱷᱟᱱ ᱱᱤᱡᱮ ᱱᱤᱡᱮᱨᱟᱜ ᱠᱷᱟᱛᱟ ᱨᱮ ᱚᱞ ᱡᱩᱴᱤᱡ ᱯᱮ᱾ ᱤᱱᱟᱹ ᱛᱟᱭᱚᱢ ᱱᱚᱰᱮᱱᱟᱜ ᱜᱩᱨᱩᱛᱛᱚᱯᱩᱨᱱᱚ ᱵᱟᱭᱳᱥᱯᱷᱤᱭᱟᱨ ᱥᱚᱝᱨᱚᱠᱷᱚᱱ ᱠᱮᱱᱫᱨᱚ ᱡᱟᱦᱟᱸ ᱢᱮᱱᱟᱜ ᱟᱠᱟᱫᱟ, ᱡᱟᱦᱟᱸ ᱫᱚ ᱦᱩᱭᱩᱜ ᱠᱟᱱᱟ ᱱᱚᱠᱨᱮᱠ ᱵᱟᱭᱳᱥᱯᱷᱤᱭᱟᱨ ᱠᱮᱱᱫᱨᱚ᱾ ᱱᱚᱣᱟ ᱫᱚ 1988 ᱥᱟᱞ ᱨᱮ ᱵᱟᱭᱳᱥᱯᱷᱤᱭᱟᱨ ᱨᱮᱭᱟᱜ ᱟᱣᱛᱟ ᱨᱮ, ᱢᱮᱱᱫᱚ ᱵᱟᱭᱳᱥᱯᱷᱤᱭᱟᱨ ᱥᱚᱝᱨᱚᱠᱷᱚᱱ ᱠᱮᱱᱫᱨᱚ ᱨᱮᱠᱚ ᱜᱚᱴᱟ ᱥᱟᱹᱨᱤ ᱞᱮᱫᱟ᱾ ᱤᱱᱟᱹ ᱛᱟᱭᱚᱢ ᱜᱩᱨᱩᱛᱛᱚᱯᱩᱨᱱᱚ ᱨᱟᱢᱥᱟᱨ ᱥᱟᱭᱤᱴ ᱥᱛᱷᱟᱱ᱾ ᱜᱩᱨᱩᱛᱛᱚᱯᱩᱨᱱᱚ ᱨᱟᱢᱥᱟᱨ ᱥᱟᱭᱤᱴ ᱱᱚᱰᱮ ᱫᱚ ᱢᱮᱜᱷᱟᱞᱚᱭ ᱨᱮᱫᱚ ᱢᱤᱫᱴᱟᱝ ᱦᱚᱸ ᱵᱟᱹᱱᱩᱜ ᱟᱠᱟᱫᱟ᱾ ᱟᱨ ᱵᱟᱜᱽ ᱥᱚᱝᱨᱚᱠᱷᱚᱱ ᱠᱮᱱᱫᱨᱚ ᱦᱚᱸ ᱱᱚᱣᱟ ᱯᱚᱱᱚᱛ ᱨᱮᱫᱚ ᱮᱠᱷᱚᱱᱳ ᱯᱚᱨᱡᱚᱱᱛᱚ ᱟᱹᱣᱨᱤ ᱠᱚ ᱡᱩᱛᱟ ᱥᱮ ᱟᱹᱣᱨᱤ ᱠᱚ ᱵᱮᱨᱮᱫᱟ᱾ ᱤᱱᱟᱹ ᱛᱟᱭᱚᱢ ᱵᱤᱥᱥᱚ ᱳᱭᱛᱤᱡᱽᱡᱚᱵᱟᱦᱤ ᱥᱛᱷᱟᱱ, ᱵᱤᱥᱥᱚ ᱳᱭᱛᱤᱡᱽᱡᱚᱵᱟᱦᱤ ᱥᱛᱷᱟᱱ ᱨᱮᱭᱟᱜ ᱢᱚᱨᱡᱟᱫᱟ ᱦᱚᱸ ᱱᱚᱣᱟ ᱢᱮᱜᱷᱟᱞᱚᱭ ᱯᱚᱱᱚᱛ ᱨᱮᱫᱚ ᱮᱠᱷᱚᱱᱳ ᱯᱚᱨᱡᱚᱱᱛᱚ ᱟᱹᱣᱨᱤ ᱧᱟᱢᱟ ᱢᱮᱜᱷᱟᱞᱚᱭ ᱨᱮᱭᱟᱜ ᱠᱳᱱᱳ ᱳᱭᱛᱤᱦᱟᱥᱤᱠ ᱥᱛᱷᱟᱱ ᱵᱟ ᱡᱟᱭᱜᱟ ᱠᱚ᱾ ᱤᱱᱟᱹ ᱛᱟᱭᱚᱢ ᱱᱚᱰᱮ ᱜᱩᱨᱩᱛᱛᱚᱯᱩᱨᱱᱚ ᱥᱟᱥᱛᱨᱤᱭᱚ ᱟᱨ ᱵᱟᱝ ᱞᱳᱠᱚ ᱱᱨᱤᱛᱛᱚ ᱡᱟᱦᱟᱸ ᱡᱟᱦᱟᱸ ᱠᱚ ᱢᱮᱱᱟᱜ ᱟᱠᱟᱫᱟ, ᱚᱱᱟ ᱠᱚᱫᱚ ᱦᱩᱭᱩᱜ ᱠᱟᱱᱟ, ᱥᱟᱥᱛᱨᱤᱭᱚ ᱱᱨᱤᱛᱛᱚ ᱫᱚ ᱱᱚᱰᱮ ᱵᱟᱹᱱᱩᱜ ᱟᱠᱟᱫᱟ ᱢᱮᱜᱷᱟᱞᱚᱭ ᱨᱮ᱾ ᱛᱚᱵᱮ ᱡᱟᱦᱟᱸ ᱞᱳᱠᱚ ᱱᱨᱤᱛᱛᱚ ᱠᱚ ᱢᱮᱱᱟᱜᱼᱟ ᱟᱨ ᱵᱟᱝ ᱧᱮᱞ ᱧᱟᱢᱚᱜᱼᱟ ᱱᱚᱰᱮᱱᱟᱜ, ᱚᱱᱟ ᱠᱚᱫᱚ ᱦᱩᱭᱩᱜ ᱠᱟᱱᱟ ᱠᱟᱥᱟᱛ ᱥᱩᱠ, ᱠᱟᱥᱟᱛ ᱥᱩᱠ᱾ ᱤᱱᱟᱹ ᱛᱟᱭᱚᱢ ᱫᱤᱛᱤᱭᱚ ᱨᱮᱫᱚ ᱦᱩᱭᱩᱜ ᱠᱟᱱᱟ ᱢᱟᱭᱱᱤ ᱥᱮᱢ, ᱢᱟᱭᱱᱤ ᱥᱮᱢ ᱞᱳᱠᱚ ᱱᱨᱤᱛᱛᱚ᱾ ᱛᱨᱤᱛᱤᱭᱚ ᱨᱮᱫᱚ ᱦᱩᱭᱩᱜ ᱠᱟᱱᱟ ᱱᱚᱝᱠᱨᱮᱢ ᱞᱳᱠᱚ ᱱᱨᱤᱛᱛᱚ᱾ ᱟᱨ ᱪᱚᱛᱩᱨᱛᱷᱚ ᱫᱚ ᱦᱩᱭᱩᱜ ᱠᱟᱱᱟ ᱞᱟᱦᱚ ᱞᱳᱠᱚ ᱱᱨᱤᱛᱛᱚ᱾ ᱱᱚᱣᱟ ᱠᱚ ᱢᱩᱫᱽᱨᱮ ᱱᱚᱣᱟ ᱱᱚᱝᱠᱨᱮᱢ ᱩᱛᱥᱚᱵ ᱟᱨ ᱵᱟᱝ ᱱᱚᱝᱠᱨᱮᱢ ᱞᱳᱠᱚ ᱱᱨᱤᱛᱛᱚ ᱫᱚ ᱯᱚᱨᱤᱠᱠᱷᱟ ᱨᱮ ᱦᱮᱡ ᱟᱠᱟᱱᱟ᱾ ᱴᱷᱤᱠ ᱟᱪᱷᱮ, ᱫᱤᱥᱟᱹ ᱫᱚᱦᱚᱭᱟᱵᱚᱱ, ᱢᱟᱭᱱᱤ ᱥᱮᱢ, ᱞᱟᱦᱚ, ᱠᱟᱥᱟᱛ ᱥᱩᱠ, ᱱᱚᱣᱟ ᱠᱚᱦᱚᱸ ᱦᱮᱡ ᱫᱟᱲᱮᱭᱟᱜᱼᱟ᱾ ᱴᱷᱤᱠ ᱜᱮᱭᱟ, ᱤᱱᱟᱹ ᱛᱟᱭᱚᱢ ᱱᱚᱰᱮᱱᱟᱜ ᱜᱩᱨᱩᱛᱛᱚᱯᱩᱨᱱᱚ ᱩᱛᱥᱚᱵ ᱟᱨ ᱵᱟᱝ ᱢᱮᱞᱟ ᱡᱟᱦᱟᱸ ᱡᱟᱦᱟᱸ ᱠᱚ ᱢᱮᱱᱟᱜ ᱟᱠᱟᱫᱟ, ᱚᱱᱟ ᱠᱚᱫᱚ ᱦᱩᱭᱩᱜ ᱠᱟᱱᱟ ᱟᱦᱟᱭᱟ ᱩᱛᱥᱚᱵ᱾ ᱟᱦᱟᱭᱭᱟ ᱩᱛᱥᱚᱵ, ᱫᱚᱥᱟᱨ ᱨᱮᱫᱚ ᱱᱚᱝᱠᱨᱮᱢ ᱩᱛᱥᱚᱵ, ᱟᱨ ᱛᱮᱥᱟᱨ ᱨᱮᱫᱚ ᱦᱩᱭᱩᱜ ᱠᱟᱱᱟ ᱠᱷᱟᱥᱤᱥ ᱩᱛᱥᱚᱵ᱾ ᱩᱛᱥᱚᱵ ᱠᱚᱦᱚᱸ ᱛᱟᱦᱮᱱ ᱜᱮᱭᱟ, ᱡᱟᱦᱟᱸᱭ ᱠᱚ ᱡᱟᱦᱟᱸ ᱞᱮᱠᱟ ᱜᱮᱯᱮ ᱯᱟᱸᱡᱟ ᱧᱟᱢᱟ ᱢᱮᱜᱷᱟᱞᱚᱭ ᱨᱮᱭᱟᱜ ᱟᱨᱚ ᱮᱴᱟᱜ ᱮᱴᱟᱜ ᱩᱛᱥᱚᱵ ᱠᱚ, ᱚᱱᱟ ᱠᱚ ᱚᱞ ᱡᱩᱴᱤᱡ ᱛᱟᱵᱚᱱ ᱯᱮ᱾ ᱤᱱᱟᱹ ᱛᱟᱭᱚᱢ ᱜᱩᱨᱩᱛᱛᱚᱯᱩᱨᱱᱚ ᱢᱚᱱᱫᱤᱨ, ᱜᱩᱨᱩᱛᱛᱚᱯᱩᱨᱱᱚ ᱢᱚᱱᱫᱤᱨ ᱫᱚ ᱦᱩᱭᱩᱜ ᱠᱟᱱᱟ ᱱᱟᱛᱤᱭᱟᱝ ᱫᱩᱨᱜᱟ ᱢᱚᱱᱫᱤᱨ, ᱫᱚᱥᱟᱨ ᱨᱮᱫᱚ ᱥᱨᱤ ᱥᱨᱤ ᱱᱚᱨᱚᱥᱤᱝᱦᱚ ᱟᱠᱷᱲᱟ ᱢᱚᱱᱫᱤᱨ, ᱟᱨ ᱛᱮᱥᱟᱨ ᱨᱮ ᱥᱮ ᱛᱨᱤᱛᱤᱭᱚ ᱱᱚᱢᱵᱚᱨ ᱫᱚ ᱦᱩᱭᱩᱜ ᱠᱟᱱᱟ ᱢᱚᱦᱟᱫᱮᱵ ᱠᱷᱚᱞᱟ ᱫᱷᱟᱢ, ᱢᱚᱦᱟᱫᱮᱵ ᱠᱷᱚᱞᱟ ᱫᱷᱟᱢ᱾ ᱱᱚᱣᱟ ᱠᱚ ᱯᱮᱭᱟ ᱢᱚᱱᱫᱤᱨ ᱢᱮᱜᱷᱟᱞᱚᱭ ᱨᱮᱭᱟᱜ ᱫᱤᱥᱟᱹ ᱫᱚᱦᱚᱭ ᱛᱟᱵᱚᱱ ᱯᱮ᱾ ᱱᱟᱛᱤᱭᱟᱝ ᱫᱩᱨᱜᱟ ᱢᱚᱱᱫᱤᱨ, ᱥᱨᱤ ᱥᱨᱤ ᱱᱚᱨᱚᱥᱤᱝᱦᱚ ᱟᱠᱷᱲᱟ ᱢᱚᱱᱫᱤᱨ, ᱟᱨ ᱛᱮᱥᱟᱨ ᱨᱮᱫᱚ ᱢᱚᱦᱟᱫᱮᱵ ᱠᱷᱚᱞᱟ ᱫᱷᱟᱢ᱾ ᱴᱷᱤᱠ ᱟᱪᱷᱮ, ᱤᱱᱟᱹ ᱛᱟᱭᱚᱢ ᱱᱚᱜᱼᱚᱭ ᱡᱟᱦᱟᱸ ᱜᱩᱨᱩᱛᱛᱚᱯᱩᱨᱱᱚ ᱱᱚᱫᱤ ᱟᱨ ᱛᱤᱨᱚᱵᱚᱨᱛᱤ ᱥᱚᱦᱚᱨ, ᱱᱚᱣᱟ ᱦᱚᱸ, ᱱᱚᱣᱟ ᱫᱚ ᱟᱯᱮᱭᱟᱜ ᱦᱳᱢᱣᱟᱨᱠ ᱨᱤᱧ ᱫᱚᱦᱚ ᱠᱮᱫᱟ, ᱯᱟᱸᱡᱟ ᱧᱟᱢ ᱠᱟᱛᱮ ᱚᱞ ᱛᱟᱵᱚᱱ ᱯᱮ᱾ ᱱᱚᱫᱤ ᱟᱨ ᱚᱱᱟ ᱛᱤᱨᱚᱵᱚᱨᱛᱤ ᱡᱟᱦᱟᱸ ᱥᱚᱦᱚᱨ ᱢᱮᱱᱟᱜ ᱟᱠᱟᱫᱟ, ᱚᱱᱟ᱾ ᱴᱷᱤᱠᱟᱹᱱ ᱜᱮᱭᱟ, ᱢᱮᱜᱷᱟᱞᱚᱭ ᱤᱫᱤ ᱠᱟᱛᱮ ᱫᱚ ᱱᱚᱝᱠᱟ ᱜᱮ ᱱᱚᱰᱮ ᱟᱞᱳᱪᱚᱱᱟ ᱦᱩᱭᱱᱟ᱾ ᱤᱱᱟᱹ ᱛᱟᱭᱚᱢ ᱟᱨ ᱢᱤᱫ ᱩᱛᱛᱚᱨ ᱯᱩᱨᱵᱚ ᱵᱷᱟᱨᱚᱛ ᱨᱮᱱᱟᱜ ᱨᱟᱡᱽᱡᱚ, ᱢᱤᱡᱳᱨᱟᱢ ᱤᱫᱤ ᱠᱟᱛᱮ ᱵᱚᱱ ᱵᱟᱲᱟᱭᱟ᱾ ᱢᱤᱡᱳᱨᱟᱢ ᱨᱮᱭᱟᱜ ᱡᱟᱦᱟᱸ ᱵᱷᱳᱭᱜᱳᱞᱤᱠ ᱚᱵᱚᱥᱛᱷᱟᱱ ᱟᱵᱚ ᱵᱷᱟᱨᱚᱛ ᱫᱤᱥᱚᱢ ᱨᱮ, ᱱᱚᱣᱟ ᱦᱚᱸ ᱩᱛᱛᱚᱨ ᱯᱩᱨᱵᱚ ᱵᱷᱟᱨᱚᱛ ᱨᱮᱭᱟᱜ ᱜᱮ ᱢᱤᱫ ᱥᱛᱷᱚᱞ ᱵᱮᱥᱴᱤᱛᱚ ᱨᱟᱡᱽᱡᱚ ᱠᱟᱱᱟ᱾ ᱱᱚᱣᱟ ᱢᱤᱡᱳᱨᱟᱢ ᱱᱚᱣᱟ ᱢᱤᱡᱳᱨᱟᱢ, ᱱᱚᱣᱟ ᱯᱮᱭᱟ ᱥᱟᱵᱟᱫ ᱨᱮᱭᱟᱜ ᱩᱛᱯᱚᱛᱛᱤᱜᱚᱛᱚ ᱚᱨᱛᱷᱚ ᱫᱚ ᱦᱩᱭᱩᱜ ᱠᱟᱱᱟ ᱯᱟᱦᱟᱲᱤ ᱡᱟᱹᱛᱤᱨ ᱵᱷᱩᱢᱤ᱾ ᱱᱚᱣᱟ ᱢᱤᱡᱳᱨᱟᱢ ᱨᱮᱭᱟᱜ ᱯᱩᱨᱩᱵ ᱯᱟᱦᱴᱟ ᱫᱚ ᱢᱟᱭᱟᱱᱢᱟᱨ ᱫᱤᱥᱚᱢ ᱨᱮᱭᱟᱜ ᱥᱤᱢᱟᱹᱱᱟ ᱪᱟᱞᱟᱣᱱᱟ᱾ ᱟᱨ ᱱᱚᱛᱮ ᱫᱚ ᱯᱩᱨᱩᱵ ᱯᱟᱦᱴᱟ ᱫᱚ ᱢᱟᱭᱟᱱᱢᱟᱨ ᱫᱤᱥᱚᱢ, ᱯᱚᱪᱷᱤᱢ ᱨᱮ ᱯᱚᱪᱷᱤᱢ ᱨᱮᱫᱚ ᱛᱨᱤᱯᱩᱨᱟ ᱟᱨ ᱩᱛᱛᱚᱨ ᱨᱮᱫᱚ ᱟᱥᱟᱢ᱾ ᱤᱱᱟᱹ ᱛᱟᱭᱚᱢ ᱫᱚᱠᱠᱷᱤᱱ ᱯᱟᱦᱴᱟ ᱥᱮᱫ ᱫᱚ ᱢᱟᱭᱟᱱᱢᱟᱨ ᱨᱮᱭᱟᱜ ᱜᱮ ᱫᱤᱥᱚᱢ ᱫᱚ ᱢᱮᱱᱟᱜ ᱟᱠᱟᱫᱟ᱾ ᱴᱷᱤᱠ ᱟᱪᱷᱮ, ᱢᱤᱡᱳᱨᱟᱢ ᱤᱫᱤ ᱠᱟᱛᱮ ᱵᱷᱳᱭᱜᱳᱞᱤᱠ ᱚᱵᱚᱥᱛᱷᱟᱱ ᱫᱚ ᱱᱚᱝᱠᱟ ᱞᱮᱠᱟ ᱜᱮ᱾ ᱢᱳᱴ ᱠᱟᱛᱷᱟ ᱟᱵᱚ ᱵᱚᱱ ᱵᱟᱲᱟᱭ ᱫᱚᱦᱚ ᱠᱟᱜ ᱢᱟ, ᱯᱨᱚᱛᱛᱮᱠᱴᱤ ᱥᱴᱮᱴ ᱟᱨᱠᱤ, ᱵᱷᱟᱨᱚᱛ ᱫᱤᱥᱚᱢ ᱨᱮᱱᱟᱜ ᱡᱟᱦᱟᱸ ᱛᱤᱱᱟᱹᱜ ᱜᱮ ᱥᱴᱮᱴ ᱢᱮᱱᱟᱜ ᱟᱠᱟᱫᱟ, ᱢᱟᱱᱮ ᱢᱤᱫ ᱠᱚᱭᱚᱜ ᱨᱮᱵᱚᱱ ᱞᱟᱹᱭ ᱫᱟᱲᱮᱭᱟᱜ ᱢᱟ ᱡᱮ ᱱᱚᱣᱟ ᱯᱚᱱᱚᱛ ᱫᱚ ᱱᱚᱣᱟ ᱱᱚᱣᱟ ᱡᱟᱭᱜᱟ ᱨᱮ ᱠᱟᱱᱟ ᱥᱮ ᱱᱚᱰᱮ ᱠᱟᱱᱟ, ᱢᱟᱱᱮ ᱩᱫᱩᱜ ᱥᱟᱶᱛᱮ ᱢᱤᱫ ᱤᱭᱟᱹ ᱨᱮᱵᱚᱱ ᱞᱟᱹᱭ ᱫᱟᱲᱮᱭᱟᱜ ᱢᱟ ᱡᱮ ᱱᱚᱰᱮ ᱫᱚ ᱩᱛᱛᱚᱨ ᱯᱨᱚᱫᱮᱥ ᱨᱟᱡᱽᱡᱚ ᱥᱮ ᱢᱚᱫᱽᱫᱷᱚ ᱯᱨᱚᱫᱮᱥ ᱨᱟᱡᱽᱡᱚ, ᱟᱨ ᱵᱟᱝ ᱱᱚᱰᱮ ᱫᱚ ᱟᱥᱟᱢ ᱠᱟᱱᱟ, ᱱᱚᱣᱟ ᱯᱟᱦᱴᱟ ᱫᱚ ᱚᱨᱩᱱᱟᱪᱚᱞ ᱯᱨᱚᱫᱮᱥ ᱠᱟᱱᱟ᱾ ᱱᱚᱣᱟ ᱠᱚ ᱩᱫᱩᱜ ᱨᱮᱱᱟᱜ ᱫᱚ ᱱᱚᱣᱟ ᱜᱮ ᱩᱫᱽᱫᱮᱥᱥᱚ ᱫᱚ, ᱡᱮ ᱢᱤᱫ ᱤᱭᱟᱹᱛᱮ ᱟᱵᱚ ᱦᱚᱸᱵᱚᱱ ᱵᱟᱲᱟᱭ ᱫᱚᱦᱚ ᱠᱟᱜ ᱢᱟ ᱥᱮ ᱵᱩᱡᱽ ᱠᱟᱜ ᱢᱟᱵᱚᱱ ᱡᱮ ᱵᱷᱟᱨᱚᱛ ᱫᱤᱥᱚᱢ ᱨᱮᱱᱟᱜ ᱡᱮ ᱠᱳᱱᱳ ᱯᱚᱱᱚᱛ ᱜᱮ ᱚᱠᱟ ᱯᱟᱦᱴᱟ ᱨᱮ ᱢᱮᱱᱟᱜ ᱟᱠᱟᱫᱟ, ᱚᱱᱟ ᱢᱟᱱᱪᱤᱛᱨᱚ ᱨᱮ ᱡᱩᱫᱤ ᱡᱟᱦᱟᱸᱭ ᱵᱚᱱ ᱯᱟᱸᱡᱟ ᱧᱟᱢᱟ, ᱢᱟᱱᱮ ᱯᱟᱸᱡᱟᱭᱟ ᱡᱚᱠᱷᱚᱱ, ᱢᱤᱫ ᱤᱭᱟᱹ ᱨᱮᱵᱚᱱ ᱵᱩᱡᱽ ᱫᱟᱲᱮᱭᱟᱜ ᱢᱟ ᱡᱮ ᱱᱚᱣᱟ ᱫᱚ ᱱᱚᱣᱟ ᱯᱟᱦᱴᱟ ᱠᱟᱱᱟ᱾ ᱴᱷᱤᱠᱟᱹᱱ ᱜᱮᱭᱟ, ᱵᱷᱳᱭᱜᱳᱞᱤᱠ ᱚᱵᱚᱥᱛᱷᱟᱱ ᱫᱚ ᱱᱚᱝᱠᱟ ᱜᱮ ᱢᱤᱡᱳᱨᱟᱢ ᱨᱮᱭᱟᱜ᱾ ᱤᱱᱟᱹ ᱛᱟᱭᱚᱢ ᱥᱟᱫᱷᱟᱨᱚᱱ ᱜᱮᱭᱟᱱ ᱞᱮᱠᱟᱛᱮ ᱡᱟᱦᱟᱸ ᱵᱟᱲᱟᱭ ᱞᱟᱜᱟᱣ ᱵᱚᱱᱟ, ᱚᱱᱟ ᱫᱚ ᱦᱩᱭᱩᱜ ᱠᱟᱱᱟ ᱱᱚᱰᱮᱱᱟᱜ ᱡᱟᱦᱟᱸ ᱨᱟᱡᱽᱫᱷᱟᱱᱤ, ᱚᱱᱟ ᱫᱚ ᱦᱩᱭᱩᱜ ᱠᱟᱱᱟ ᱟᱭᱡᱚᱞ᱾ ᱟᱨ ᱱᱚᱰᱮᱱᱟᱜ ᱡᱟᱦᱟᱸ ᱯᱨᱚᱛᱤᱥᱴᱷᱟ ᱥᱟᱞ, ᱢᱟᱱᱮ ᱢᱤᱡᱳᱨᱟᱢ, ᱢᱟᱱᱮ ᱯᱚᱱᱚᱛ ᱨᱮᱭᱟᱜ ᱡᱟᱦᱟᱸ ᱯᱨᱚᱛᱤᱥᱴᱷᱟ ᱥᱟᱞ, ᱡᱟᱦᱟᱸ ᱢᱟᱱᱮ ᱡᱮ ᱦᱤᱞᱳᱜ ᱵᱮᱨᱮᱫ ᱞᱮᱱᱟ ᱱᱚᱣᱟ ᱯᱚᱱᱚᱛ, ᱚᱱᱟ ᱫᱚ ᱦᱩᱭᱩᱜ ᱠᱟᱱᱟ 20 ᱯᱷᱮᱵᱽᱨᱩᱣᱟᱨᱤ 1987 ᱥᱟᱞ ᱨᱮ᱾ ᱤᱱᱟᱹ ᱛᱟᱭᱚᱢ ᱵᱚᱨᱛᱚᱢᱟᱱ ᱢᱩᱠᱠᱷᱚᱢᱚᱱᱛᱨᱤ ᱡᱟᱦᱟᱸᱭ ᱢᱮᱱᱟᱭᱟ ᱱᱚᱰᱮ, ᱩᱱᱤ ᱫᱚ ᱦᱩᱭᱩᱜ ᱠᱟᱱᱟ ᱞᱟᱞᱫᱩᱢᱮᱦᱟ᱾ ᱟᱨ ᱵᱚᱨᱛᱚᱢᱟᱱ ᱯᱨᱚᱥᱟᱥᱚᱱᱤᱠ ᱯᱨᱚᱫᱷᱟᱱ ᱢᱮᱱᱫᱚ ᱨᱟᱡᱽᱡᱚᱯᱟᱞ ᱡᱟᱦᱟᱸᱭ ᱢᱮᱱᱟᱭᱟ, ᱩᱱᱤ ᱫᱚᱭ ᱦᱩᱭᱩᱜ ᱠᱟᱱᱟ ᱠᱚᱢᱵᱷᱚᱢᱯᱚᱛᱤ ᱦᱚᱨᱤᱵᱟᱵᱩ᱾ ᱵᱚᱨᱛᱚᱢᱟᱱ ᱢᱩᱠᱠᱷᱚᱢᱚᱱᱛᱨᱤ ᱫᱚ ᱦᱩᱭᱩᱜ ᱠᱟᱱᱟ ᱞᱟᱞᱫᱩᱢᱮᱦᱟ, ᱵᱚᱨᱛᱚᱢᱟᱱ ᱨᱟᱡᱽᱡᱚᱯᱟᱞ ᱫᱚ ᱦᱩᱭᱩᱜ ᱠᱟᱱᱟ ᱠᱚᱢᱵᱷᱚᱢᱯᱚᱛᱤ ᱦᱚᱨᱤᱵᱟᱵᱩ᱾ ᱴᱷᱤᱠᱟᱹᱱ ᱜᱮᱭᱟ᱾ ᱤᱱᱟᱹ ᱛᱟᱭᱚᱢ ᱱᱚᱣᱟ ᱯᱚᱱᱚᱛ ᱨᱮ ᱡᱟᱦᱟᱸ ᱡᱟᱦᱟᱸᱭ ᱯᱨᱟᱱᱤ, ᱯᱟᱠᱷᱤ ᱟᱨ ᱵᱟᱝ ᱵᱤᱠᱠᱷᱚ ᱡᱟᱛᱤᱭᱚ ᱜᱚᱝᱠᱮ, ᱞᱟᱦᱟ ᱨᱮᱱᱟᱜ ᱵᱟᱝ ᱚᱞ ᱦᱩᱭ ᱠᱟᱱᱟ, ᱠᱟᱹᱴᱤᱡ ᱟᱬᱜᱚᱭ᱾ ᱦᱮᱸ, ᱧᱮᱧᱟᱢᱚᱜ ᱠᱟᱱᱟ? ᱦᱮᱸ᱾ ᱴᱷᱤᱠ ᱟᱪᱷᱮ, ᱦᱩᱭ ᱠᱟᱱᱟ᱾ ᱦᱮᱸ, ᱦᱩᱭ ᱠᱟᱱᱟ᱾ ᱤᱱᱟᱹ ᱛᱟᱭᱚᱢ ᱱᱚᱰᱮᱱᱟᱜ ᱡᱟᱦᱟᱸ ᱜᱩᱨᱩᱛᱛᱚᱯᱩᱨᱱᱚ ᱡᱟᱛᱤᱭᱚ, ᱢᱟᱱᱮ ᱡᱟᱦᱟᱸᱭ ᱡᱟᱦᱟᱸᱭ ᱯᱨᱟᱱᱤ, ᱯᱟᱠᱷᱤ ᱟᱨ ᱵᱟᱝ ᱵᱤᱠᱠᱷᱚ ᱠᱚ ᱢᱮᱱᱟᱜ ᱠᱚᱣᱟ, ᱱᱩᱠᱩ ᱢᱟᱱᱮ ᱱᱚᱣᱟ ᱯᱚᱱᱚᱛ ᱨᱮᱭᱟᱜ ᱡᱟᱛᱤᱭᱚ ᱢᱚᱨᱡᱟᱫᱟ ᱠᱚ ᱧᱟᱢ ᱟᱠᱟᱫᱟ᱾ ᱚᱱᱟ ᱞᱮᱠᱟ ᱛᱮᱫᱚ ᱡᱟᱛᱤᱭᱚ ᱯᱨᱟᱱᱤ ᱞᱮᱠᱟ ᱛᱮᱫᱚ ᱦᱩᱭᱩᱜ ᱠᱟᱱᱟ ᱩᱞᱞᱩᱠ᱾ ᱩᱞᱞᱩᱠ ᱧᱩᱛᱩᱢᱟᱱ ᱯᱨᱟᱱᱤ ᱱᱚᱣᱟ ᱯᱚᱱᱚᱛ ᱨᱮ ᱡᱟᱛᱤᱭᱚ ᱯᱨᱟᱱᱤ ᱨᱮᱭᱟᱜ ᱢᱚᱨᱡᱟᱫᱟ ᱧᱟᱢ ᱟᱠᱟᱫᱟ᱾ ᱱᱚᱣᱟ ᱨᱮᱱᱟᱜ ᱵᱚᱨᱛᱚᱢᱟᱱ ᱢᱟᱱᱮ ᱵᱳᱭᱜᱟᱱᱤᱠ ᱧᱩᱛᱩᱢ ᱫᱚ ᱦᱩᱭᱩᱜ ᱠᱟᱱᱟ ᱦᱩᱞᱚᱠ ᱦᱩᱞᱚᱠ᱾ ᱤᱱᱟᱹ ᱛᱟᱭᱚᱢ ᱡᱟᱛᱤᱭᱚ ᱯᱟᱠᱷᱤ ᱨᱮᱱ ᱢᱚᱨᱡᱟᱫᱟ ᱡᱟᱦᱟᱸᱭ ᱧᱟᱢ ᱟᱠᱟᱫᱟ, ᱩᱱᱤ ᱫᱚᱭ ᱦᱩᱭᱩᱜ ᱠᱟᱱᱟ ᱠᱟᱴ ᱢᱳᱨᱚ᱾ ᱠᱟᱴ ᱢᱳᱨᱚ ᱫᱚ ᱢᱚᱱᱤᱯᱩᱨ ᱨᱮᱱ ᱦᱚᱸ ᱡᱟᱹᱱᱤᱡ ᱡᱟᱛᱤᱭᱚ ᱯᱟᱠᱷᱤ ᱵᱚᱱ ᱯᱟᱲᱦᱟᱣ ᱠᱮᱫᱮᱭᱟ᱾ ᱠᱟᱴ ᱢᱳᱨᱚ ᱯᱨᱟᱱᱤᱭᱟᱜ ᱵᱳᱭᱜᱟᱱᱤᱠ ᱥᱚᱢᱢᱚᱛᱚ ᱧᱩᱛᱩᱢ ᱫᱚ ᱦᱩᱭᱩᱜ ᱠᱟᱱᱟ ᱥᱤᱨᱢᱮᱴᱤᱠᱟᱥ ᱦᱤᱭᱩᱢᱤᱭᱟᱮ, ᱦᱤᱭᱩᱢᱤᱭᱟᱮ᱾ ᱦᱮᱸ? ᱴᱷᱤᱠ ᱟᱪᱷᱮ᱾ ᱟᱨ ᱡᱟᱛᱤᱭᱚ ᱵᱤᱠᱠᱷᱚ ᱫᱚ ᱦᱩᱭᱩᱜ ᱠᱟᱱᱟ, ᱢᱟᱱᱮ ᱡᱟᱛᱤᱭᱚ ᱵᱤᱠᱠᱷᱚ ᱫᱚ ᱢᱟᱱᱮ ᱱᱚᱰᱮᱱᱟᱜ ᱡᱟᱦᱟᱸ ᱠᱟᱱᱟ, ᱚᱱᱟ ᱫᱚ ᱦᱩᱭᱩᱜ ᱠᱟᱱᱟ ᱱᱟᱜᱮᱥᱥᱚᱨ᱾ ᱵᱳᱭᱜᱟᱱᱤᱠ ᱧᱩᱛᱩᱢ ᱫᱚ ᱦᱩᱭᱩᱜ ᱠᱟᱱᱟ ᱢᱮᱥᱩᱣᱟ ᱯᱷᱮᱨᱤᱭᱟ᱾ ᱢᱮᱥᱩᱣᱟ ᱯᱷᱮᱨᱤᱭᱟ᱾ ᱵᱟ ᱢᱮᱥᱩᱣᱟ ᱯᱷᱮᱨᱮᱭᱟ᱾ ᱤᱱᱟᱹ ᱛᱟᱭᱚᱢ ᱜᱩᱨᱩᱛᱛᱚᱯᱩᱨᱱᱚ ᱡᱟᱛᱤᱭᱚ ᱩᱫᱽᱫᱟᱱ ᱡᱟᱦᱟᱸ ᱢᱮᱱᱟᱜ ᱟᱠᱟᱫᱟ ᱱᱚᱰᱮ, ᱱᱚᱰᱮ ᱦᱚᱸ ᱵᱟᱨᱭᱟ ᱥᱩᱢᱩᱝ ᱜᱮ ᱡᱟᱛᱤᱭᱚ ᱩᱫᱽᱫᱟᱱ ᱢᱮᱱᱟᱜ ᱟᱠᱟᱫᱟ᱾ ᱡᱮᱦᱮᱛᱩ ᱱᱚᱣᱟ ᱦᱚᱸ ᱩᱛᱛᱚᱨ ᱯᱩᱨᱵᱚ ᱨᱮᱱᱟᱜ ᱯᱚᱱᱚᱛ ᱠᱚ ᱡᱚᱛᱚ ᱜᱮ ᱪᱷᱳᱴᱴᱚ, ᱯᱨᱚᱛᱛᱮᱠᱴᱤ ᱯᱚᱱᱚᱛ ᱜᱮ ᱠᱷᱩᱵ ᱮᱠᱴᱟ ᱵᱚᱲᱚ ᱵᱟᱝ ᱠᱟᱱᱟ, ᱥᱩᱫᱷᱩᱢᱟᱛᱨᱚ ᱟᱥᱟᱢ ᱟᱨ ᱚᱨᱩᱱᱟᱪᱚᱞ ᱯᱨᱚᱫᱮᱥ ᱵᱟᱫ ᱠᱟᱛᱮ ᱡᱚᱛᱚ ᱯᱚᱱᱚᱛ ᱜᱮ ᱠᱷᱩᱵ ᱪᱷᱳᱴᱴᱚ ᱪᱷᱳᱴᱴᱚ ᱯᱚᱱᱚᱛ ᱠᱟᱱᱟ᱾ ᱚᱱᱟᱛᱮ ᱱᱚᱰᱮᱱᱟᱜ ᱵᱷᱳᱭᱜᱳᱞᱤᱠ ᱟᱭᱚᱛᱚᱱ ᱦᱚᱸ ᱦᱩᱰᱤᱧ ᱦᱚᱛᱮᱛᱮ ᱱᱚᱰᱮ ᱯᱮ ᱧᱮᱧᱟᱢ ᱮᱫᱟ ᱡᱟᱛᱤᱭᱚ ᱩᱫᱽᱫᱟᱱ ᱠᱚ ᱟᱨ ᱵᱟᱝ ᱮᱴᱟᱜ ᱮᱴᱟᱜ ᱤᱭᱟᱹ ᱠᱚᱦᱚᱸ ᱠᱷᱩᱵ ᱮᱠᱴᱟ ᱵᱮᱥᱤ ᱫᱚ ᱵᱟᱹᱱᱩᱜᱼᱟ, ᱡᱚᱛᱚ ᱜᱮ ᱠᱚᱢ ᱠᱚᱢ ᱜᱮᱭᱟ᱾ ᱜᱩᱨᱩᱛᱛᱚᱯᱩᱨᱱᱚ ᱡᱟᱛᱤᱭᱚ ᱩᱫᱽᱫᱟᱱ ᱫᱚ ᱦᱩᱭᱩᱜ ᱠᱟᱱᱟ ᱱᱚᱛᱮ ᱯᱟᱱᱯᱩᱭ ᱵᱞᱩ ᱢᱟᱣᱩᱱᱴᱮᱱ ᱡᱟᱛᱤᱭᱚ ᱩᱫᱽᱫᱟᱱ ᱢᱤᱫ ᱨᱮ᱾ ᱤᱱᱟᱹ ᱛᱟᱭᱚᱢ ᱫᱚᱥᱟᱨ ᱨᱮᱫᱚ ᱢᱩᱨᱞᱮᱱ ᱡᱟᱛᱤᱭᱚ ᱩᱫᱽᱫᱟᱱ᱾ ᱱᱚᱣᱟ ᱠᱤᱱ ᱵᱟᱨᱭᱟ ᱥᱩᱢᱩᱝ ᱜᱮ ᱡᱟᱛᱤᱭᱚ ᱩᱫᱽᱫᱟᱱ ᱢᱮᱱᱟᱜ ᱟᱠᱟᱫᱟ᱾ ᱤᱱᱟᱹ ᱛᱟᱭᱚᱢ ᱜᱩᱨᱩᱛᱛᱚᱯᱩᱨᱱᱚ ᱚᱵᱷᱚᱭᱟᱨᱚᱱᱱᱚ᱾ ᱜᱩᱨᱩᱛᱛᱚᱯᱩᱨᱱᱚ ᱚᱵᱷᱚᱭᱟᱨᱚᱱᱱᱚ ᱢᱩᱫᱽᱨᱮ ᱡᱟᱦᱟᱸ ᱡᱟᱦᱟᱸ ᱠᱚ ᱤᱢᱯᱚᱨᱴᱮᱱᱥ ᱜᱮᱭᱟ ᱵᱟ ᱜᱩᱨᱩᱛᱛᱚᱯᱩᱨᱱᱚ ᱜᱮᱭᱟ, ᱚᱱᱟ ᱠᱚᱫᱚ ᱦᱩᱭᱩᱜ ᱠᱟᱱᱟ ᱜᱩᱦᱟᱵᱷᱩᱢ ᱚᱵᱷᱚᱭᱟᱨᱚᱱᱱᱚ, ᱫᱟᱢᱯᱟ ᱚᱵᱷᱚᱭᱟᱨᱚᱱᱱᱚ, ᱠᱷᱟᱝᱞᱟᱝ ᱚᱵᱷᱚᱭᱟᱨᱚᱱᱱᱚ, ᱱᱮᱝᱯᱩᱭ ᱚᱵᱷᱚᱭᱟᱨᱚᱱᱱᱚ, ᱤᱱᱟᱹ ᱛᱟᱭᱚᱢ 5 ᱨᱮᱫᱚ ᱯᱩᱣᱚᱞᱮᱨᱚᱝ ᱚᱵᱷᱚᱭᱟᱨᱚᱱᱱᱚ, 6 ᱨᱮᱫᱚ ᱦᱩᱭᱩᱜ ᱠᱟᱱᱟ ᱛᱷᱚᱨᱚᱝ ᱴᱚᱞᱟᱝ ᱚᱵᱷᱚᱭᱟᱨᱚᱱᱱᱚ, ᱟᱨ 7 ᱨᱮᱫᱚ ᱦᱩᱭᱩᱜ ᱠᱟᱱᱟ ᱴᱚᱠᱟᱞᱳ ᱚᱵᱷᱚᱭᱟᱨᱚᱱᱱᱚ᱾ ᱱᱚᱣᱟ ᱠᱚ ᱥᱟᱛᱴᱤ ᱚᱵᱷᱚᱭᱟᱨᱚᱱᱱᱚ ᱨᱮᱭᱟᱜ ᱧᱩᱛᱩᱢ ᱫᱤᱥᱟᱹ ᱫᱚᱦᱚᱭ ᱛᱟᱵᱚᱱ ᱯᱮ, ᱰᱮᱞᱤ ᱵᱮᱥᱤᱥ ᱨᱤᱵᱷᱟᱭᱤᱡᱽ ᱛᱟᱵᱚᱱ ᱯᱮ, ᱛᱟᱦᱚᱞᱮ ᱠᱷᱟᱱ ᱜᱮ ᱫᱤᱥᱟᱹ ᱛᱟᱦᱮᱱᱟ ᱡᱮ ᱚᱠᱟ ᱚᱵᱷᱚᱭᱟᱨᱚᱱᱱᱚ ᱚᱠᱟ ᱯᱚᱱᱚᱛ ᱨᱮ ᱠᱟᱱᱟ ᱢᱮᱱᱛᱮ᱾ ᱤᱱᱟᱹ ᱛᱟᱭᱚᱢ ᱜᱩᱨᱩᱛᱛᱚᱯᱩᱨᱱᱚ ᱵᱟᱭᱳᱥᱯᱷᱤᱭᱟᱨ ᱥᱚᱝᱨᱚᱠᱷᱚᱱ ᱠᱮᱱᱫᱨᱚ ᱫᱚ ᱱᱚᱣᱟ ᱯᱚᱱᱚᱛ ᱨᱮᱦᱚᱸ ᱵᱟᱹᱱᱩᱜᱼᱟ ᱥᱮ ᱵᱟᱭ ᱧᱟᱢ ᱟᱠᱟᱫᱟ᱾ ᱟᱨ ᱨᱟᱢᱥᱟᱨ ᱥᱟᱭᱤᱴ ᱥᱛᱷᱟᱱ ᱨᱮᱭᱟᱜ ᱢᱚᱨᱡᱟᱫᱟ ᱫᱚ ᱧᱟᱢ ᱟᱠᱟᱫᱟᱭ ᱯᱟᱞᱟ ᱡᱚᱞᱚᱵᱷᱩᱢᱤ᱾ ᱱᱚᱣᱟ ᱯᱟᱞᱟ ᱡᱚᱞᱚᱵᱷᱩᱢᱤ ᱨᱟᱢᱥᱟᱨ ᱥᱟᱭᱤᱴ ᱨᱮᱭᱟᱜ ᱢᱚᱨᱡᱟᱫᱟᱭ ᱧᱟᱢ ᱟᱠᱟᱫᱟ 2021 ᱥᱟᱞ ᱨᱮᱭᱟᱜ ᱟᱜᱚᱥᱴ ᱪᱟᱸᱫᱳ ᱨᱮ᱾ ᱯᱟᱞᱟ ᱡᱚᱞᱚᱵᱷᱩᱢᱤ᱾ ᱴᱷᱤᱠ ᱜᱮᱭᱟ᱾ ᱤᱱᱟᱹ ᱛᱟᱭᱚᱢ ᱜᱩᱨᱩᱛᱛᱚᱯᱩᱨᱱᱚ ᱵᱟᱜᱽ ᱥᱚᱝᱨᱚᱠᱷᱚᱱ ᱠᱮᱱᱫᱨᱚ᱾ ᱱᱚᱰᱮ ᱫᱚ ᱡᱟᱦᱟᱸ ᱱᱚᱜᱼᱚᱭ ᱫᱟᱢᱯᱟ ᱚᱵᱷᱚᱭᱟᱨᱚᱱᱱᱚᱧ ᱞᱟᱹᱭ ᱠᱮᱫ, ᱚᱱᱟ ᱚᱵᱷᱚᱭᱟᱨᱚᱱᱱᱚ ᱜᱮ ᱵᱟᱜᱽ ᱥᱚᱝᱨᱚᱠᱷᱚᱱ ᱠᱮᱱᱫᱨᱚ ᱞᱮᱠᱟᱛᱮ ᱠᱚ ᱵᱟᱪᱷᱟᱣ ᱟᱠᱟᱫᱟ, ᱥᱮ ᱱᱚᱣᱟ ᱚᱵᱷᱚᱭᱟᱨᱚᱱᱱᱚ ᱨᱮᱜᱮ ᱵᱟᱜᱽ ᱫᱚ ᱥᱚᱝᱨᱚᱠᱷᱚᱱ ᱠᱟᱛᱮ ᱠᱚ ᱫᱚᱦᱚ ᱟᱠᱟᱫ ᱠᱚᱣᱟ᱾ ᱫᱟᱢᱯᱟ ᱵᱟᱜᱽ ᱥᱚᱝᱨᱚᱠᱷᱚᱱ ᱠᱮᱱᱫᱨᱚ ᱢᱤᱡᱳᱨᱟᱢ ᱨᱮ᱾ ᱤᱱᱟᱹ ᱛᱟᱭᱚᱢ ᱵᱤᱥᱥᱚ ᱳᱭᱛᱤᱡᱽᱡᱚᱵᱟᱦᱤ ᱥᱛᱷᱟᱱ, ᱵᱤᱥᱥᱚ ᱳᱭᱛᱤᱡᱽᱡᱚᱵᱟᱦᱤ ᱥᱛᱷᱟᱱ ᱨᱮᱭᱟᱜ ᱢᱚᱨᱡᱟᱫᱟ ᱱᱚᱣᱟ ᱯᱚᱱᱚᱛ ᱨᱮ ᱳᱭᱛᱤᱦᱟᱥᱤᱠ ᱠᱳᱱᱳ ᱴᱷᱟᱶ ᱵᱟᱭ ᱧᱟᱢ ᱟᱠᱟᱫᱟ᱾ ᱤᱱᱟᱹ ᱛᱟᱭᱚᱢ ᱜᱩᱨᱩᱛᱛᱚᱯᱩᱨᱱᱚ ᱥᱟᱥᱛᱨᱤᱭᱚ ᱟᱨ ᱞᱳᱠᱚ ᱱᱨᱤᱛᱛᱚ ᱠᱚ ᱢᱩᱫᱽᱨᱮ ᱥᱟᱥᱛᱨᱤᱭᱚ ᱱᱨᱤᱛᱛᱚ ᱱᱚᱰᱮ ᱫᱚ ᱵᱟᱹᱱᱩᱜ ᱟᱠᱟᱫᱟ᱾ ᱮᱠᱢᱟᱛᱨᱚ ᱢᱚᱱᱤᱯᱩᱨ ᱟᱨ ᱟᱥᱟᱢ ᱜᱮ ᱩᱛᱛᱚᱨ ᱯᱩᱨᱵᱚ ᱵᱷᱟᱨᱚᱛ ᱨᱮᱭᱟᱜ ᱵᱟᱨᱭᱟ ᱯᱚᱱᱚᱛ ᱨᱮᱜᱮ ᱥᱟᱥᱛᱨᱤᱭᱚ ᱱᱨᱤᱛᱛᱚ ᱨᱮᱭᱟᱜ ᱢᱚᱨᱡᱟᱫᱟ ᱠᱤᱱ ᱧᱟᱢ ᱟᱠᱟᱫᱟ, ᱱᱚᱣᱟ ᱠᱤᱱ ᱵᱟᱱᱟᱨ ᱯᱚᱱᱚᱛ ᱜᱮ᱾ ᱤᱱᱟᱹ ᱵᱮᱜᱚᱨ ᱟᱨ ᱠᱳᱱᱳ ᱯᱚᱱᱚᱛ ᱱᱚᱣᱟ ᱩᱛᱛᱚᱨ ᱯᱩᱨᱵᱚ ᱵᱷᱟᱨᱚᱛ ᱨᱮᱭᱟᱜ ᱥᱟᱥᱛᱨᱤᱭᱚ ᱱᱨᱤᱛᱛᱚ ᱨᱮᱭᱟᱜ ᱢᱚᱨᱡᱟᱫᱟ ᱵᱟᱠᱚ ᱧᱟᱢ᱾ ᱴᱷᱤᱠ ᱟᱪᱷᱮ, ᱥᱟᱥᱛᱨᱤᱭᱚ ᱱᱨᱤᱛᱛᱚ ᱫᱚ ᱵᱟᱹᱱᱩᱜ ᱟᱠᱟᱫᱟ ᱱᱚᱰᱮ᱾ ᱞᱳᱠᱚ ᱱᱨᱤᱛᱛᱚ ᱠᱚᱫᱚ ᱦᱩᱭᱩᱜ ᱠᱟᱱᱟ, ᱡᱟᱦᱟᱸ ᱡᱟᱦᱟᱸ ᱠᱚ ᱢᱮᱱᱟᱜ ᱟᱠᱟᱫᱟ, ᱚᱱᱟ ᱠᱚᱫᱚ ᱦᱩᱭᱩᱜ ᱠᱟᱱᱟ ᱪᱮᱨᱳ ᱰᱟᱱᱥ, ᱫᱚᱥᱟᱨ ᱨᱮᱫᱚ ᱦᱩᱭᱩᱜ ᱠᱟᱱᱟ ᱠᱷᱩᱣᱟᱞᱞᱟᱢ, ᱛᱮᱥᱟᱨ ᱨᱮᱫᱚ ᱦᱩᱭᱩᱜ ᱠᱟᱱᱟ ᱪᱷᱟᱭᱞᱟᱢ, ᱯᱩᱱᱟᱜ 4 ᱱᱟᱢᱵᱟᱨ ᱨᱮᱫᱚ ᱦᱩᱭᱩᱜ ᱠᱟᱱᱟ ᱥᱚᱵᱚᱞᱠᱤᱱ ᱞᱳᱠᱚ ᱱᱨᱤᱛᱛᱚ᱾ 5 ᱱᱚᱢᱵᱚᱨ ᱨᱮᱫᱚ ᱦᱩᱭᱩᱜ ᱠᱟᱱᱟ ᱪᱟᱝᱞᱟᱭᱡᱩᱱ ᱞᱳᱠᱚ ᱱᱨᱤᱛᱛᱚ᱾ ᱤᱱᱟᱹ ᱛᱟᱭᱚᱢ 6 ᱨᱮᱫᱚ ᱦᱩᱭᱩᱜ ᱠᱟᱱᱟ ᱡᱟᱝᱴᱟᱞᱟᱢ ᱞᱳᱠᱚ ᱱᱨᱤᱛᱛᱚ᱾ ᱡᱟᱭᱦᱳᱠ, ᱞᱳᱠᱚ ᱱᱨᱤᱛᱛᱚ ᱫᱚ ᱱᱚᱣᱟ ᱠᱚᱜᱮ ᱫᱤᱥᱟᱹ ᱫᱚᱦᱚᱭ ᱛᱟᱵᱚᱱ ᱯᱮ, ᱟᱨ ᱧᱟᱢ ᱞᱮᱠᱷᱟᱱ ᱛᱚ ᱚᱞ ᱫᱚᱦᱚ ᱠᱟᱜ ᱯᱮ ᱱᱤᱡᱮᱨᱟᱜ ᱜᱮ ᱥᱩᱵᱤᱫᱷᱟ ᱞᱮᱠᱟᱛᱮ᱾ ᱤᱱᱟᱹ ᱛᱟᱭᱚᱢ ᱜᱩᱨᱩᱛᱛᱚᱯᱩᱨᱱᱚ ᱩᱛᱥᱚᱵ ᱟᱨ ᱵᱟᱝ ᱢᱮᱞᱟ, ᱡᱟᱦᱟᱸ ᱱᱚᱰᱮᱱᱟᱜ ᱯᱷᱮᱢᱟᱥ ᱜᱮᱭᱟ ᱢᱤᱡᱳᱨᱟᱢ ᱨᱮ, ᱚᱱᱟ ᱫᱚ ᱦᱩᱭᱩᱜ ᱠᱟᱱᱟ ᱪᱟᱯᱪᱟᱨ ᱠᱩᱴ ᱩᱛᱥᱚᱵ᱾ ᱪᱟᱯᱪᱟᱨ ᱠᱩᱴ ᱩᱛᱥᱚᱵ ᱫᱚ ᱚᱞᱨᱮᱰᱤ ᱯᱚᱨᱤᱠᱠᱷᱟ ᱨᱮ ᱦᱮᱡ ᱟᱠᱟᱱᱟ᱾ ᱱᱚᱣᱟ ᱦᱚᱸ ᱵᱤᱵᱷᱤᱱᱱᱚ ᱯᱚᱨᱤᱠᱠᱷᱟ ᱨᱮ ᱢᱤᱡᱳᱨᱟᱢ ᱨᱮᱱᱟᱜ ᱩᱛᱥᱚᱵ ᱫᱚ ᱦᱮᱡ ᱟᱠᱟᱱ ᱜᱮᱭᱟ, ᱪᱟᱯᱪᱟᱨ ᱠᱩᱴ ᱩᱛᱥᱚᱵ ᱚᱠᱟ ᱨᱮᱱᱟᱜ ᱠᱟᱱᱟ ᱢᱮᱱᱛᱮ᱾ ᱤᱱᱟᱹ ᱛᱟᱭᱚᱢ ᱜᱩᱨᱩᱛᱛᱚᱯᱩᱨᱱᱚ ᱢᱚᱱᱫᱤᱨ, ᱜᱩᱨᱩᱛᱛᱚᱯᱩᱨᱱᱚ ᱢᱚᱱᱫᱤᱨ ᱟᱹᱰᱤ ᱟᱛᱷᱟᱢ ᱜᱮ ᱢᱮᱱᱟᱜ ᱟᱠᱟᱫᱟ᱾ ᱤᱱᱟᱹ ᱢᱩᱫᱽᱨᱮ ᱤᱢᱯᱚᱨᱴᱮᱱᱥ ᱞᱮᱠᱟᱛᱮ ᱱᱚᱣᱟ ᱠᱤᱱ ᱵᱟᱱᱟᱨ ᱜᱤᱧ ᱚᱞ ᱠᱮᱫᱟ, ᱥᱚᱞᱚᱢᱚᱱ ᱢᱚᱱᱫᱤᱨ ᱟᱨ ᱯᱩᱥᱯᱚᱠ ᱦᱚᱨᱤ ᱢᱚᱱᱫᱤᱨ᱾ ᱱᱚᱣᱟ ᱠᱤᱱ ᱵᱟᱨᱭᱟ ᱢᱚᱱᱫᱤᱨ ᱨᱮᱭᱟᱜ ᱧᱩᱛᱩᱢ ᱫᱤᱥᱟᱹ ᱫᱚᱦᱚᱭ ᱛᱟᱵᱚᱱ ᱯᱮ᱾ ᱟᱨᱦᱚᱸ ᱡᱟᱦᱟᱸ ᱠᱚ ᱢᱮᱱᱟᱜ ᱟᱠᱟᱫᱟ ᱢᱚᱱᱫᱤᱨ ᱢᱤᱡᱳᱨᱟᱢ ᱨᱮ, ᱚᱱᱟ ᱠᱚ ᱡᱟᱦᱟᱸ ᱠᱚ ᱢᱚᱱᱮᱭ ᱫᱟᱯᱮ ᱤᱢᱯᱚᱨᱴᱮᱱᱥ ᱞᱮᱠᱟᱛᱮ, ᱚᱱᱟ ᱯᱟᱸᱡᱟ ᱧᱟᱢ ᱠᱟᱛᱮ ᱯᱮ ᱚᱞ ᱫᱚᱦᱚ ᱛᱟᱵᱚᱱᱟ᱾ ᱟᱨ ᱱᱚᱰᱮᱱᱟᱜ ᱦᱚᱸ ᱡᱟᱦᱟᱸ ᱜᱩᱨᱩᱛᱛᱚᱯᱩᱨᱱᱚ ᱱᱚᱫᱤ ᱟᱨ ᱵᱟᱝ ᱛᱤᱨᱚᱵᱚᱨᱛᱤ ᱥᱚᱦᱚᱨ ᱢᱮᱱᱟᱜ ᱟᱠᱟᱫᱟ, ᱚᱱᱟ ᱫᱚ ᱟᱯᱮᱭᱟᱜ ᱦᱳᱢᱣᱟᱨᱠ ᱞᱮᱠᱟ ᱛᱮᱜᱮᱧ ᱫᱚᱦᱚ ᱠᱮᱫᱟ᱾ ᱯᱟᱸᱡᱟ ᱧᱟᱢ ᱠᱟᱛᱮ, ᱡᱮ ᱠᱳᱱᱳ ᱥᱳᱨᱥ ᱛᱮ ᱯᱟᱸᱡᱟ ᱧᱟᱢ ᱠᱟᱛᱮ ᱚᱞ ᱫᱚᱦᱚᱭ ᱛᱟᱵᱚᱱ ᱯᱮ᱾ ᱴᱷᱤᱠ ᱟᱪᱷᱮ, ᱢᱤᱡᱳᱨᱟᱢ ᱤᱫᱤ ᱠᱟᱛᱮ ᱫᱚ ᱱᱩᱱᱟᱹᱜ ᱥᱟᱺᱜᱤᱧ ᱜᱮ ᱥᱮ ᱱᱤᱱ ᱫᱷᱟᱹᱵᱤᱡ ᱜᱮ᱾ ᱤᱱᱟᱹ ᱛᱟᱭᱚᱢ ᱱᱟᱜᱟᱞᱮᱱᱰ ᱤᱫᱤ ᱠᱟᱛᱮ ᱵᱚᱱ ᱟᱞᱳᱪᱚᱱᱟᱭᱟ᱾ ᱨᱮᱭᱟᱜ ᱵᱷᱳᱣᱜᱳᱞᱤᱠ ᱚᱵᱚᱥᱛᱷᱟᱱ ᱫᱚ, ᱱᱚᱣᱟ ᱦᱚᱸ ᱥᱮᱵᱷᱮᱱ ᱥᱤᱥᱴᱟᱨ ᱨᱮᱭᱟᱜ ᱜᱮ ᱢᱤᱫ ᱯᱚᱱᱚᱛ ᱠᱟᱱᱟ᱾ ᱱᱟᱜᱟᱞᱮᱱᱰ ᱮᱠᱮᱵᱟᱨᱮ ᱩᱛᱛᱚᱨ ᱯᱩᱨᱵᱚ ᱵᱷᱟᱨᱚᱛ ᱨᱮᱭᱟᱜ ᱥᱛᱷᱚᱞ ᱵᱮᱥᱴᱤᱛ ᱨᱟᱡᱽᱡᱚ ᱠᱟᱱᱟ, ᱮᱠᱮᱵᱟᱨᱮ ᱢᱟᱭᱟᱱᱢᱟᱨ ᱡᱟᱯᱟᱜ ᱨᱮ ᱱᱚᱣᱟ ᱦᱚᱸ᱾ ᱱᱚᱣᱟ ᱠᱷᱚᱱ ᱦᱚᱸ ᱠᱤᱱᱛᱩ ᱠᱚᱥᱪᱮᱱ ᱦᱩᱭᱩᱜ ᱜᱮᱭᱟ, ᱦᱚᱭᱛᱳ ᱯᱩᱱᱭᱟ ᱚᱯᱥᱮᱱᱥ ᱠᱚ ᱮᱢ ᱠᱮᱫᱟ ᱡᱮ ᱚᱠᱟ ᱚᱠᱟ ᱯᱚᱱᱚᱛ ᱠᱤᱝᱵᱟ ᱚᱠᱟ ᱯᱚᱱᱚᱛ, ᱦᱚᱭᱛᱳ ᱱᱚᱝᱠᱟ ᱠᱚ ᱮᱢ ᱠᱮᱫᱟ, ᱱᱚᱜᱼᱚᱭ ᱡᱮ ᱧᱟᱢ ᱫᱟᱯᱮ ᱢᱟᱭᱟᱱᱢᱟᱨ ᱥᱟᱶᱛᱮ ᱯᱩᱱᱭᱟ ᱯᱚᱱᱚᱛ ᱡᱟᱯᱟᱜ ᱢᱮᱱᱟᱜ ᱟᱠᱟᱫᱟ, ᱢᱮᱱᱫᱚ ᱢᱤᱡᱳᱨᱟᱢ, ᱢᱚᱱᱤᱯᱩᱨ, ᱱᱟᱜᱟᱞᱮᱱᱰ, ᱚᱨᱩᱱᱟᱪᱚᱞ ᱯᱨᱚᱫᱮᱥ᱾ ᱟᱨ ᱡᱟᱯᱟᱜ ᱫᱚ ᱱᱚᱜᱼᱚᱭ ᱧᱮᱞ ᱯᱮ ᱢᱮᱜᱷᱟᱞᱚᱭ᱾ ᱦᱚᱭᱛᱳ ᱚᱯᱥᱮᱱ ᱨᱮ ᱯᱩᱱᱭᱟ ᱚᱯᱥᱮᱱ ᱠᱚ ᱮᱢ ᱠᱮᱫᱟ ᱡᱮ ᱢᱚᱱᱤᱯᱩᱨ, ᱢᱤᱡᱳᱨᱟᱢ, ᱱᱟᱜᱟᱞᱮᱱᱰ ᱟᱨ ᱢᱮᱜᱷᱟᱞᱚᱭ, ᱡᱮ ᱢᱟᱭᱟᱱᱢᱟᱨ ᱨᱮᱭᱟᱜ ᱤᱭᱟᱹ ᱟᱨᱠᱤ ᱥᱤᱢᱟᱱᱟ ᱵᱟᱭ ᱥᱯᱚᱨᱥᱚ ᱠᱟᱫᱟ ᱚᱠᱟᱴᱟᱜ ᱯᱚᱱᱚᱛ, ᱩᱱᱫᱚ ᱱᱚᱣᱟ ᱯᱮ ᱵᱟᱪᱷᱟᱣ ᱛᱩᱫ ᱫᱟᱲᱮᱭᱟᱜᱼᱟ᱾ ᱱᱚᱣᱟ ᱡᱩᱫᱤ ᱱᱚᱝᱠᱟ ᱰᱤᱴᱮᱞᱥ ᱯᱮ ᱵᱟᱲᱟᱭ ᱠᱟᱜᱼᱟ ᱥᱮ ᱰᱤᱴᱮᱞᱥ ᱯᱮ ᱫᱤᱥᱟᱹ ᱫᱚᱦᱚᱭᱟ ᱡᱮ ᱚᱠᱟᱨᱮ ᱚᱠᱟ ᱯᱚᱱᱚᱛ ᱨᱮᱭᱟᱜ ᱚᱵᱚᱥᱛᱷᱟᱱ ᱠᱟᱱᱟ, ᱚᱠᱟ ᱯᱟᱦᱴᱟ, ᱵᱤᱥᱮᱥ ᱠᱚᱨᱮ ᱡᱟᱦᱟᱸ ᱡᱟᱦᱟᱸ ᱯᱚᱱᱚᱛ ᱠᱚ ᱟᱨ ᱢᱤᱫᱴᱟᱝ ᱫᱤᱥᱚᱢ ᱥᱟᱶᱛᱮ, ᱢᱟᱱᱮ ᱯᱨᱚᱛᱤᱵᱮᱥᱤ ᱫᱤᱥᱚᱢ ᱥᱟᱶᱛᱮ ᱮᱴᱟᱪ ᱢᱮᱱᱟᱜᱼᱟ ᱵᱟ ᱥᱩᱨ ᱥᱩᱯᱩᱨ ᱠᱟᱱᱟ, ᱚᱱᱟ ᱠᱚ ᱯᱚᱱᱚᱛ ᱤᱫᱤ ᱠᱟᱛᱮ ᱫᱚ ᱠᱚᱥᱪᱮᱱ ᱡᱮᱠᱳᱱᱳ ᱥᱚᱢᱚᱭ ᱦᱤᱡᱩᱜᱼᱟ᱾ ᱴᱷᱤᱠ ᱟᱪᱷᱮ, ᱱᱟᱜᱟᱞᱮᱱᱰ ᱨᱮᱭᱟᱜ ᱡᱟᱦᱟᱸ ᱯᱩᱨᱵᱚ ᱯᱟᱦᱴᱟ ᱫᱚᱧ ᱞᱟᱹᱭ ᱠᱮᱫᱟ ᱢᱟᱭᱟᱱᱢᱟᱨ, ᱯᱚᱥᱪᱤᱢ ᱯᱟᱦᱴᱟ ᱫᱚ ᱟᱥᱟᱢ, ᱩᱛᱛᱚᱨ ᱯᱟᱦᱴᱟ ᱫᱚ ᱚᱨᱩᱱᱟᱪᱚᱞ ᱯᱨᱚᱫᱮᱥ, ᱟᱨ ᱫᱚᱠᱠᱷᱤᱱ ᱯᱟᱦᱴᱟ ᱫᱚ ᱱᱚᱜᱼᱚᱭ ᱚᱱᱟ ᱞᱟᱛᱟᱨ ᱨᱮᱜᱮ, ᱱᱚᱣᱟ ᱫᱚ ᱠᱟᱱᱟ ᱢᱚᱱᱤᱯᱩᱨ ᱯᱚᱱᱚᱛ᱾ ᱴᱷᱤᱠ ᱟᱪᱷᱮ, ᱵᱷᱳᱣᱜᱳᱞᱤᱠ ᱚᱵᱚᱥᱛᱷᱟᱱ ᱱᱚᱝᱠᱟ ᱞᱮᱠᱟᱜᱮ ᱫᱤᱥᱟᱹ ᱫᱚᱦᱚᱭ ᱛᱟᱵᱚᱱ ᱯᱮ᱾ ᱵᱮᱥᱤᱠ ᱜᱮᱭᱟᱱ ᱞᱮᱠᱟ ᱛᱮᱫᱚ ᱫᱤᱥᱟᱹ ᱫᱚᱦᱚᱭᱟᱵᱚᱱ ᱨᱟᱡᱽᱫᱷᱟᱱᱤ, ᱱᱚᱸᱰᱮᱱᱟᱜ ᱡᱟᱦᱟᱸ ᱨᱟᱡᱽᱫᱷᱟᱱᱤ ᱠᱟᱱᱟ ᱚᱱᱟ ᱫᱚ ᱠᱟᱱᱟ ᱠᱳᱦᱤᱢᱟ᱾ ᱱᱟᱜᱟᱞᱮᱱᱰ ᱨᱮᱭᱟᱜ ᱨᱟᱡᱽᱫᱷᱟᱱᱤ ᱫᱚ ᱦᱩᱭᱩᱜ ᱠᱟᱱᱟ ᱠᱳᱦᱤᱢᱟ᱾ ᱤᱱᱟᱹ ᱛᱟᱭᱚᱢ ᱱᱚᱣᱟ ᱨᱮᱭᱟᱜ ᱯᱨᱚᱛᱤᱥᱴᱷᱟ ᱥᱟᱞ, ᱱᱚᱣᱟ ᱨᱮᱭᱟᱜ ᱯᱨᱚᱛᱤᱥᱴᱷᱟ ᱥᱟᱞ ᱫᱚ ᱦᱩᱭᱩᱜ ᱠᱟᱱᱟ 1 ᱰᱤᱥᱮᱢᱵᱚᱨ 1963 ᱥᱟᱞ ᱨᱮ᱾ ᱤᱱᱟᱹ ᱛᱟᱭᱚᱢ ᱵᱚᱨᱛᱚᱢᱟᱱ ᱡᱟᱦᱟᱸᱭ ᱢᱩᱠᱷᱭᱚᱢᱚᱱᱛᱨᱤ ᱢᱮᱱᱟᱜ ᱟᱠᱟᱫᱮᱭᱟ, ᱩᱱᱤ ᱫᱚ ᱦᱩᱭᱩᱜ ᱠᱟᱱᱟ ᱱᱤᱯᱷᱤᱭᱩ ᱨᱤᱭᱩ ᱟᱨ ᱵᱟᱝ ᱱᱮᱯᱷᱤᱭᱳ ᱨᱤᱭᱩ, ᱡᱟᱦᱟᱱᱟᱜ ᱜᱮᱯᱮ ᱚᱞ ᱫᱟᱲᱮᱭᱟᱜᱼᱟ᱾ ᱵᱟᱝᱞᱟ ᱟᱨ ᱤᱝᱞᱤᱥ ᱛᱮ ᱠᱟᱹᱴᱤᱡ ᱰᱤᱯᱷᱟᱨᱮᱱᱥ ᱦᱩᱭᱩᱜ ᱜᱮᱭᱟ, ᱤᱭᱟᱹ ᱨᱮᱱᱟᱜ, ᱮ ᱤ ᱨᱮᱠᱚ ᱚ ᱨᱮᱱᱟᱜ, ᱢᱟᱱᱮ ᱩᱪᱪᱟᱨᱚᱱ ᱛᱮ ᱴᱷᱤᱠ ᱛᱟᱦᱮᱱ ᱢᱟ᱾ ᱱᱤᱯᱷᱤᱭᱩ ᱟᱨ ᱵᱟᱝ ᱱᱮᱯᱷᱤᱭᱩ ᱧᱩᱛᱩᱢ ᱛᱮ ᱮᱠᱫᱚᱢ ᱟᱞᱚ ᱵᱚᱫᱚᱞᱚᱜ ᱢᱟ᱾ ᱴᱷᱤᱠ ᱟᱪᱷᱮ, ᱵᱚᱨᱛᱚᱢᱟᱱ ᱢᱩᱠᱷᱭᱚᱢᱚᱱᱛᱨᱤ ᱱᱚᱰᱮᱱᱤᱡ ᱫᱚ ᱠᱟᱱᱟᱭ ᱱᱮᱯᱷᱤᱭᱩ ᱨᱤᱭᱩ, ᱟᱨ ᱵᱚᱨᱛᱚᱢᱟᱱ ᱨᱟᱡᱽᱡᱚᱯᱟᱞ ᱫᱚ ᱦᱩᱭᱩᱜ ᱠᱟᱱᱟ ᱞᱟ ᱜᱚᱱᱮᱥᱟᱱ᱾ ᱦᱩᱭ ᱠᱟᱱ ᱛᱟᱯᱮᱭᱟ᱾ ᱤᱱᱟᱹ ᱛᱟᱭᱚᱢ ᱱᱚᱰᱮᱱᱟᱜ ᱡᱟᱦᱟᱸ ᱜᱩᱨᱩᱛᱛᱚᱯᱩᱨᱱᱚ ᱡᱟᱛᱤᱭᱚ ᱯᱨᱟᱱᱤ, ᱯᱟᱠᱷᱤ ᱟᱨ ᱵᱨᱤᱠᱠᱷᱚ ᱢᱮᱱᱟᱜ ᱠᱚᱣᱟ, ᱡᱟᱦᱟᱸᱭ ᱠᱚ ᱢᱚᱨᱡᱟᱫᱟ ᱠᱚ ᱧᱟᱢ ᱟᱠᱟᱫᱟ, ᱢᱮᱱᱫᱚ ᱡᱟᱛᱤᱭᱚ ᱯᱨᱟᱱᱤ ᱨᱮᱱ ᱢᱚᱨᱡᱟᱫᱟᱭ ᱧᱟᱢ ᱟᱠᱟᱫᱟ ᱜᱚᱭᱟᱞ, ᱜᱚᱭᱟᱞ ᱧᱩᱛᱩᱢᱟᱱ ᱯᱨᱟᱱᱤ᱾ ᱩᱱᱤᱭᱟᱜ ᱵᱳᱭᱜᱟᱱᱤᱠ ᱥᱚᱢᱢᱚᱛᱚ ᱧᱩᱛᱩᱢ ᱫᱚ ᱦᱩᱭᱩᱜ ᱠᱟᱱᱟ ᱵᱳᱥ ᱯᱷᱨᱚᱱᱴᱟᱞᱤᱥ, ᱵᱳᱥ ᱵᱟ ᱵᱚᱥ ᱯᱷᱨᱚᱱᱴᱟᱞᱤᱥ, ᱡᱟᱛᱤᱭᱚ ᱯᱨᱟᱱᱤ ᱨᱮᱱ ᱢᱚᱨᱡᱟᱫᱟ ᱱᱟᱜᱟᱞᱮᱱᱰ ᱯᱚᱱᱚᱛ ᱨᱮ᱾ ᱤᱱᱟᱹ ᱛᱟᱭᱚᱢ ᱡᱟᱛᱤᱭᱚ ᱯᱟᱠᱷᱤ, ᱡᱟᱛᱤᱭᱚ ᱯᱟᱠᱷᱤ ᱨᱮᱭᱟᱜ ᱡᱟᱦᱟᱸ ᱢᱚᱨᱡᱟᱫᱟ ᱡᱟᱦᱟᱸᱭ ᱪᱮᱬᱮ ᱧᱟᱢ ᱟᱠᱟᱫᱟ, ᱩᱱᱤ ᱫᱚ ᱦᱩᱭᱩᱜ ᱠᱟᱱᱟ ᱵᱞᱟᱭᱤᱛᱷ ᱴᱨᱟᱜᱳᱯᱮᱱ, ᱵᱞᱟᱭᱤᱛᱷ ᱴᱨᱟᱜᱳᱯᱮᱱ᱾ ᱱᱩᱠᱩᱣᱟᱜ ᱵᱳᱭᱜᱟᱱᱤᱠ ᱥᱚᱢᱢᱚᱛᱚ ᱧᱩᱛᱩᱢ ᱫᱚ ᱦᱩᱭᱩᱜ ᱠᱟᱱᱟ ᱴᱨᱟᱜᱳᱯᱮᱱ ᱵᱞᱟᱭᱤᱛᱷ, ᱴᱨᱟᱜᱳᱯᱮᱱ ᱵᱞᱟᱭᱤᱛᱷ ᱜᱮ᱾ ᱤᱱᱟᱹ ᱛᱟᱭᱚᱢ ᱡᱟᱛᱤᱭᱚ ᱵᱨᱤᱠᱠᱷᱚ ᱨᱮᱭᱟᱜ ᱢᱚᱨᱡᱟᱫᱟ ᱡᱟᱦᱟᱸᱭ ᱧᱟᱢ ᱟᱠᱟᱫᱟ, ᱚᱱᱟ ᱫᱚ ᱦᱩᱭᱩᱜ ᱠᱟᱱᱟ ᱵᱷᱳᱡᱽ ᱯᱟᱛᱟ ᱫᱟᱨᱮ, ᱵᱷᱳᱡᱽ ᱯᱟᱛᱟ ᱵᱨᱤᱠᱠᱷᱚ᱾ ᱱᱚᱣᱟ ᱨᱮᱭᱟᱜ ᱵᱳᱭᱜᱟᱱᱤᱠ ᱥᱚᱢᱢᱚᱛᱚ ᱧᱩᱛᱩᱢ ᱫᱚ ᱠᱟᱱᱟ ᱮᱞᱱᱟᱥ ᱱᱮᱯᱟᱞᱮᱱᱥᱤᱥ, ᱮᱞᱱᱟᱥ ᱱᱮᱯᱟᱞᱮᱱᱥᱤᱥ᱾ ᱤᱱᱟᱹ ᱛᱟᱭᱚᱢ ᱜᱩᱨᱩᱛᱛᱚᱯᱩᱨᱱᱚ ᱡᱟᱛᱤᱭᱚ ᱩᱫᱽᱫᱟᱱ, ᱱᱚᱰᱮ ᱢᱤᱫᱴᱟᱝ ᱥᱩᱢᱩᱝ ᱜᱮ ᱡᱟᱛᱤᱭᱚ ᱩᱫᱽᱫᱟᱱ ᱢᱮᱱᱟᱜ ᱟᱠᱟᱫᱟ, ᱚᱱᱟ ᱫᱚ ᱦᱩᱭᱩᱜ ᱠᱟᱱᱟ ᱤᱱᱴᱟᱝᱠᱤ ᱡᱟᱛᱤᱭᱚ ᱩᱫᱽᱫᱟᱱ᱾ ᱫᱤᱥᱟᱹ ᱫᱚᱦᱚᱭᱟᱯᱮ, ᱤᱱᱴᱟᱝᱠᱤ ᱡᱟᱛᱤᱭᱚ ᱩᱫᱽᱫᱟᱱ ᱢᱤᱫᱴᱟᱝ ᱥᱩᱢᱩᱝ ᱠᱟᱱᱟ, ᱫᱤᱥᱟᱹ ᱵᱟᱝ ᱛᱟᱦᱮᱱᱟ ᱵᱟᱝᱠᱷᱟᱱ᱾ ᱱᱟᱜᱟᱞᱮᱱᱰ ᱨᱮᱭᱟᱜ ᱡᱟᱛᱤᱭᱚ ᱩᱫᱽᱫᱟᱱ ᱤᱱᱴᱟᱝᱠᱤ᱾ ᱤᱱᱟᱹ ᱛᱟᱭᱚᱢ ᱜᱩᱨᱩᱛᱛᱚᱯᱩᱨᱱᱚ ᱚᱵᱷᱚᱭᱟᱨᱚᱱᱱᱚ ᱡᱟᱦᱟᱸ ᱢᱮᱱᱟᱜ ᱟᱠᱟᱫᱟ ᱱᱚᱣᱟ ᱯᱚᱱᱚᱛ ᱨᱮ, ᱚᱱᱟ ᱠᱚᱫᱚ ᱦᱩᱭᱩᱜ ᱠᱟᱱᱟ ᱯᱷᱚᱠᱤᱢ ᱚᱵᱷᱚᱭᱟᱨᱚᱱᱱᱚ᱾ ᱤᱱᱟᱹ ᱛᱟᱭᱚᱢ ᱫᱚᱥᱟᱨ ᱱᱟᱢᱵᱟᱨ ᱨᱮᱫᱚ ᱦᱩᱭᱩᱜ ᱠᱟᱱᱟ ᱯᱩᱞᱤ ᱵᱟᱰᱡᱮ ᱚᱵᱷᱚᱭᱟᱨᱚᱱᱱᱚ᱾ ᱟᱨ ᱛᱮᱥᱟᱨ ᱨᱮᱫᱚ ᱦᱩᱭᱩᱜ ᱠᱟᱱᱟ ᱨᱟᱝᱜᱟ ᱯᱟᱦᱟᱲ ᱚᱵᱷᱚᱭᱟᱨᱚᱱᱱᱚ᱾ ᱦᱩᱭ ᱠᱟᱱᱟ᱾ ᱤᱱᱟᱹ ᱛᱟᱭᱚᱢ ᱱᱚᱣᱟ ᱯᱚᱱᱚᱛ ᱨᱮᱫᱚ ᱵᱟᱭᱳᱥᱯᱷᱤᱭᱟᱨ ᱥᱚᱝᱨᱚᱠᱷᱚᱱ ᱠᱮᱱᱫᱨᱚ ᱦᱚᱸ ᱵᱟᱹᱱᱩᱜ ᱟᱠᱟᱫᱟ, ᱨᱟᱢᱥᱟᱨ ᱥᱟᱭᱤᱴ ᱨᱮᱱᱟᱜ ᱢᱚᱨᱡᱟᱫᱟ ᱦᱚᱸ ᱵᱟᱭ ᱧᱟᱢ ᱟᱠᱟᱫᱟ ᱠᱳᱱᱳ ᱥᱛᱷᱟᱱ, ᱟᱨ ᱵᱟᱜᱽ ᱥᱚᱝᱨᱚᱠᱷᱚᱱ ᱠᱮᱱᱫᱨᱚ ᱦᱚᱸ ᱮᱠᱷᱚᱱᱳ ᱯᱚᱨᱡᱚᱱᱛᱚ ᱵᱟᱭ ᱧᱟᱢ ᱟᱠᱟᱫᱟ, ᱟᱨ ᱵᱤᱥᱥᱚ ᱳᱭᱛᱤᱡᱽᱡᱚᱵᱟᱦᱤ ᱥᱛᱷᱟᱱ ᱨᱮᱭᱟᱜ ᱢᱚᱨᱡᱟᱫᱟ ᱦᱚᱸ ᱱᱚᱣᱟ ᱯᱚᱱᱚᱛ ᱨᱮ ᱮᱠᱷᱚᱱᱳ ᱯᱚᱨᱡᱚᱱᱛᱚ ᱚᱠᱟ ᱡᱟᱭᱜᱟ ᱦᱚᱸ ᱵᱟᱭ ᱧᱟᱢ ᱟᱠᱟᱫᱟ᱾ ᱚᱱᱟᱛᱮ ᱥᱟᱱᱟᱢᱟᱜ ᱜᱮ ᱰᱮᱨᱟ ᱛᱮ ᱫᱟᱜ ᱟᱠᱟᱱᱟ᱾ ᱤᱱᱟᱹ ᱛᱟᱭᱚᱢ ᱜᱩᱨᱩᱛᱛᱚᱯᱩᱨᱱᱚ ᱥᱟᱥᱛᱨᱤᱭᱚ ᱟᱨ ᱞᱳᱠᱚ ᱱᱨᱤᱛᱛᱚ ᱢᱩᱫᱽ ᱨᱮᱫᱚ ᱱᱚᱰᱮ ᱥᱟᱥᱛᱨᱤᱭᱚ ᱱᱨᱤᱛᱛᱚ ᱫᱚ ᱵᱟᱹᱱᱩᱜ ᱟᱠᱟᱫᱟ᱾ ᱞᱳᱠᱚ ᱱᱨᱤᱛᱛᱚ ᱠᱚ ᱫᱤᱥᱟᱹ ᱫᱚᱦᱚᱭ ᱛᱟᱵᱚᱱ ᱯᱮ ᱱᱟᱜᱟᱞᱮᱱᱰ ᱨᱮᱭᱟᱜ᱾ ᱚᱱᱟ ᱫᱚ ᱦᱩᱭᱩᱜ ᱠᱟᱱᱟ ᱨᱟᱝᱢᱟ, ᱤᱱᱟᱹ ᱛᱟᱭᱚᱢ ᱵᱟᱸᱥ ᱱᱟᱪ, ᱤᱱᱟᱹ ᱛᱟᱭᱚᱢ ᱡᱮᱞᱤᱭᱟᱝ ᱞᱳᱠᱚ ᱱᱨᱤᱛᱛᱚ, ᱤᱱᱟᱹ ᱛᱟᱭᱚᱢ 4 ᱱᱟᱢᱵᱟᱨ ᱨᱮᱫᱚ ᱦᱩᱭᱩᱜ ᱠᱟᱱᱟ ᱜᱮᱴ ᱦᱤᱝᱞᱤᱢ ᱞᱳᱠᱚ ᱱᱨᱤᱛᱛᱚ, ᱟᱨ 5 ᱨᱮᱫᱚ ᱦᱩᱭᱩᱜ ᱠᱟᱱᱟ ᱠᱷᱩᱯᱮᱭ ᱞᱤᱞᱤ ᱞᱳᱠᱚ ᱱᱨᱤᱛᱛᱚ᱾ ᱟᱨᱦᱚᱸ ᱮᱴᱟᱜ ᱮᱴᱟᱜ ᱞᱳᱠᱚ ᱱᱨᱤᱛᱛᱚ ᱱᱚᱣᱟ ᱯᱚᱱᱚᱛ ᱨᱮᱯᱮ ᱧᱟᱢ ᱞᱮᱠᱷᱟᱱ ᱚᱞ ᱫᱚᱦᱚᱭ ᱯᱮ᱾ ᱞᱳᱠᱚ ᱱᱨᱤᱛᱛᱚ ᱨᱮᱱᱟᱜ ᱫᱚ ᱟᱹᱰᱤ ᱟᱛᱷᱟᱢ ᱜᱮ ᱛᱟᱦᱮᱱᱟ ᱯᱨᱚᱛᱤᱴᱤ ᱯᱚᱱᱚᱛ ᱨᱮᱜᱮ᱾ ᱛᱟᱨ ᱢᱚᱫᱽᱫᱷᱮ ᱵᱟᱪᱷᱟᱣ ᱵᱟᱪᱷᱟᱣ ᱛᱮ ᱠᱤᱪᱷᱩ ᱡᱟᱦᱟᱸ ᱠᱚ ᱠᱷᱩᱵ ᱪᱚᱨᱪᱟ ᱨᱮ ᱵᱟ ᱠᱷᱩᱵ ᱜᱮ ᱠᱟᱹᱴᱤᱡ ᱯᱷᱮᱢᱟᱥ ᱜᱮᱭᱟ, ᱧᱩᱛᱩᱢ ᱡᱟᱦᱟᱸ ᱠᱚᱫᱚ ᱟᱸᱡᱚᱢ ᱵᱟᱲᱟ ᱟᱠᱟᱱᱟ, ᱚᱱᱟ ᱠᱚᱜᱮ ᱚᱞ ᱞᱮᱱᱟ ᱱᱚᱣᱟ ᱤᱭᱟᱹ ᱨᱮᱫᱚ᱾ ᱟᱨᱦᱚᱸ ᱡᱟᱦᱟᱸ ᱪᱷᱳᱴᱳ ᱪᱷᱳᱴᱳ ᱞᱳᱠᱚ ᱱᱨᱤᱛᱛᱚ ᱠᱚ ᱵᱟ ᱚᱱᱠᱟ ᱞᱮᱠᱟ ᱯᱨᱚᱪᱟᱨ ᱯᱨᱚᱥᱟᱨ ᱵᱟᱹᱱᱩᱜᱼᱟ, ᱚᱱᱟ ᱠᱚᱫᱚ ᱡᱟᱦᱟᱸᱭ ᱯᱮ ᱵᱟᱲᱟᱭ ᱧᱟᱢ ᱠᱷᱟᱱ ᱱᱤᱡᱮ ᱱᱤᱡᱮᱨᱟᱜ ᱠᱷᱟᱛᱟ ᱠᱚᱨᱮ ᱚᱞ ᱫᱚᱦᱚ ᱠᱟᱜ ᱯᱮ᱾ ᱤᱱᱟᱹ ᱛᱟᱭᱚᱢ ᱜᱩᱨᱩᱛᱛᱚᱯᱩᱨᱱᱚ ᱩᱛᱥᱚᱵ ᱟᱨ ᱵᱟᱝ ᱢᱮᱞᱟ᱾ ᱩᱛᱥᱚᱵ ᱢᱩᱫᱽ ᱨᱮᱫᱚ ᱱᱟᱜᱟᱞᱮᱱᱰ ᱠᱷᱚᱱᱟᱜ ᱫᱚ ᱦᱚᱨᱱᱵᱤᱞ ᱩᱛᱥᱚᱵ, ᱦᱚᱨᱱᱵᱤᱞ ᱩᱛᱥᱚᱵ, ᱥᱚᱠᱩᱢ ᱥᱟᱢᱟᱡᱽ᱾ ᱜᱚᱝᱠᱮ, ᱱᱤᱭᱟᱹ ᱵᱟᱨ ᱩᱲᱤᱥᱥᱟ ᱨᱮ ᱦᱮᱡ ᱞᱮᱱᱟ, 3 ᱱᱟᱢᱵᱟᱨ ᱥᱤᱴ ᱨᱮ᱾ ᱦᱳᱭ, ᱦᱳᱭ, ᱦᱚᱨᱱᱵᱤᱞ ᱦᱳᱭ᱾ ᱩᱛᱥᱚᱵ᱾ ᱦᱳᱭ, ᱚᱱᱟ ᱛᱮᱜᱮ ᱱᱚᱣᱟ ᱠᱚᱫᱚ ᱢᱟᱱᱮ ᱤᱢᱯᱚᱨᱴᱮᱱᱥ ᱜᱮᱭᱟ᱾ ᱞᱟᱹᱭ ᱤᱫᱤᱭ ᱛᱤᱧ ᱦᱟᱸᱜ, ᱞᱟᱹᱭᱟ ᱯᱚᱨᱮᱛᱮ ᱥᱴᱨᱟᱴᱮᱡᱤ ᱞᱮᱠᱟᱛᱮ ᱡᱟᱦᱟᱸ ᱡᱟᱦᱟᱸ ᱠᱚᱥᱪᱮᱱ ᱦᱮᱡ ᱞᱮᱱᱟ᱾ ᱦᱚᱨᱱᱵᱤᱞ ᱩᱛᱥᱚᱵ, ᱥᱚᱠᱩᱢ ᱥᱟᱢᱟᱡᱽ ᱩᱛᱥᱚᱵ, ᱤᱱᱟᱹ ᱛᱟᱭᱚᱢ ᱢᱤᱢᱠᱩᱴ ᱩᱛᱥᱚᱵ, ᱤᱱᱟᱹ ᱛᱟᱭᱚᱢ ᱢᱚᱛᱥᱚ ᱩᱛᱥᱚᱵ 4 ᱨᱮ, 5 ᱨᱮᱫᱚ ᱥᱮᱠᱨᱮᱱᱤ ᱩᱛᱥᱚᱵ, 6 ᱨᱮᱫᱚ ᱵᱤᱥᱩ ᱩᱛᱥᱚᱵ᱾ ᱱᱚᱣᱟ ᱠᱚᱨᱮ ᱠᱷᱚᱱ ᱫᱚ ᱦᱚᱨᱱᱵᱤᱞ ᱩᱛᱥᱚᱵ, ᱥᱮᱠᱨᱮᱱᱤ ᱩᱛᱥᱚᱵ ᱟᱨ ᱢᱚᱛᱥᱚ ᱩᱛᱥᱚᱵ ᱫᱚ ᱚᱞᱨᱮᱰᱤ ᱵᱤᱵᱷᱤᱱᱱᱚ ᱯᱚᱨᱤᱠᱠᱷᱟ ᱨᱮ ᱦᱮᱡ ᱟᱠᱟᱱᱟ᱾ ᱤᱱᱟᱹ ᱛᱟᱭᱚᱢ ᱫᱤᱥᱟᱹ ᱫᱚᱦᱚᱭ ᱢᱟᱯᱮ, ᱡᱟᱦᱟᱸ ᱡᱟᱦᱟᱸ ᱠᱚ ᱵᱟᱹᱠᱤ ᱢᱮᱱᱟᱜ ᱟᱠᱟᱫᱟ, ᱚᱱᱟ ᱠᱚᱦᱚᱸ ᱦᱮᱡ ᱨᱮᱱᱟᱜ ᱪᱟᱱᱥ ᱛᱟᱦᱮᱱᱟ᱾ ᱡᱟᱛᱮ ᱱᱚᱣᱟ ᱠᱚᱦᱚᱸ ᱵᱷᱟᱞᱮ ᱴᱷᱤᱠ ᱯᱟᱲᱦᱟᱣ ᱛᱟᱵᱚᱱ ᱯᱮ᱾ ᱛᱟᱦᱞᱮ ᱩᱛᱥᱚᱵ ᱟᱨ ᱢᱮᱞᱟ ᱫᱚ ᱦᱩᱭᱱᱟ᱾ ᱤᱱᱟᱹ ᱛᱟᱭᱚᱢ ᱱᱟᱜᱟᱞᱮᱱᱰ ᱨᱮᱭᱟᱜ ᱢᱟᱱᱮ ᱩᱞᱞᱮᱠᱷᱡᱳᱜᱽᱜᱚ ᱡᱟᱦᱟᱸ ᱢᱚᱱᱫᱤᱨ ᱢᱮᱱᱫᱚ ᱜᱩᱨᱩᱛᱛᱚᱯᱩᱨᱱᱚ ᱜᱮᱭᱟ, ᱚᱱᱟ ᱠᱚᱫᱚ ᱦᱩᱭᱩᱜ ᱠᱟᱱᱟ ᱰᱤᱢᱟᱯᱩᱨ ᱡᱚᱭᱱᱚ ᱢᱚᱱᱫᱤᱨ᱾ 1 ᱨᱮ ᱰᱤᱢᱟᱯᱩᱨ ᱡᱚᱭᱱᱚ ᱢᱚᱱᱫᱤᱨ ᱚᱞ ᱯᱮ᱾ ᱤᱱᱟᱹ ᱛᱟᱭᱚᱢ ᱫᱚᱥᱟᱨ ᱨᱮᱫᱚ ᱚᱠᱷᱟ ᱥᱤᱵ ᱢᱚᱱᱫᱤᱨ᱾ ᱟᱨ ᱛᱮᱥᱟᱨ ᱨᱮᱫᱚ ᱦᱩᱭᱩᱜ ᱠᱟᱱᱟ ᱠᱟᱞᱤᱵᱟᱲᱤ ᱢᱚᱱᱫᱤᱨ, ᱱᱟᱜᱟᱞᱮᱱᱰ ᱨᱮᱭᱟᱜ᱾ ᱱᱚᱣᱟ ᱯᱮᱭᱟ ᱫᱤᱥᱟᱹ ᱫᱚᱦᱚᱭ ᱛᱟᱵᱚᱱ ᱯᱮ᱾ ᱟᱨᱦᱚᱸ ᱢᱮᱱᱟᱜ ᱟᱠᱟᱫᱟ, ᱟᱫᱚ ᱩᱱᱟᱹᱜ ᱤᱢᱯᱚᱨᱴᱮᱱᱥ ᱵᱟᱹᱱᱩᱜ ᱛᱮ ᱚᱱᱟ ᱠᱚᱫᱚ ᱵᱟᱹᱧ ᱚᱞ ᱞᱮᱫᱟ᱾ ᱚᱱᱟ ᱠᱚᱫᱚ ᱟᱯᱮ ᱱᱤᱡᱮᱨᱟᱜ ᱥᱩᱵᱤᱫᱷᱟ ᱞᱮᱠᱟᱛᱮ ᱚᱞ ᱫᱚᱦᱚᱭ ᱛᱟᱵᱚᱱ ᱯᱮ, ᱯᱟᱸᱡᱟ ᱧᱟᱢ ᱠᱟᱛᱮ᱾ ᱰᱤᱢᱟᱯᱩᱨ, ᱡᱚᱭᱱᱚ ᱢᱚᱱᱫᱤᱨ, ᱳᱠᱷᱟ ᱥᱤᱵ ᱢᱚᱱᱫᱤᱨ ᱟᱨ ᱠᱟᱞᱤᱵᱟᱲᱤ᱾ ᱵᱤᱥᱮᱥ ᱠᱚᱨᱮ ᱡᱟᱦᱟᱸᱭ ᱠᱚ MTS ᱠᱚ, CHSL ᱠᱚᱯᱮ ᱮᱢᱟ, ᱟᱨ ᱢᱮᱱᱫᱚ ᱟᱨ ᱵᱟᱝ CGL ᱠᱚᱦᱚᱸ ᱯᱮ ᱮᱢᱟ SSC ᱨᱮᱭᱟᱜ, ᱩᱱᱠᱩ ᱫᱚ ᱱᱚᱝᱠᱟ ᱜᱮ ᱟᱹᱰᱤ ᱰᱤᱯ ᱠᱷᱚᱱᱟᱜ ᱠᱚᱥᱪᱮᱱᱥ ᱠᱚ ᱮᱢ ᱜᱮᱭᱟ᱾ ᱵᱟᱝ ᱯᱮ ᱯᱟᱲᱦᱟᱣ ᱠᱟᱜ ᱠᱷᱟᱱ ᱵᱟᱯᱮ ᱵᱩᱡᱽ ᱫᱟᱲᱮᱭᱟᱜᱼᱟ ᱡᱮ ᱚᱠᱟ ᱠᱚᱨᱮ ᱠᱷᱚᱱ ᱠᱚᱥᱪᱮᱱᱥ ᱠᱚ ᱥᱮᱴ ᱟᱠᱟᱫᱟ ᱢᱮᱱᱛᱮ᱾ ᱚᱱᱟ ᱛᱮᱜᱮ ᱱᱚᱣᱟ ᱠᱚ ᱵᱮᱥ ᱠᱟᱛᱮ ᱜᱮ ᱟᱯᱮᱭᱟᱜ ᱱᱳᱴᱥ ᱠᱚ ᱵᱮᱱᱟᱣ ᱦᱩᱭᱩᱜ ᱠᱟᱱᱟ᱾ ᱡᱟᱦᱟᱸ ᱡᱟᱦᱟᱸ ᱡᱟᱭᱜᱟ ᱠᱷᱚᱱ ᱤᱢᱯᱚᱨᱴᱮᱱᱥ ᱜᱮᱭᱟ, ᱠᱚᱥᱪᱮᱱᱥ ᱦᱤᱡᱩᱜ ᱨᱮᱱᱟᱜ ᱪᱟᱱᱥ ᱠᱷᱩᱵ ᱵᱮᱥᱤ ᱛᱟᱦᱮᱱᱟ, ᱚᱱᱟ ᱠᱚ ᱡᱟᱭᱜᱟ ᱜᱮ ᱦᱟᱭᱞᱟᱭᱤᱴ ᱦᱩᱭᱩᱜ ᱠᱟᱱᱟ ᱥᱮ ᱱᱳᱴᱥ ᱟᱠᱟᱨ ᱛᱮᱫᱚ ᱚᱞ ᱟᱯᱮ ᱦᱩᱭᱩᱜ ᱠᱟᱱᱟ᱾ ᱱᱚᱣᱟ ᱠᱚᱫᱚ ᱟᱞᱚᱯᱮ ᱚᱱᱦᱮᱞᱟᱭᱟ, ᱵᱟᱝᱠᱷᱟᱱ ᱯᱚᱨᱤᱠᱠᱷᱟ ᱨᱮ ᱵᱟᱝᱯᱮ ᱠᱚᱨᱟᱣ ᱫᱟᱲᱮᱭᱟᱜᱼᱟ ᱦᱟᱸᱜ, ᱱᱚᱣᱟ ᱠᱚᱨᱮ ᱠᱷᱚᱱ ᱦᱮᱡ ᱞᱮᱱᱠᱷᱟᱱ, ᱵᱟᱝᱯᱮ ᱯᱟᱲᱦᱟᱣ ᱞᱮᱱᱠᱷᱟᱱ᱾ ᱴᱷᱤᱠ ᱟᱪᱷᱮ, ᱤᱱᱟᱹ ᱛᱟᱭᱚᱢ ᱱᱚᱰᱮᱱᱟᱜ ᱡᱟᱦᱟᱸ ᱜᱩᱨᱩᱛᱛᱚᱯᱩᱨᱱᱚ ᱱᱚᱫᱤ ᱟᱨ ᱵᱟᱝ ᱛᱤᱨᱚᱵᱚᱨᱛᱤ ᱥᱚᱦᱚᱨ ᱢᱮᱱᱟᱜ ᱟᱠᱟᱫᱟ, ᱱᱚᱫᱤ ᱛᱤᱨᱚᱵᱚᱨᱛᱤ ᱥᱚᱦᱚᱨ, ᱚᱱᱟ ᱫᱚ ᱟᱯᱮ ᱜᱮ ᱚᱞ ᱛᱩᱞᱟᱹᱣ ᱛᱟᱵᱚᱱ ᱯᱮ, ᱡᱮᱠᱳᱱᱳ ᱥᱳᱨᱥ ᱠᱷᱚᱱ ᱯᱟᱸᱡᱟ ᱧᱟᱢ ᱠᱟᱛᱮ᱾ ᱱᱚᱣᱟ ᱫᱚ ᱟᱯᱮᱭᱟᱜ ᱦᱳᱢᱣᱟᱨᱠ᱾ ᱴᱷᱤᱠ ᱟᱪᱷᱮ, ᱱᱟᱜᱟᱞᱮᱱᱰ ᱤᱫᱤ ᱠᱟᱛᱮ ᱫᱚ ᱱᱩᱱ ᱫᱷᱟᱹᱵᱤᱡ ᱜᱮ, ᱱᱩᱱᱟᱹᱜ ᱴᱟ ᱜᱮ᱾ ᱰᱮᱞᱤ ᱵᱮᱥᱤᱥ ᱱᱚᱣᱟ ᱠᱚᱫᱚ ᱯᱨᱚᱛᱤᱫᱤᱱ ᱯᱟᱲᱦᱟᱣ ᱛᱟᱵᱚᱱ ᱯᱮ, ᱛᱟᱦᱚᱞᱮ ᱠᱷᱟᱱ ᱜᱮ ᱫᱤᱥᱟᱹ ᱛᱟᱦᱮᱱᱟ᱾ ᱡᱟᱦᱟᱸ ᱡᱟᱦᱟᱸ ᱡᱤᱱᱤᱥ ᱱᱚᱛᱩᱱ ᱱᱚᱛᱩᱱ ᱯᱮ ᱟᱸᱡᱚᱢ ᱮᱫᱟ, ᱯᱨᱚᱛᱤᱫᱤᱱ ᱢᱤᱫ ᱫᱷᱟᱣ ᱠᱟᱛᱮ ᱯᱮ ᱨᱤᱵᱷᱟᱭᱤᱡᱟᱜ ᱠᱷᱟᱱ ᱜᱮ ᱢᱚᱴᱟᱢᱩᱴᱤ ᱫᱤᱥᱟᱹ ᱛᱟᱦᱮᱱᱟ᱾ ᱟᱨ ᱢᱤᱫ ᱫᱷᱟᱣ ᱫᱤᱥᱟᱹ ᱟᱨ ᱵᱟᱝ ᱯᱟᱲᱦᱟᱣ ᱛᱮᱯᱮ ᱤᱭᱟᱹ ᱞᱮᱠᱷᱟᱱ ᱟᱫᱚ ᱚᱱᱟ ᱫᱚ ᱚᱥᱩᱵᱤᱫᱷᱟ ᱵᱟᱝ ᱦᱩᱭᱩᱜ ᱛᱟᱯᱮᱭᱟ ᱦᱟᱸᱜ᱾ ᱛᱟᱭᱚᱢ ᱫᱟᱨᱟᱢ ᱡᱮᱠᱳᱱᱳ ᱯᱚᱨᱤᱠᱠᱷᱟ ᱨᱮ ᱦᱤᱡᱩᱜᱼᱟ, ᱡᱮᱠᱳᱱᱳ ᱯᱚᱨᱤᱠᱠᱷᱟ ᱯᱮ ᱫᱩᱲᱩᱵᱟ, ᱚᱥᱩᱵᱤᱫᱷᱟ ᱵᱟᱝ ᱦᱩᱭᱩᱜ ᱛᱟᱯᱮᱭᱟ, ᱠᱚᱨᱟᱣ ᱫᱟᱲᱮᱭᱟᱜᱼᱟ ᱯᱮ᱾ ᱴᱷᱤᱠ ᱟᱪᱷᱮ, ᱱᱟᱜᱟᱞᱮᱱᱰ ᱦᱩᱭᱱᱟ᱾ ᱤᱱᱟᱹ ᱛᱟᱭᱚᱢ ᱢᱩᱪᱟᱹᱫ ᱢᱤᱫ ᱯᱚᱱᱚᱛ, ᱢᱮᱱᱫᱚ ᱥᱮᱵᱷᱮᱱ ᱥᱤᱥᱴᱟᱨ ᱨᱮᱭᱟᱜ ᱢᱩᱪᱟᱹᱫ ᱯᱚᱱᱚᱛ ᱛᱨᱤᱯᱩᱨᱟ᱾ ᱛᱟᱦᱞᱮ ᱛᱨᱤᱯᱩᱨᱟ ᱤᱫᱤ ᱠᱟᱛᱮ ᱜᱮ ᱟᱫᱚ ᱵᱚᱱ ᱟᱞᱳᱪᱚᱱᱟᱭᱟ᱾ ᱛᱨᱤᱯᱩᱨᱟ ᱨᱮᱭᱟᱜ ᱵᱷᱳᱜᱳᱞᱤᱠ ᱚᱵᱚᱥᱛᱷᱟᱱ ᱵᱷᱟᱨᱚᱛ ᱫᱤᱥᱚᱢ ᱨᱮᱭᱟᱜ ᱚᱠᱟ ᱯᱟᱦᱴᱟ ᱥᱮ ᱚᱠᱟ ᱞᱮᱠᱟ ᱤᱭᱟᱹ ᱨᱮ ᱠᱟᱱᱟ? ᱚᱱᱟ ᱫᱚ ᱱᱚᱜᱼᱚᱭ ᱥᱮᱵᱷᱮᱱ ᱥᱤᱥᱴᱟᱨ ᱵᱟ ᱩᱛᱛᱚᱨ ᱯᱩᱨᱵᱚ ᱵᱷᱟᱨᱚᱛ ᱨᱮᱭᱟᱜ ᱜᱮ ᱢᱤᱫ ᱦᱩᱰᱤᱧ ᱦᱟᱹᱴᱤᱧ ᱤᱭᱟᱹ ᱠᱟᱱᱟ, ᱯᱚᱱᱚᱛ ᱠᱟᱱᱟ᱾ ᱮᱠᱫᱚᱢ ᱥᱛᱷᱚᱞ ᱵᱮᱥᱴᱤᱛᱚ, ᱱᱚᱣᱟ ᱦᱚᱸ ᱥᱛᱷᱚᱞ ᱵᱮᱥᱴᱤᱛᱚ ᱨᱟᱡᱽᱡᱚ ᱠᱟᱱ ᱜᱮᱭᱟ᱾ ᱮᱠᱮᱵᱟᱨᱮ ᱵᱟᱝᱞᱟᱫᱮᱥ ᱥᱤᱢᱟᱹ ᱡᱟᱯᱟᱜ ᱨᱮᱜᱮ ᱢᱮᱱᱟᱜ ᱟᱠᱟᱫᱟ᱾ ᱱᱚᱣᱟ ᱨᱮᱭᱟᱜ ᱯᱩᱨᱩᱵ ᱯᱟᱦᱴᱟ ᱫᱚ, ᱛᱨᱤᱯᱩᱨᱟ ᱨᱮᱭᱟᱜ ᱯᱩᱨᱩᱵ ᱯᱟᱦᱴᱟ ᱫᱚ ᱟᱥᱟᱢ ᱟᱨ ᱢᱤᱡᱳᱨᱟᱢ ᱯᱚᱱᱚᱛ, ᱩᱛᱛᱚᱨ ᱟᱨ ᱫᱚᱠᱠᱷᱤᱱ ᱯᱟᱦᱴᱟ ᱫᱚ ᱮᱠᱮᱵᱟᱨᱮ ᱵᱟᱝᱞᱟᱫᱮᱥ ᱛᱮᱜᱮ ᱢᱟᱱᱮ ᱜᱷᱮᱨᱟᱣ ᱮᱥᱮᱫ ᱟᱠᱟᱱᱟ᱾ ᱛᱟᱦᱞᱮ ᱮᱠᱮᱵᱟᱨᱮ ᱱᱚᱝᱠᱟ ᱜᱮ ᱫᱤᱥᱟᱹ ᱫᱚᱦᱚᱭ ᱢᱟᱯᱮ ᱡᱚᱛᱚ ᱜᱮ, ᱡᱮᱠᱳᱱᱳ ᱢᱩᱦᱩᱨᱛᱮ, ᱡᱮᱠᱳᱱᱳ ᱥᱚᱢᱚᱭ, ᱡᱮᱠᱳᱱᱳ ᱡᱟᱭᱜᱟ ᱨᱮᱯᱮ ᱞᱟᱹᱭ ᱫᱟᱲᱮᱭᱟᱜ ᱢᱟ᱾ ᱱᱚᱝᱠᱟ ᱞᱮᱠᱟ ᱠᱟᱛᱮ ᱯᱮ ᱯᱟᱲᱦᱟᱣ ᱠᱟᱜ ᱠᱷᱟᱱ ᱡᱮ ᱚᱨᱩᱱᱟᱪᱚᱞ ᱯᱨᱚᱫᱮᱥ ᱫᱚ ᱠᱟᱱᱟ ᱱᱚᱜᱼᱚᱭ ᱱᱚᱰᱮ ᱪᱮᱛᱟᱱ ᱩᱛᱟᱹᱨ ᱨᱮ, ᱛᱟᱞᱟᱨᱮ ᱡᱟᱦᱟᱸ ᱵᱚᱱ ᱧᱮᱞ ᱧᱟᱢ ᱮᱫᱟ ᱚᱱᱟ ᱫᱚ ᱦᱩᱭᱩᱜ ᱠᱟᱱᱟ ᱟᱥᱟᱢ ᱨᱮ, ᱟᱥᱟᱢ ᱢᱟᱱᱮ ᱟᱥᱟᱢ ᱯᱚᱱᱚᱛ ᱠᱟᱱᱟ᱾ ᱟᱥᱟᱢ ᱨᱮᱭᱟᱜ ᱠᱷᱚᱱ ᱡᱟᱦᱟᱸ ᱦᱟᱹᱴᱤᱧ ᱟᱠᱟᱱᱟ ᱱᱚᱜᱼᱚᱭ ᱵᱟᱝᱞᱟᱫᱮᱥ ᱡᱟᱯᱟᱜ ᱨᱮ, ᱚᱱᱟ ᱫᱚ ᱠᱟᱱᱟ ᱢᱮᱜᱷᱟᱞᱚᱭ᱾ ᱱᱚᱜᱼᱚᱭ ᱱᱚᱰᱮ ᱢᱩᱪᱟᱹᱫ ᱛᱮ ᱮᱠᱫᱚᱢ ᱱᱚᱛᱮ ᱨᱮ ᱠᱟᱱᱟ, ᱛᱨᱤᱯᱩᱨᱟ ᱠᱷᱚᱱᱟᱜ ᱱᱚᱛᱮ ᱢᱩᱪᱟᱹᱫ ᱥᱮᱫ ᱫᱚ ᱢᱤᱡᱳᱨᱟᱢ, ᱛᱟᱞᱟ ᱨᱮᱫᱚ ᱠᱟᱱᱟ ᱢᱚᱱᱤᱯᱩᱨ, ᱟᱨ ᱢᱚᱱᱤᱯᱩᱨ ᱪᱮᱛᱟᱱ ᱨᱮ ᱠᱟᱱᱟ ᱱᱟᱜᱟᱞᱮᱱᱰ᱾ ᱱᱚᱜᱼᱚᱭ ᱱᱚᱝᱠᱟ ᱡᱩᱫᱤ ᱯᱮ ᱫᱤᱥᱟᱹ ᱫᱚᱦᱚᱭᱟ, ᱛᱟᱦᱚᱞᱮ ᱠᱷᱟᱱ ᱟᱫᱚ ᱠᱳᱱᱳ ᱚᱥᱩᱵᱤᱫᱷᱟ ᱵᱟᱝ ᱦᱩᱭᱩᱜᱼᱟ᱾ ᱟᱨ ᱵᱟᱝ ᱡᱟᱦᱟᱸ ᱫᱤᱥᱚᱢ ᱨᱮᱭᱟᱜ ᱢᱟᱱᱮ ᱵᱤᱵᱷᱤᱱᱱᱚ ᱯᱚᱱᱚᱛ ᱨᱮᱭᱟᱜ ᱡᱟᱦᱟᱸ ᱠᱚᱥᱪᱮᱱ ᱠᱚ ᱦᱤᱡᱩᱜᱼᱟ, ᱢᱟᱱᱮ ᱥᱤᱢᱟᱱᱛᱚᱵᱚᱨᱛᱤ ᱫᱤᱥᱚᱢ ᱥᱟᱶᱛᱮ ᱥᱯᱚᱨᱥᱚ ᱢᱮᱱᱟᱜᱼᱟ ᱚᱠᱟ ᱚᱠᱟ ᱯᱚᱱᱚᱛ ᱥᱮ ᱚᱠᱟ ᱚᱠᱟ ᱨᱟᱡᱽᱡᱚ, ᱚᱱᱟ ᱠᱚᱨᱮ ᱠᱷᱚᱱ ᱦᱚᱸ ᱡᱟᱦᱟᱸ ᱠᱚᱥᱪᱮᱱ ᱠᱚ ᱦᱤᱡᱩᱜᱼᱟ, ᱚᱱᱟ ᱠᱚᱦᱚᱸ ᱵᱟᱝ ᱢᱤᱥᱚᱜ ᱛᱟᱯᱮᱭᱟ᱾ ᱡᱮᱞᱮᱠᱟ ᱧᱮᱞ ᱯᱮ ᱱᱚᱰᱮ ᱢᱤᱡᱳᱨᱟᱢ, ᱢᱚᱱᱤᱯᱩᱨ, ᱱᱟᱜᱟᱞᱮᱱᱰ ᱟᱨ ᱱᱚᱰᱮ ᱚᱨᱩᱱᱟᱪᱚᱞ ᱯᱨᱚᱫᱮᱥ, ᱱᱚᱣᱟ ᱠᱚ ᱧᱮᱞ ᱯᱮ ᱮᱠᱫᱚᱢ ᱢᱟᱭᱟᱱᱢᱟᱨ ᱨᱮᱭᱟᱜ ᱥᱤᱢᱟᱹ ᱟᱲᱮ ᱨᱮᱜᱮ ᱢᱮᱱᱟᱜ ᱟᱠᱟᱫᱟ᱾ ᱛᱟᱦᱚᱞᱮ ᱦᱚᱭᱛᱚ ᱱᱚᱝᱠᱟ ᱠᱚ ᱮᱢ ᱜᱚᱫ ᱠᱮᱫᱟ ᱡᱮ ᱟᱥᱟᱢ ᱠᱤᱝᱵᱟ ᱢᱮᱜᱷᱟᱞᱚᱭ ᱠᱤᱝᱵᱟ ᱛᱨᱤᱯᱩᱨᱟ, ᱱᱚᱣᱟ ᱯᱩᱱᱭᱟ ᱚᱯᱥᱮᱱ ᱠᱚ ᱮᱢ ᱠᱮᱫᱟ ᱡᱮ ᱚᱠᱟ ᱵᱟᱭ ᱥᱯᱚᱨᱥᱚ ᱠᱟᱫᱟ, ᱛᱚᱠᱷᱚᱱ ᱱᱚᱣᱟ ᱯᱮ ᱠᱚᱨᱟᱣ ᱫᱟᱲᱮᱭᱟᱜᱼᱟ᱾ ᱱᱚᱝᱠᱟ ᱠᱟᱛᱮ ᱯᱮ ᱯᱟᱲᱦᱟᱣ ᱫᱟᱲᱮᱭᱟᱜᱼᱟ, ᱯᱟᱲᱦᱟᱣ ᱞᱮᱠᱷᱟᱱ᱾ ᱴᱷᱤᱠ ᱟᱪᱷᱮ, ᱤᱱᱟᱹ ᱛᱟᱭᱚᱢ ᱵᱮᱥᱤᱠ ᱱᱚᱣᱟ ᱨᱮᱭᱟᱜ ᱡᱟᱦᱟᱸ ᱛᱨᱤᱯᱩᱨᱟ ᱤᱫᱤ ᱠᱟᱛᱮ ᱵᱟᱲᱟᱭ ᱞᱟᱜᱟᱣ ᱵᱚᱱᱟ, ᱚᱱᱟ ᱫᱚ ᱦᱩᱭᱩᱜ ᱠᱟᱱᱟ ᱱᱚᱣᱟ ᱨᱮᱭᱟᱜ ᱨᱟᱡᱽᱫᱷᱟᱱᱤ᱾ ᱛᱨᱤᱯᱩᱨᱟ ᱨᱮᱭᱟᱜ ᱨᱟᱡᱽᱫᱷᱟᱱᱤ ᱫᱚ ᱦᱩᱭᱩᱜ ᱠᱟᱱᱟ ᱟᱜᱚᱨᱛᱚᱞᱟ᱾ ᱱᱚᱣᱟ ᱨᱮᱭᱟᱜ ᱯᱨᱚᱛᱤᱥᱴᱷᱟ ᱥᱟᱞ 21 ᱡᱟᱱᱩᱣᱟᱨᱤ 1972 ᱥᱟᱞ᱾ ᱱᱚᱰᱮᱱᱤᱡ ᱡᱟᱦᱟᱸᱭ ᱢᱩᱠᱠᱷᱚᱢᱚᱱᱛᱨᱤ ᱢᱮᱱᱟᱭ ᱟᱠᱟᱫᱮᱭᱟ, ᱩᱱᱤ ᱫᱚ ᱦᱩᱭᱩᱜ ᱠᱟᱱᱟ ᱢᱟᱱᱤᱠ ᱥᱟᱦᱟ᱾ ᱤᱱᱟᱹ ᱛᱟᱭᱚᱢ ᱯᱨᱚᱥᱟᱥᱚᱱᱤᱠ ᱯᱨᱚᱫᱷᱟᱱ ᱡᱟᱦᱟᱸᱭ ᱢᱮᱱᱟᱜ ᱟᱠᱟᱫᱮᱭᱟ, ᱨᱟᱡᱽᱡᱚᱯᱟᱞ, ᱩᱱᱤ ᱫᱚᱭ ᱦᱩᱭᱩᱜ ᱠᱟᱱᱟ ᱤᱱᱫᱨᱚᱥᱮᱱᱟ ᱨᱮᱰᱰᱤ ᱱᱚᱞᱞᱩ᱾ ᱵᱚᱨᱛᱚᱢᱟᱱ ᱨᱟᱡᱽᱡᱚᱯᱟᱞ ᱤᱱᱫᱨᱚᱥᱮᱱᱟ ᱨᱮᱰᱰᱤ ᱱᱚᱞᱞᱩ ᱟᱨ ᱵᱚᱨᱛᱚᱢᱟᱱ ᱢᱩᱠᱠᱷᱚᱢᱚᱱᱛᱨᱤ ᱢᱟᱱᱤᱠ ᱥᱟᱦᱟ᱾ ᱟᱨ ᱨᱟᱡᱽᱫᱷᱟᱱᱤ ᱫᱤᱥᱟᱹ ᱫᱚᱦᱚ ᱠᱟᱛᱟ ᱵᱚᱱ ᱯᱮ, ᱛᱨᱤᱯᱩᱨᱟ ᱨᱮᱭᱟᱜ ᱟᱜᱚᱨᱛᱚᱞᱟ᱾ ᱴᱷᱤᱠ ᱟᱪᱷᱮ, ᱱᱚᱣᱟ ᱯᱟᱨᱴ ᱫᱚ ᱦᱩᱭᱱᱟ᱾ ᱤᱱᱟᱹ ᱛᱟᱭᱚᱢ ᱡᱟᱛᱤᱭᱚ ᱯᱨᱟণᱤ, ᱯᱟᱠᱷᱤ, ᱵᱨᱤᱠᱠᱷᱚ, ᱡᱟᱦᱟᱸᱭ ᱠᱚ ᱢᱮᱱᱟᱜ ᱠᱚᱣᱟ, ᱩᱱᱠᱩ ᱤᱫᱤ ᱠᱟᱛᱮ ᱵᱚᱱ ᱵᱟᱲᱟᱭ ᱞᱮᱜᱮ᱾ ᱡᱟᱛᱤᱭᱚ ᱯᱨᱟণᱤ ᱨᱮᱱ ᱢᱚᱨᱡᱟᱫᱟᱭ ᱧᱟᱢ ᱟᱠᱟᱫᱟ ᱢᱤᱫ ᱯᱨᱚᱡᱟᱛᱤ ᱨᱮᱱ ᱦᱚᱱᱩᱢᱟᱱ, ᱡᱟᱦᱟᱸᱭ ᱫᱚ ᱮᱠᱫᱚᱢ ᱧᱮᱞ ᱛᱮᱫᱚ ᱢᱚᱱᱮ ᱦᱩᱭᱩᱜᱼᱟ ᱱᱩᱠᱩ ᱫᱚ ᱪᱚᱥᱢᱟ ᱦᱚᱨᱚᱜ ᱠᱟᱛᱮ ᱜᱮᱠᱚ ᱫᱩᱲᱩᱵ ᱟᱠᱟᱱᱟ᱾ ᱚᱱᱟᱛᱮ ᱱᱩᱠᱩᱣᱟᱜ ᱧᱩᱛᱩᱢ ᱥᱚᱢᱮᱛ ᱢᱟᱱᱮ ᱱᱚᱝᱠᱟ ᱠᱚ ᱧᱩᱛᱩᱢ ᱟᱠᱟᱫᱟ ᱡᱮ ᱪᱚᱥᱢᱟ ᱯᱚᱨᱟ ᱦᱚᱱᱩᱢᱟᱱ᱾ ᱱᱩᱠᱩᱣᱟᱜ ᱵᱳᱭᱜᱟᱱᱤᱠ ᱥᱚᱢᱢᱚᱛᱚ ᱧᱩᱛᱩᱢ ᱫᱚ ᱦᱩᱭᱩᱜ ᱠᱟᱱᱟ ᱴᱨᱮᱪᱮᱯᱷᱤᱦᱮᱠᱟᱥ ᱯᱷᱟᱭᱨᱮ ᱵᱟ ᱴᱨᱮᱪᱤᱯᱷᱤᱦᱮᱠᱟᱥ ᱯᱷᱟᱭᱨᱮ᱾ ᱤᱱᱟᱹ ᱛᱟᱭᱚᱢ ᱡᱟᱛᱤᱭᱚ ᱯᱟᱠᱷᱤ ᱫᱚ ᱦᱩᱭᱩᱜ ᱠᱟᱱᱟ ᱠᱚᱵᱩᱛᱚᱨ᱾ ᱩᱱᱠᱩᱣᱟᱜ ᱵᱳᱭᱜᱟᱱᱤᱠ ᱧᱩᱛᱩᱢ ᱫᱚ ᱦᱩᱭᱩᱜ ᱠᱟᱱᱟ ᱰᱟᱠᱩᱞᱟ ᱟᱭᱱᱤᱭᱟ ᱵᱟ ᱟᱭᱱᱤᱭᱟ᱾ ᱠᱚᱵᱩᱛᱚᱨ, ᱱᱩᱠᱩᱣᱟᱜ ᱵᱳᱭᱜᱟᱱᱤᱠ ᱧᱩᱛᱩᱢ ᱫᱚ ᱦᱩᱭᱩᱜ ᱠᱟᱱᱟ ᱰᱟᱠᱩᱞᱟ ᱟᱭᱱᱤᱭᱟ ᱵᱟ ᱟᱭᱱᱤᱭᱟ᱾ ᱤᱱᱟᱹ ᱛᱟᱭᱚᱢ ᱡᱟᱛᱤᱭᱚ ᱵᱨᱤᱠᱠᱷᱚ, ᱡᱟᱛᱤᱭᱚ ᱵᱨᱤᱠᱠᱷᱚ ᱫᱚ ᱦᱩᱭᱩᱜ ᱠᱟᱱᱟ ᱟᱜᱚᱨ᱾ ᱟᱜᱚᱨ ᱧᱩᱛᱩᱢᱟᱱ ᱢᱤᱫᱴᱟᱝ ᱫᱟᱨᱮ ᱱᱚᱰᱮᱱᱟᱜ ᱡᱟᱛᱤᱭᱚ ᱢᱚᱨᱡᱟᱫᱟᱭ ᱧᱟᱢ ᱟᱠᱟᱫᱟ᱾ ᱚᱱᱟ ᱫᱚ ᱦᱩᱭᱩᱜ ᱠᱟᱱᱟ ᱜᱮᱞᱤᱰᱤᱭᱟᱢ ᱟᱢᱟᱱᱥᱤᱞ, ᱵᱳᱭᱜᱟᱱᱤᱠ ᱧᱩᱛᱩᱢ ᱫᱚ ᱦᱩᱭᱩᱜ ᱠᱟᱱᱟ ᱜᱮᱞᱤᱰᱤᱭᱟᱢ ᱟᱢᱟᱱᱥᱤᱞ᱾ ᱴᱷᱤᱠ ᱟᱪᱷᱮ, ᱱᱤᱭᱟᱹ ᱛᱟᱭᱚᱢ ᱜᱩᱨᱩᱛᱛᱚᱯᱩᱨᱱᱚ ᱡᱟᱛᱤᱭᱚ ᱩᱫᱽᱫᱟᱱ᱾ ᱱᱚᱰᱮᱱᱟᱜ ᱵᱟᱨᱭᱟ ᱥᱩᱢᱩᱝ ᱜᱮ ᱡᱟᱛᱤᱭᱚ ᱩᱫᱽᱫᱟᱱ ᱢᱮᱱᱟᱜ ᱟᱠᱟᱫᱟ ᱛᱨᱤᱯᱩᱨᱟ ᱨᱮᱦᱚᱸ᱾ ᱚᱱᱟ ᱫᱚ ᱦᱩᱭᱩᱜ ᱠᱟᱱᱟ ᱵᱟᱭᱥᱚᱱ ᱨᱟᱡᱟᱵᱟᱲᱤ ᱡᱟᱛᱤᱭᱚ ᱩᱫᱽᱫᱟᱱ᱾ ᱵᱟᱭᱥᱚᱱ ᱨᱟᱡᱟᱵᱟᱲᱤ ᱡᱟᱛᱤᱭᱚ ᱩᱫᱽᱫᱟᱱ᱾ ᱤᱱᱟᱹ ᱛᱟᱭᱚᱢ ᱢᱮᱜᱷᱟᱪᱪᱷᱚᱱᱱᱚ ᱪᱤᱛᱟᱵᱟᱜᱽ ᱡᱟᱛᱤᱭᱚ ᱩᱫᱽᱫᱟᱱ᱾ ᱱᱚᱣᱟ ᱟᱨ ᱢᱤᱫ ᱧᱩᱛᱩᱢ ᱛᱮ ᱛᱟᱦᱮᱱᱟ ᱢᱮᱜᱷᱟᱪᱪᱷᱚᱱᱱᱚ ᱪᱤᱛᱟᱵᱟᱜᱽ ᱫᱚ᱾ ᱱᱚᱣᱟ ᱱᱚᱝᱠᱟ ᱦᱚᱸ ᱛᱟᱦᱮᱱᱟ ᱡᱮ ᱠᱞᱟᱣᱩᱰ ᱞᱮᱯᱟᱨᱰ ᱱᱮᱥᱱᱟᱞ ᱯᱟᱨᱠ ᱠᱳᱱ ᱨᱟᱡᱽᱡᱮ ᱚᱵᱚᱥᱛᱷᱤᱛ? ᱠᱞᱟᱣᱩᱰ ᱨᱮᱱᱟᱜ ᱢᱟᱱᱮ ᱫᱚ ᱠᱟᱱᱟ ᱢᱮᱜᱷᱟᱪᱪᱷᱚᱱᱱᱚ ᱟᱨ ᱞᱮᱯᱟᱨᱰ ᱨᱮᱭᱟᱜ ᱢᱟᱱᱮ ᱫᱚ ᱠᱟᱱᱟ ᱪᱤᱛᱟᱵᱟᱜᱽ, ᱢᱮᱱᱫᱚ ᱠᱞᱟᱣᱩᱰ ᱞᱮᱯᱟᱨᱰ᱾ ᱱᱚᱣᱟ ᱦᱚᱸ ᱫᱤᱥᱟᱹ ᱫᱚᱦᱚ ᱛᱟᱵᱚᱱ ᱯᱮ ᱡᱮ ᱢᱮᱜᱷᱟᱪᱪᱷᱚᱱᱱᱚ ᱪᱤᱛᱟᱵᱟᱜᱽ ᱡᱟᱛᱤᱭᱚ ᱩᱫᱽᱫᱟᱱ ᱫᱚ ᱛᱨᱤᱯᱩᱨᱟ ᱨᱮᱭᱟᱜ ᱜᱮ ᱢᱤᱫ ᱡᱟᱛᱤᱭᱚ ᱩᱫᱽᱫᱟᱱ ᱠᱟᱱᱟ᱾ ᱤᱭᱟᱹ ᱦᱚᱸ ᱫᱤᱥᱟᱹ ᱫᱚᱦᱚᱭ ᱛᱟᱵᱚᱱ ᱯᱮ, ᱠᱞᱟᱣᱩᱰ ᱞᱮᱯᱟᱨᱰ᱾ ᱤᱱᱟᱹ ᱛᱟᱭᱚᱢ ᱜᱩᱨᱩᱛᱛᱚᱯᱩᱨᱱᱚ ᱚᱵᱷᱚᱭᱟᱨᱚᱱᱱᱚ ᱤᱫᱤ ᱠᱟᱛᱮ ᱡᱟᱦᱟᱸ ᱡᱟᱦᱟᱸ ᱚᱵᱷᱚᱭᱟᱨᱚᱱᱱᱚ ᱠᱚ ᱢᱮᱱᱟᱜ ᱟᱠᱟᱫᱟ, ᱚᱱᱟ ᱫᱚ ᱦᱩᱭᱩᱜ ᱠᱟᱱᱟ ᱜᱳᱢᱚᱛᱤ ᱚᱵᱷᱚᱭᱟᱨᱚᱱᱱᱚ, ᱫᱤᱛᱤᱭᱚᱛᱚ ᱦᱩᱭᱩᱜ ᱠᱟᱱᱟ ᱥᱤᱯᱟᱦᱤᱡᱟᱞᱟ ᱚᱵᱷᱚᱭᱟᱨᱚᱱᱱᱚ, ᱟᱨ ᱛᱮᱥᱟᱨ ᱨᱮᱫᱚ ᱦᱩᱭᱩᱜ ᱠᱟᱱᱟ ᱠᱨᱤᱥᱱᱟ ᱚᱵᱷᱚᱭᱟᱨᱚᱱᱱᱚ᱾ ᱦᱩᱭᱱᱟ, ᱱᱚᱣᱟ ᱯᱮᱭᱟ ᱥᱩᱢᱩᱝ ᱜᱮ ᱚᱞ ᱦᱩᱭ ᱠᱟᱱᱟ᱾ ᱯᱟᱸᱡᱟ ᱧᱟᱢ ᱞᱮᱠᱷᱟᱱ ᱟᱨᱚ ᱚᱵᱷᱚᱭᱟᱨᱚᱱᱱᱚ ᱠᱚ ᱟᱯᱟᱱ ᱟᱹᱯᱤᱱ ᱠᱷᱟᱛᱟ ᱠᱚᱨᱮ ᱚᱞ ᱫᱚᱦᱚᱭ ᱛᱟᱵᱚᱱ ᱯᱮ, ᱠᱟᱨᱚᱱ ᱚᱵᱷᱚᱭᱟᱨᱚᱱᱱᱚ ᱫᱚ ᱛᱟᱦᱮᱱ ᱜᱮᱭᱟ᱾ ᱟᱨ ᱡᱟᱛᱤᱭᱚ ᱩᱫᱽᱫᱟᱱ ᱠᱚᱫᱚ ᱞᱤᱢᱤᱴᱮᱰ ᱜᱮᱭᱟ᱾ ᱡᱟᱛᱤᱭᱚ ᱩᱫᱽᱫᱟᱱ ᱠᱚᱨᱮᱱᱟᱜ ᱱᱟᱢᱠᱚᱨᱚᱱ ᱵᱟ ᱱᱚᱛᱩᱱ ᱠᱟᱛᱮ ᱤᱭᱟᱹ ᱦᱩᱭ ᱞᱮᱱᱠᱷᱟᱱ ᱱᱚᱣᱟ ᱠᱚᱫᱚ ᱱᱤᱭᱩᱡᱽ ᱨᱮ ᱦᱤᱡᱩᱜᱼᱟ᱾ ᱢᱮᱱᱠᱷᱟᱱ ᱚᱵᱷᱚᱭᱟᱨᱚᱱᱱᱚ ᱨᱮᱱᱟᱜ ᱫᱚ, ᱚᱵᱷᱚᱭᱟᱨᱚᱱᱱᱚ ᱫᱚ ᱥᱴᱮᱴᱟᱜ ᱟᱱᱰᱟᱨ ᱨᱮᱜᱮ ᱛᱟᱦᱮᱱᱟ᱾ ᱚᱱᱟᱛᱮ ᱠᱷᱩᱵ ᱮᱠᱴᱟ ᱥᱴᱮᱴ ᱱᱤᱭᱩᱡᱽ ᱠᱚ ᱵᱟᱝ ᱠᱚᱵᱷᱟᱨ ᱞᱮᱱᱠᱷᱟᱱ ᱱᱚᱣᱟ ᱠᱚᱨᱮᱱᱟᱜ ᱠᱷᱚᱵᱚᱨ ᱵᱟᱵᱚᱱ ᱧᱟᱢ ᱜᱮᱭᱟ᱾ ᱚᱵᱷᱚᱭᱟᱨᱚᱱᱱᱚ ᱠᱚ ᱡᱟᱦᱟᱸ ᱡᱟᱦᱟᱸ ᱯᱚᱱᱚᱛ ᱨᱮ ᱱᱟᱣᱟ ᱱᱟᱣᱟ ᱚᱵᱷᱚᱭᱟᱨᱚᱱᱱᱚ ᱠᱚ ᱠᱷᱩᱞᱟᱹᱣ ᱜᱮᱭᱟ, ᱚᱱᱟᱛᱮ ᱡᱮᱠᱳᱱᱳ ᱥᱳᱨᱥ ᱛᱮ ᱚᱵᱷᱚᱭᱟᱨᱚᱱᱱᱚ ᱠᱚᱨᱮᱱᱟᱜ ᱤᱭᱟᱹ ᱠᱚᱯᱮ ᱧᱟᱢᱟ, ᱱᱤᱛᱚ ᱱᱚᱛᱩᱱ ᱡᱟᱦᱟᱸ ᱠᱚ ᱵᱮᱱᱟᱣ ᱫᱟ ᱥᱮ ᱵᱮᱨᱮᱫ ᱫᱟᱠᱚ, ᱚᱱᱟ ᱠᱚ ᱚᱞ ᱫᱚ ᱚᱞ ᱛᱟᱵᱚᱱ ᱯᱮ᱾ ᱴᱷᱤᱠ ᱟᱪᱷᱮ, ᱤᱱᱟᱹ ᱛᱟᱭᱚᱢ ᱱᱚᱰᱮᱱᱟᱜ ᱵᱟয়োস্ফᱤᱭᱟᱨ ᱥᱚᱝᱨᱚᱠᱷᱚᱱ ᱠᱮᱱᱫᱨᱚ, ᱛᱨᱤᱯᱩᱨᱟ ᱨᱮᱫᱚ ᱮᱠᱷᱚᱱ ᱯᱚᱨᱡᱚᱱᱛᱚ ᱵᱟয়োস্ফᱤᱭᱟᱨ ᱥᱚᱝᱨᱚᱠᱷᱚᱱ ᱠᱮᱱᱫᱨᱚ ᱨᱮᱱᱟᱜ ᱢᱚᱨᱡᱟᱫᱟ ᱢᱤᱫᱴᱟᱝ ᱦᱚᱸ ᱵᱟᱭ ᱧᱟᱢ ᱟᱠᱟᱫᱟ᱾ ᱢᱮᱱᱠᱷᱟᱱ ᱨᱟᱢᱥᱟᱨ ᱥᱟᱭᱤᱴ ᱨᱮᱱᱟᱜ ᱥᱛᱷᱟᱱ ᱫᱚ ᱢᱤᱫᱴᱟᱝ ᱥᱩᱢᱩᱝ ᱢᱮᱱᱟᱜ ᱟᱠᱟᱫᱟ, ᱚᱱᱟ ᱫᱚ ᱦᱩᱭᱩᱜ ᱠᱟᱱᱟ ᱨᱩᱫᱨᱚ ᱥᱟᱜᱚᱨ ᱡᱚᱞᱟᱵᱷᱩᱢᱤ᱾ ᱨᱩᱫᱨᱚ ᱥᱟᱜᱚᱨ ᱡᱚᱞᱚᱵᱷᱩᱢᱤ ᱫᱚ 2005 ᱥᱟᱞ ᱨᱮᱭᱟᱜ ᱱᱚᱵᱷᱮᱢᱵᱚᱨ ᱨᱮ ᱨᱟᱢᱥᱟᱨ ᱥᱟᱭᱤᱴ ᱨᱮᱭᱟᱜ ᱢᱚᱨᱡᱟᱫᱟᱭ ᱧᱟᱢ ᱟᱠᱟᱫᱟ᱾ ᱤᱱᱟᱹ ᱛᱟᱭᱚᱢ ᱜᱩᱨᱩᱛᱛᱚᱯᱩᱨᱱᱚ ᱵᱟᱜᱽ ᱥᱚᱝᱨᱚᱠᱷᱚᱱ ᱠᱮᱱᱫᱨᱚ᱾ ᱵᱟᱜᱽ ᱥᱚᱝᱨᱚᱠᱷᱚᱱ ᱠᱮᱱᱫᱨᱚ ᱫᱚ ᱮᱠᱷᱚᱱᱚ ᱯᱚᱨᱡᱚᱱᱛᱚ ᱛᱨᱤᱯᱩᱨᱟ ᱨᱮᱫᱚ ᱟᱹᱣᱨᱤ ᱠᱚ ᱵᱮᱨᱮᱫᱟ᱾ ᱟᱨ ᱵᱤᱥᱥᱚ ᱳᱭᱛᱤᱡᱽᱡᱚᱵᱟᱦᱤ ᱥᱛᱷᱟᱱ ᱨᱮᱭᱟᱜ ᱢᱚᱨᱡᱟᱫᱟ ᱦᱚᱸ ᱱᱚᱰᱮ ᱠᱳᱱᱳ ᱥᱛᱷᱟᱱ ᱟᱹᱣᱨᱤ ᱧᱟᱢᱟᱭ᱾ ᱴᱷᱤᱠ ᱜᱮᱭᱟ᱾ ᱤᱱᱟᱹ ᱛᱟᱭᱚᱢ ᱜᱩᱨᱩᱛᱛᱚᱯᱩᱨᱱᱚ ᱥᱟᱥᱛᱨᱤᱭᱚ ᱟᱨ ᱞᱳᱠᱚ ᱱᱨᱤᱛᱛᱚ᱾ ᱥᱟᱥᱛᱨᱤᱭᱚ ᱱᱨᱤᱛᱛᱚ ᱫᱚ ᱵᱟᱹᱱᱩᱜ ᱟᱠᱟᱫᱟ, ᱮᱱᱟᱱ ᱨᱮᱜᱮᱧ ᱞᱟᱹᱭ ᱠᱮᱫᱟ ᱡᱮ ᱩᱛᱛᱚᱨ ᱯᱩᱨᱵᱚ ᱵᱷᱟᱨᱚᱛ ᱨᱮᱫᱚ ᱵᱟᱨᱭᱟ ᱥᱩᱢᱩᱝ ᱜᱮ ᱨᱟᱡᱽᱡᱚ ᱡᱟᱦᱟᱸ ᱯᱚᱱᱚᱛ ᱨᱮᱭᱟᱜ ᱟᱨᱠᱤ ᱥᱟᱥᱛᱨᱤᱭᱚ ᱱᱨᱤᱛᱛᱚ ᱢᱮᱱᱟᱜ ᱟᱠᱟᱫᱟ, ᱚᱱᱟ ᱠᱤᱱ ᱫᱚ ᱦᱩᱭᱩᱜ ᱠᱟᱱᱟ, ᱢᱤᱫ ᱫᱚ ᱟᱥᱟᱢ, ᱫᱚᱥᱟᱨ ᱫᱚ ᱦᱩᱭᱩᱜ ᱠᱟᱱᱟ ᱢᱚᱱᱤᱯᱩᱨ᱾ ᱟᱨ ᱞᱳᱠᱚ ᱱᱨᱤᱛᱛᱚ ᱠᱚᱫᱚ ᱢᱮᱱᱟᱜ ᱜᱮᱭᱟ ᱟᱯᱟᱱ ᱟᱯᱟᱱ ᱯᱚᱱᱚᱛ ᱠᱚᱨᱮ᱾ ᱱᱚᱣᱟ ᱛᱨᱤᱯᱩᱨᱟ ᱨᱮᱭᱟᱜ ᱞᱳᱠᱚ ᱱᱨᱤᱛᱛᱚ ᱫᱚ ᱦᱩᱭᱩᱜ ᱠᱟᱱᱟ ᱦᱚᱡᱟᱜᱤᱨᱤ᱾ ᱦᱚᱡᱟᱜᱤᱨᱤ ᱱᱚᱣᱟ ᱮᱠᱡᱟᱢ ᱨᱮ ᱦᱮᱡ ᱟᱠᱟᱱᱟ, ᱫᱤᱥᱟᱹ ᱫᱚᱦᱚᱭ ᱯᱮ᱾ ᱛᱟᱭᱚᱢ ᱫᱟᱨᱟᱢ ᱦᱮᱡ ᱨᱮᱱᱟᱜ ᱟᱨᱦᱚᱸ ᱪᱟᱱᱥ ᱛᱟᱦᱮᱱ ᱜᱮᱭᱟ᱾ ᱟᱨ ᱟᱨᱦᱚᱸ ᱡᱟᱦᱟᱸᱭ ᱞᱳᱠᱚ ᱱᱨᱤᱛᱛᱚ ᱠᱚᱯᱮ ᱧᱟᱢᱟ, ᱚᱞ ᱛᱟᱵᱚᱱ ᱯᱮ᱾ ᱤᱧ ᱫᱚ ᱢᱤᱫᱴᱟᱝ ᱥᱩᱢᱩᱝ ᱜᱤᱧ ᱧᱟᱢ ᱠᱟᱫᱟ, ᱥᱮᱧ ᱚᱞ ᱠᱮᱫᱟ ᱱᱚᱰᱮ᱾ ᱤᱱᱟᱹ ᱛᱟᱭᱚᱢ ᱱᱚᱰᱮᱱᱟᱜ ᱡᱟᱦᱟᱸ ᱜᱩᱨᱩᱛᱛᱚᱯᱩᱨᱱᱚ ᱩᱛᱥᱚᱵ ᱟᱨ ᱵᱟᱝ ᱢᱮᱞᱟ ᱢᱮᱱᱟᱜ ᱟᱠᱟᱫᱟ, ᱚᱱᱟ ᱫᱚ ᱦᱩᱭᱩᱜ ᱠᱟᱱᱟ ᱠᱷᱟᱨᱪᱤ ᱯᱩᱡᱟ, ᱠᱷᱟᱨᱪᱤ ᱯᱩᱡᱟ ᱩᱛᱥᱚᱵ᱾ ᱠᱷᱟᱨᱪᱤ ᱧᱩᱛᱩᱢᱟᱱ ᱢᱤᱫᱴᱟᱝ ᱯᱩᱡᱟᱹ ᱱᱚᱰᱮᱱᱟᱜ ᱧᱩᱛᱩᱢᱟᱱ ᱩᱛᱥᱚᱵ ᱠᱟᱱᱟ ᱛᱨᱤᱯᱩᱨᱟ ᱨᱮᱭᱟᱜ᱾ ᱤᱱᱟᱹ ᱛᱟᱭᱚᱢ ᱜᱩᱨᱩᱛᱛᱚᱯᱩᱨᱱᱚ ᱢᱚᱱᱫᱤᱨ ᱡᱟᱦᱟᱸ ᱢᱮᱱᱟᱜ ᱟᱠᱟᱫᱟ, ᱚᱱᱟ ᱠᱚᱫᱚ ᱦᱩᱭᱩᱜ ᱠᱟᱱᱟ ᱛᱨᱤᱯᱩᱨᱟ ᱥᱩᱱᱫᱚᱨᱤ ᱢᱚᱱᱫᱤᱨ, ᱟᱨ ᱫᱚᱥᱟᱨ ᱨᱮᱫᱚ ᱠᱟᱱᱟ ᱩᱢᱟ ᱢᱚᱦᱮᱥᱥᱚᱨᱤ ᱢᱚᱱᱫᱤᱨ, ᱟᱨ ᱛᱮᱥᱟᱨ ᱨᱮᱫᱚ ᱦᱩᱭᱩᱜ ᱠᱟᱱᱟ ᱜᱩᱱᱚᱵᱚᱛᱤ ᱢᱚᱱᱫᱤᱨ᱾ ᱢᱮᱱᱫᱚ ᱱᱚᱣᱟ ᱯᱮᱭᱟ ᱤᱢᱯᱚᱨᱴᱮᱱᱥ ᱜᱮᱭᱟ, ᱛᱨᱤᱯᱩᱨᱟ ᱥᱩᱱᱫᱚᱨᱤ ᱥᱚᱠᱛᱤᱯᱤᱴ ᱢᱚᱱᱫᱤᱨ, ᱩᱢᱟ ᱢᱚᱦᱮᱥᱥᱚᱨ ᱢᱚᱱᱫᱤᱨ ᱟᱨ ᱜᱩᱱᱚᱵᱚᱛᱤ ᱢᱚᱱᱫᱤᱨ᱾ ᱱᱚᱣᱟ ᱠᱚ ᱤᱢᱯᱚᱨᱴᱮᱱᱥ ᱜᱮᱭᱟ᱾ ᱢᱮᱱᱟᱜ ᱢᱟ ᱟᱹᱰᱤ ᱩᱛᱟᱹᱨ ᱜᱮ ᱢᱮᱱᱟᱜᱼᱟ, ᱛᱟᱨ ᱢᱚᱫᱽᱫᱷᱮ ᱤᱧ ᱫᱚ ᱯᱮᱭᱟ ᱜᱤᱧ ᱚᱞᱟᱫ ᱯᱮᱭᱟ, ᱯᱮᱭᱟ ᱜᱮ ᱫᱤᱥᱟᱹ ᱫᱚᱦᱚᱭ ᱛᱟᱵᱚᱱ ᱯᱮ᱾ ᱡᱟᱦᱟᱸᱭ ᱠᱚᱯᱮ ᱫᱟᱲᱮᱭᱟᱜ ᱠᱷᱟᱱ ᱡᱟᱦᱟᱸ ᱡᱟᱦᱟᱸ ᱠᱚ ᱢᱮᱱᱟᱜᱼᱟ ᱚᱱᱟ ᱠᱚ ᱯᱮ ᱚᱞ ᱛᱩᱞᱟᱹᱣ ᱫᱟᱲᱮᱭᱟᱜᱼᱟ᱾ ᱴᱷᱤᱠ ᱟᱪᱷᱮ, ᱜᱩᱨᱩᱛᱛᱚᱯᱩᱨᱱᱚ ᱱᱚᱫᱤ ᱟᱨ ᱛᱤᱨᱚᱵᱚᱨᱛᱤ ᱥᱚᱦᱚᱨ ᱫᱚ ᱱᱚᱣᱟ ᱟᱯᱮᱭᱟᱜ ᱦᱳᱢᱣᱟᱨᱠ ᱠᱟᱱᱟ, ᱯᱨᱚᱛᱤᱴᱤ ᱤᱭᱟᱹ ᱨᱮᱱᱟᱜ ᱜᱮ, ᱯᱚᱱᱚᱛ ᱨᱮᱱᱟᱜ ᱜᱮ᱾ ᱱᱚᱣᱟ ᱠᱚᱫᱚ ᱟᱯᱮ ᱱᱤᱡᱮᱛᱮ ᱯᱟᱸᱡᱟ ᱠᱟᱛᱮ ᱚᱞ ᱛᱩᱞᱟᱹᱣ ᱛᱟᱵᱚᱱ ᱯᱮ᱾ ᱛᱨᱤᱯᱩᱨᱟ ᱤᱫᱤ ᱠᱟᱛᱮ ᱦᱚᱸ ᱱᱩᱱ ᱫᱷᱟᱹᱵᱤᱡ ᱜᱮ ᱥᱮ ᱱᱚᱰᱮ ᱜᱮ᱾ ᱤᱱᱟᱹ ᱛᱟᱭᱚᱢ ᱟᱨ ᱡᱟᱦᱟᱸ ᱯᱨᱚᱛᱤᱵᱮᱥᱤ ᱫᱤᱥᱚᱢ ᱠᱚ, ᱢᱟᱱᱮ ᱵᱷᱟᱨᱚᱛ ᱨᱮᱭᱟᱜ ᱯᱨᱚᱛᱤᱵᱮᱥᱤ ᱫᱤᱥᱚᱢ ᱠᱚ ᱡᱟᱦᱟᱸ ᱠᱚ ᱢᱮᱱᱟᱜ ᱟᱠᱟᱫᱟ, ᱚᱱᱟ ᱠᱚ ᱤᱫᱤ ᱠᱟᱛᱮ ᱮᱱᱦᱤᱞᱳᱜ ᱵᱚᱱ ᱟᱞᱳᱪᱚᱱᱟ ᱞᱮᱫᱟ ᱯᱩᱱᱭᱟ ᱥᱮ ᱢᱚᱬᱮ ᱜᱚᱴᱟᱝ ᱜᱟᱱ, ᱯᱩᱱᱭᱟ ᱜᱟᱱ ᱵᱚᱱ ᱟᱞᱳᱪᱚᱱᱟ ᱞᱮᱫᱟ ᱡᱟᱹᱱᱤᱡ᱾ ᱵᱟᱝᱞᱟᱫᱮᱥ ᱟᱞᱳᱪᱚᱱᱟ ᱦᱩᱭ ᱞᱮᱱᱟ, ᱪᱤᱱ ᱟᱞᱳᱪᱚᱱᱟ ᱦᱩᱭ ᱞᱮᱱᱟ, ᱯᱟᱠᱤᱥᱛᱟᱱ ᱟᱞᱳᱪᱚᱱᱟ ᱦᱩᱭ ᱞᱮᱱᱟ, ᱟᱨ ᱡᱟᱹᱱᱤᱡ ᱱᱮᱯᱟᱞ ᱵᱚᱱ ᱟᱞᱳᱪᱚᱱᱟ ᱞᱮᱫᱟ, ᱦᱮᱸ ᱥᱮ ᱵᱟᱝ? ᱛᱮᱦᱮᱧ ᱫᱚ ᱯᱨᱚᱛᱤᱵᱮᱥᱤ ᱫᱤᱥᱚᱢ ᱨᱮᱭᱟᱜ ᱡᱟᱦᱟᱸ ᱡᱟᱦᱟᱸ ᱠᱚ ᱤᱫᱤ ᱠᱟᱛᱮ ᱟᱞᱳᱪᱚᱱᱟ ᱦᱩᱭᱩᱜᱼᱟ, ᱚᱱᱟ ᱠᱚᱫᱚ ᱦᱩᱭᱩᱜ ᱠᱟᱱᱟ ᱵᱷᱩᱴᱟᱱ᱾ ᱱᱚᱣᱟ ᱯᱤᱯᱤᱴᱤ ᱫᱚ ᱵᱟᱹᱱᱩᱜᱼᱟ, ᱱᱚᱣᱟ ᱫᱚ ᱡᱚᱛᱚ ᱱᱤᱡᱮ ᱱᱤᱡᱮ ᱜᱮ ᱠᱷᱟᱛᱟ ᱨᱮ ᱚᱞ ᱞᱟᱜᱟᱣ ᱯᱮᱭᱟ ᱟᱸᱡᱚᱢ ᱠᱟᱛᱮ᱾ ᱟᱸᱡᱚᱢ ᱧᱟᱢᱚᱜ ᱠᱟᱱᱟ? ᱦᱩᱸ, ᱜᱚᱝᱠᱮ, ᱟᱸᱡᱚᱢ ᱧᱟᱢᱚᱜ᱾ ᱴᱷᱤᱠ ᱟᱪᱷᱮ, ᱵᱷᱩᱴᱟᱱ ᱤᱫᱤ ᱠᱟᱛᱮ ᱤᱭᱟᱹᱭ ᱯᱮ, ᱦᱮᱰᱤᱝ ᱮᱢ ᱠᱟᱛᱮ ᱚᱞ ᱯᱮ᱾ ᱵᱷᱩᱴᱟᱱ ᱨᱮᱭᱟᱜ ᱨᱟᱡᱽᱫᱷᱟᱱᱤ ᱯᱟᱞᱮᱱ ᱥᱟᱱᱟᱢ ᱠᱚᱜᱮ ᱯᱮ ᱵᱟᱲᱟᱭ ᱜᱮᱭᱟ ᱪᱮᱫ ᱠᱟᱱᱟ, ᱞᱟᱹᱭ ᱫᱚ ᱡᱟᱹᱱᱤᱡ ᱵᱟᱝ ᱞᱟᱜᱟᱜᱼᱟ᱾ ᱪᱮᱫ ᱠᱟᱱᱟ ᱞᱟᱹᱭ ᱯᱮᱥᱮ? ᱵᱟᱝ ᱟᱸᱡᱚᱢ ᱞᱮᱱᱟ᱾ ᱛᱷᱤᱢᱯᱩ᱾ ᱦᱳᱭ, ᱵᱷᱩᱴᱟᱱ ᱨᱮᱭᱟᱜ ᱨᱟᱡᱽᱫᱷᱟᱱᱤ ᱛᱷᱤᱢᱯᱩ᱾ ᱚᱞ ᱯᱮ᱾ ᱱᱚᱰᱮ ᱵᱷᱩᱴᱟᱱ ᱨᱮᱭᱟᱜ ᱯᱨᱚᱫᱷᱟᱱ ᱵᱷᱟᱥᱟ ᱪᱮᱫ ᱠᱟᱱᱟ ᱵᱟᱲᱟᱭᱟᱯᱮ ᱛᱚ? ᱱᱚᱣᱟ ᱦᱩᱭᱩᱜᱼᱟ ᱵᱷᱩᱴᱟᱱ ᱨᱮᱭᱟᱜ ᱯᱨᱚᱫᱷᱟᱱ ᱵᱷᱟᱥᱟ, ᱚᱞ ᱯᱮ, ᱡᱚᱝᱠᱷᱟ᱾ ᱨᱟᱡᱽᱫᱷᱟᱱᱤ ᱛᱷᱤᱢᱯᱩ, ᱵᱷᱟᱥᱟ ᱫᱚ ᱠᱟᱱᱟ ᱡᱚᱝᱠᱷᱟ᱾ ᱟᱨ ᱵᱷᱩᱴᱟᱱ ᱨᱮ ᱡᱟᱦᱟᱸᱭ ᱵᱚᱨᱛᱚᱢᱟᱱ ᱯᱨᱚᱫᱷᱟᱱ ᱢᱚᱱᱛᱨᱤ ᱟᱨ ᱵᱟᱝ ᱱᱚᱰᱮᱱᱤᱡ ᱥᱟᱥᱚᱠ ᱡᱟᱦᱟᱸᱭ ᱢᱮᱱᱟᱭᱟ, ᱩᱱᱤ ᱫᱚᱭ ᱦᱩᱭᱩᱜ ᱠᱟᱱᱟᱭ ᱥᱮᱨᱤᱝ ᱛᱚᱵᱜᱮ᱾ ᱯᱩᱨᱟᱹ ᱧᱩᱛᱩᱢ ᱵᱚᱱ ᱚᱞ ᱛᱟᱭ ᱠᱷᱟᱱ ᱞᱚᱛᱮ ᱥᱮᱨᱤᱝ ᱛᱚᱵᱜᱮ᱾ ᱴᱷᱤᱠ ᱟᱪᱷᱮ, ᱚᱞ ᱠᱟᱫᱟ ᱯᱮ? ᱦᱮᱸ ᱜᱚᱝᱠᱮ᱾ ᱦᱳᱭ, ᱱᱚᱰᱮ ᱵᱷᱩᱴᱟᱱ ᱯᱚᱱᱚᱛ ᱯᱮ ᱧᱟᱢ ᱫᱟ ᱛᱚ, ᱚᱠᱟ ᱴᱷᱮᱱ ᱠᱟᱱᱟ? ᱮᱠᱮᱵᱟᱨᱮ ᱚᱨᱩᱱᱟᱪᱚᱞ ᱯᱨᱚᱫᱮᱥ, ᱟᱥᱟᱢ, ᱯᱚᱪᱷᱤᱢ ᱵᱟᱝᱞᱟ ᱦᱚᱸ ᱠᱟᱹᱴᱤᱡ ᱴᱟᱪ ᱢᱮᱱᱟᱜᱼᱟ, ᱥᱤᱠᱤᱢ ᱠᱚ᱾ ᱴᱷᱤᱠ ᱟᱪᱷᱮ, ᱛᱟᱦᱞᱮ ᱪᱮᱫ ᱪᱮᱫ ᱦᱩᱭᱱᱟ? ᱨᱟᱡᱽᱫᱷᱟᱱᱤ ᱦᱩᱭᱱᱟ, ᱵᱷᱟᱥᱟ ᱦᱩᱭᱱᱟ᱾ ᱱᱚᱰᱮᱱᱟᱜ ᱡᱟᱦᱟᱸ ᱢᱩᱫᱽᱨᱟ ᱠᱟᱱᱟ, ᱢᱩᱫᱽᱨᱟ ᱠᱷᱩᱵ ᱤᱢᱯᱚᱨᱴᱮᱱᱴ ᱜᱮᱭᱟ, ᱱᱚᱣᱟ ᱦᱚᱸ ᱚᱞ ᱫᱚᱦᱚᱭ ᱯᱮ᱾ ᱜᱟᱞᱴᱨᱟᱢ, ᱵᱷᱩᱴᱟᱱ ᱨᱮᱭᱟᱜ ᱢᱩᱫᱽᱨᱟ ᱨᱮᱭᱟᱜ ᱧᱩᱛᱩᱢ ᱦᱩᱭᱩᱜ ᱠᱟᱱᱟ ᱜᱟᱞᱴᱨᱟᱢ᱾ ᱦᱩᱭ ᱠᱟᱱᱟ? ᱮᱨᱯᱚᱨᱮ ᱵᱷᱩᱴᱟᱱ ᱨᱮᱭᱟᱜ ᱥᱚᱝᱥᱚᱫ, ᱵᱷᱩᱴᱟᱱ ᱨᱮᱭᱟᱜ ᱥᱚᱝᱥᱚᱫ ᱫᱚ ᱦᱩᱭᱩᱜ ᱠᱟᱱᱟ, ᱢᱟᱱᱮ ᱵᱟᱨᱭᱟ ᱜᱮ, ᱢᱟᱱᱮ ᱵᱟᱨᱭᱟ ᱢᱮᱱᱟᱜᱼᱟ᱾ ᱢᱤᱫ ᱫᱚ ᱠᱟᱱᱟ ᱡᱟᱛᱤᱭᱚ ᱯᱚᱨᱤᱥᱚᱫ ᱫᱚ ᱠᱟᱱᱟ ᱩᱪᱪᱚ ᱥᱚᱝᱥᱚᱫ, ᱟᱨ ᱡᱟᱛᱤᱭᱚ ᱥᱚᱝᱥᱚᱫ ᱫᱚ ᱠᱟᱱᱟ ᱱᱤᱢᱱᱚ ᱯᱚᱨᱤᱥᱚᱫ, ᱢᱟᱱᱮ ᱱᱤᱢᱱᱚ ᱞᱟᱛᱟᱨ ᱤᱭᱟᱹ ᱨᱮᱱᱟᱜ, ᱟᱵᱚ ᱵᱷᱟᱨᱚᱛ ᱫᱤᱥᱚᱢ ᱨᱮᱱᱟᱜ ᱥᱚᱝᱥᱚᱫ ᱞᱮᱠᱟᱜᱮ ᱨᱟᱡᱽᱡᱚ ᱥᱚᱵᱷᱟ ᱟᱨ ᱞᱳᱠ ᱥᱚᱵᱷᱟ ᱞᱮᱠᱟᱜᱮ ᱩᱱᱠᱩᱣᱟᱜ ᱦᱚᱸ ᱩᱪᱪᱚ ᱨᱮᱱᱟᱜ ᱧᱩᱛᱩᱢ ᱫᱚ ᱠᱟᱱᱟ ᱡᱟᱛᱤᱭᱚ ᱯᱚᱨᱤᱥᱚᱫ ᱫᱚ ᱦᱟᱭᱟᱨ ᱤᱭᱟᱹ ᱠᱟᱱᱟ, ᱦᱟᱣᱩᱥ, ᱟᱨ ᱞᱳᱣᱟᱨ ᱦᱟᱣᱩᱥ ᱫᱚ ᱠᱟᱱᱟ ᱡᱟᱛᱤᱭᱚ ᱥᱚᱝᱥᱚᱫ ᱱᱩᱠᱩᱣᱟᱜ᱾ ᱴᱷᱤᱠ ᱜᱮᱭᱟ, ᱚᱞ ᱠᱮᱫᱟ ᱯᱮ? ᱤᱱᱟᱹ ᱛᱟᱭᱚᱢ ᱜᱚᱝᱠᱮ, ᱟᱸᱡᱚᱢᱚᱜ ᱠᱟᱱᱟ? ᱦᱮᱸ, ᱟᱸᱡᱚᱢᱚᱜ ᱠᱟᱱᱟ᱾ ᱦᱮᱸ, ᱵᱷᱩᱴᱟᱱ ᱨᱮᱭᱟᱜ ᱥᱚᱝᱥᱚᱫ ᱨᱮᱱᱟᱜ ᱧᱩᱛᱩᱢ ᱫᱚ ᱦᱩᱭᱩᱜ ᱠᱟᱱᱟ, ᱵᱟᱨᱭᱟ ᱢᱮᱱᱟᱜ ᱟᱠᱟᱫᱟ᱾ ᱡᱟᱦᱟᱸ ᱫᱚ ᱩᱪᱪᱚ ᱵᱟ ᱟᱯᱟᱨ ᱦᱟᱣᱩᱥ ᱨᱮᱱᱟᱜ ᱧᱩᱛᱩᱢ ᱫᱚ ᱦᱩᱭᱩᱜ ᱠᱟᱱᱟ ᱡᱟᱛᱤᱭᱚ ᱯᱚᱨᱤᱥᱚᱫ, ᱟᱨ ᱞᱳᱣᱟᱨ ᱦᱟᱣᱩᱥ ᱨᱮᱱᱟᱜ ᱧᱩᱛᱩᱢ ᱫᱚ ᱦᱩᱭᱩᱜ ᱠᱟᱱᱟ, ᱞᱳᱣᱟᱨ ᱦᱟᱣᱩᱥ ᱫᱚ ᱦᱩᱭᱩᱜ ᱠᱟᱱᱟ ᱡᱟᱛᱤᱭᱚ ᱥᱚᱝᱥᱚᱫ᱾ ᱢᱮᱱᱫᱚ ᱴᱷᱤᱠ ᱜᱮᱭᱟ᱾ ᱤᱱᱟᱹ ᱛᱟᱭᱚᱢ ᱵᱷᱩᱴᱟᱱ ᱨᱮᱭᱟᱜ ᱥᱤᱢᱟᱱᱛᱚ, ᱢᱟᱱᱮ ᱵᱷᱩᱴᱟᱱ ᱥᱤᱢᱟᱱᱛᱚ ᱥᱟᱶ ᱵᱷᱟᱨᱚᱛ ᱨᱮᱭᱟᱜ ᱛᱤᱱᱟᱹᱜ ᱯᱚᱱᱚᱛ ᱴᱟᱪ ᱢᱮᱱᱟᱜ ᱟᱠᱟᱫᱟ? ᱢᱟᱱᱮ ᱥᱤᱢᱟᱱᱛᱚᱵᱚᱨᱛᱤ ᱨᱟᱡᱽᱡᱚ ᱚᱠᱟ ᱚᱠᱟ ᱠᱚ ᱠᱟᱱᱟ? ᱢᱟ ᱪᱷᱚᱵᱤ ᱧᱮᱞ ᱠᱟᱛᱮ ᱞᱟᱹᱭ ᱛᱟᱵᱚᱱ ᱯᱮ ᱥᱮ ᱛᱤᱱᱟᱹᱜ ᱜᱟᱱ ᱦᱩᱭ ᱫᱟᱲᱮᱭᱟᱜᱼᱟ᱾ ᱚᱞ ᱯᱮ, ᱵᱷᱩᱴᱟᱱ ᱥᱟᱶᱛᱮ ᱟᱵᱚ ᱵᱷᱟᱨᱚᱛ ᱨᱮᱭᱟᱜ ᱯᱩᱱᱭᱟ ᱯᱚᱱᱚᱛ ᱥᱯᱚᱨᱥᱚ ᱟᱠᱟᱫᱟᱭ, ᱢᱮᱱᱫᱚ ᱯᱚᱪᱷᱤᱢ ᱵᱟᱝᱞᱟ ᱵᱟ ᱯᱚᱪᱷᱤᱢ ᱵᱚᱝᱜᱚ, ᱥᱤᱠᱤᱢ, ᱚᱨᱩᱱᱟᱪᱚᱞ ᱯᱨᱚᱫᱮᱥ ᱟᱨ ᱟᱥᱟᱢ ᱯᱚᱱᱚᱛ᱾ ᱵᱷᱩᱴᱟᱱ ᱥᱤᱢᱟᱱᱛᱚ ᱥᱟᱶᱛᱮ ᱵᱷᱟᱨᱚᱛ ᱫᱤᱥᱚᱢ ᱨᱮᱱᱟᱜ ᱯᱩᱱᱭᱟ ᱥᱤᱢᱟᱹ ᱨᱮᱭᱟᱜ ᱥᱯᱚᱨᱥᱚ ᱢᱮᱱᱟᱜ ᱟᱠᱟᱫᱟ᱾ ᱚᱱᱟ ᱠᱚᱫᱚ ᱦᱩᱭᱩᱜ ᱠᱟᱱᱟ ᱯᱚᱪᱷᱤᱢ ᱵᱚᱝᱜᱚ, ᱥᱤᱠᱤᱢ, ᱚᱨᱩᱱᱟᱪᱚᱞ ᱯᱨᱚᱫᱮᱥ ᱟᱨ ᱟᱥᱟᱢ᱾ ᱴᱷᱤᱠ ᱟᱪᱷᱮ, ᱦᱩᱭᱱᱟ᱾ ᱟᱨ ᱱᱚᱣᱟ ᱥᱤᱢᱟᱱᱛᱚ ᱨᱮᱠᱷᱟ ᱨᱮᱭᱟᱜ ᱫᱚᱭᱨᱜᱷᱚ ᱫᱚ ᱦᱩᱭᱩᱜ ᱠᱟᱱᱟ ᱵᱷᱩᱴᱟᱱ ᱥᱟᱶᱛᱮ ᱵᱷᱟᱨᱚᱛ ᱨᱮᱭᱟᱜ 699 ᱠᱤᱢᱤ᱾ ᱚᱞ ᱯᱮ, ᱥᱤᱢᱟᱱᱛᱚ ᱨᱮᱠᱷᱟᱨ ᱫᱚᱭᱨᱜᱷᱚ ᱵᱷᱟᱨᱚᱛ ᱥᱟᱶᱛᱮ 699 ᱠᱤᱢᱤ᱾ ᱴᱷᱤᱠ ᱟᱪᱷᱮ, ᱤᱱᱟᱹ ᱛᱟᱭᱚᱢ ᱵᱷᱩᱴᱟᱱ ᱨᱮᱭᱟᱜ ᱯᱨᱚᱫᱷᱟᱱ ᱱᱚᱫᱤ ᱫᱚ ᱠᱟᱱᱟ ᱢᱟᱱᱚᱥ᱾ ᱚᱞ ᱫᱚᱦᱚ ᱠᱟᱜ ᱯᱮ᱾ ᱟᱨ ᱩᱪᱪᱚᱛᱚᱢᱚ ᱯᱚᱨᱵᱚᱛ ᱥᱨᱤᱝᱜᱚ ᱫᱚ ᱠᱟᱱᱟ ᱠᱩᱞᱟ ᱠᱟᱝᱲᱤ᱾ ᱡᱟᱦᱟᱸᱭ ᱠᱚ ᱵᱟᱯᱮ ᱟᱸᱡᱚᱢ ᱧᱟᱢᱟ, ᱞᱟᱹᱭ ᱟᱯᱮ, ᱟᱞᱚᱯᱮ ᱛᱷᱤᱨ ᱠᱚᱜᱼᱟ᱾ ᱟᱨ ᱵᱟᱝ ᱡᱟᱦᱟᱸᱭ ᱠᱚᱣᱟᱜ ᱚᱞ ᱦᱚᱸ ᱵᱟᱝ ᱦᱩᱭᱩᱜᱼᱟ, ᱞᱟᱹᱭ ᱟᱯᱮ ᱫᱚᱦᱲᱟ ᱞᱟᱹᱭ ᱞᱟᱹᱜᱤᱫ᱾ ᱦᱮᱞᱳ᱾ ᱜᱚᱝᱠᱮ᱾ ᱦᱳᱭ, ᱞᱟᱹᱭ ᱢᱮ᱾ ᱥᱤᱢᱟᱱᱛᱚᱵᱚᱨᱛᱤ ᱨᱟᱡᱽᱡᱚ ᱟᱨ ᱢᱤᱫ ᱫᱷᱟᱣ ᱞᱟᱹᱭ ᱢᱮᱥᱮ᱾ ᱥᱤᱢᱟᱱᱛᱚᱵᱚᱨᱛᱤ ᱨᱟᱡᱽᱡᱚ ᱫᱚ ᱦᱩᱭᱩᱜ ᱠᱟᱱᱟ ᱯᱚᱪᱷᱤᱢ ᱵᱚᱝᱜᱚ, ᱥᱤᱠᱤᱢ, ᱚᱨᱩᱱᱟᱪᱚᱞ ᱯᱨᱚᱫᱮᱥ ᱟᱨ ᱟᱥᱟᱢ᱾ ᱱᱚᱣᱟ ᱠᱚ ᱯᱩᱱᱭᱟ ᱫᱤᱥᱟᱹ ᱫᱚᱦᱚᱭ ᱯᱮ᱾ ᱟᱨ ᱢᱤᱫ ᱫᱷᱟᱣ ᱤᱧ ᱞᱟᱹᱭᱫᱟ, ᱯᱚᱪᱷᱤᱢ ᱵᱚᱝᱜᱚ, ᱥᱤᱠᱤᱢ, ᱚᱨᱩᱱᱟᱪᱚᱞ ᱯᱨᱚᱫᱮᱥ ᱟᱨ ᱟᱥᱟᱢ᱾ ᱦᱩᱭ ᱠᱟᱱᱟ ᱜᱚᱝᱠᱮ᱾ ᱦᱳᱭ, ᱟᱨ ᱥᱤᱢᱟᱱᱛᱚ ᱨᱮᱠᱷᱟ ᱨᱮᱭᱟᱜ ᱫᱳᱨᱜᱷᱚ ᱫᱚ ᱦᱩᱭᱩᱜ ᱠᱟᱱᱟ ᱱᱚᱰᱮ ᱵᱷᱟᱨᱚᱛ ᱥᱟᱶᱛᱮ ᱵᱷᱩᱴᱟᱱ ᱨᱮᱭᱟᱜ 699 ᱠᱤᱢᱤ᱾ ᱴᱷᱤᱠ ᱟᱪᱷᱮ, ᱤᱱᱟᱹ ᱛᱟᱭᱚᱢ ᱯᱨᱚᱫᱷᱟᱱ ᱱᱚᱫᱤ ᱫᱚᱧ ᱞᱟᱹᱭ ᱠᱮᱫᱟ ᱢᱟᱱᱚᱥ, ᱟᱨ ᱱᱚᱰᱮᱱᱟᱜ ᱩᱪᱪᱚᱛᱚᱢᱚ ᱯᱚᱨᱵᱚᱛ ᱥᱨᱤᱝᱜᱚ ᱫᱚ ᱠᱟᱱᱟ, ᱚᱠᱚᱭ ᱡᱟᱦᱟᱱᱟᱜ ᱯᱮ ᱞᱟᱹᱭᱮᱫ ᱠᱷᱟᱱ ᱵᱟᱝ ᱟᱸᱡᱚᱢᱚᱜ ᱠᱟᱱ ᱛᱟᱯᱮᱭᱟ, ᱡᱟᱦᱟᱸᱭ ᱯᱚᱨᱤᱥᱠᱟᱨ ᱞᱟᱹᱭ ᱛᱟᱵᱚᱱ ᱯᱮ᱾ ᱯᱚᱨᱵᱚᱛ ᱥᱨᱤᱝᱜᱚ᱾ ᱴᱷᱤᱠ ᱜᱮᱭᱟ, ᱵᱟᱝ ᱟᱸᱡᱚᱢᱚᱜ ᱠᱟᱱᱟ, ᱡᱟᱦᱟᱸᱭ ᱜᱮ ᱡᱟᱦᱟᱱᱟᱜ ᱯᱮ ᱞᱟᱹᱭ ᱞᱟᱹᱜᱤᱫᱚᱜ ᱠᱟᱱ ᱠᱷᱟᱱ᱾ ᱴᱷᱤᱠ ᱟᱪᱷᱮ, ᱩᱪᱪᱚᱛᱚᱢᱚ ᱯᱚᱨᱵᱚᱛ ᱥᱨᱤᱝᱜᱚ ᱫᱚ ᱦᱩᱭᱱᱟ ᱠᱩᱞᱟ ᱠᱟᱝᱲᱤ᱾ ᱴᱷᱤᱠ ᱟᱪᱷᱮ, ᱟᱨ ᱠᱤᱪᱷᱩ ᱥᱴᱮᱴᱤᱠ ᱠᱚᱥᱪᱮᱱ ᱵᱷᱩᱴᱟᱱ ᱤᱫᱤ ᱠᱟᱛᱮ᱾ ᱵᱷᱩᱴᱟᱱ ᱫᱚ ᱦᱩᱭᱩᱜ ᱠᱟᱱᱟ ᱯᱨᱤᱛᱷᱤᱵᱤ ᱨᱮᱭᱟᱜ ᱯᱨᱚᱛᱷᱚᱢ ᱠᱟᱨᱵᱚᱱ ᱢᱩᱠᱛᱚ ᱫᱤᱥᱚᱢ ᱠᱟᱱᱟ᱾ ᱱᱚᱣᱟ ᱫᱤᱥᱟᱹ ᱫᱚᱦᱚᱭ ᱛᱟᱵᱚᱱ ᱯᱮ, ᱯᱨᱤᱛᱷᱤᱵᱤᱨ ᱯᱨᱚᱛᱷᱚᱢ ᱠᱟᱨᱵᱚᱱ ᱢᱩᱠᱛᱚ ᱫᱮᱥ ᱫᱚ ᱦᱩᱭᱩᱜ ᱠᱟᱱᱟ ᱵᱷᱩᱴᱟᱱ᱾ ᱟᱨ ᱵᱷᱩᱴᱟᱱ ᱫᱚ ᱟᱨ ᱢᱤᱫ ᱧᱩᱛᱩᱢ ᱛᱮᱠᱚ ᱵᱟᱲᱟᱭ ᱧᱟᱢᱟ ᱥᱮ ᱵᱟᱲᱟᱭᱟᱠᱚ, ᱵᱚᱡᱽᱨᱚᱯᱟᱛᱮᱨ ᱫᱮᱥ ᱱᱟᱢᱮ ᱯᱚᱨᱤᱪᱤᱛᱚ᱾ ᱵᱷᱩᱴᱟᱱ ᱵᱚᱡᱽᱨᱚᱯᱟᱛᱮᱨ ᱫᱮᱥ ᱱᱟᱢᱮ ᱯᱚᱨᱤᱪᱤᱛᱚ ᱵᱷᱩᱴᱟᱱ᱾ ᱱᱚᱣᱟ ᱫᱚ ᱥᱴᱮᱴᱤᱠ ᱞᱮᱠᱟ ᱠᱚᱥᱪᱮᱱ ᱟᱨᱠᱤ, ᱱᱚᱣᱟ ᱠᱚᱫᱚ ᱵᱟᱝ ᱯᱟᱞᱴᱟᱜᱼᱟ ᱟᱨᱠᱤ, ᱱᱚᱝᱠᱟ ᱜᱮ᱾ ᱟᱨ ᱢᱤᱫ ᱫᱷᱟᱣ ᱞᱟᱹᱭ ᱵᱮᱱ ᱜᱚᱝᱠᱮ᱾ ᱦᱳᱭ, ᱚᱱᱮᱧ ᱞᱟᱹᱭ ᱠᱮᱫ, ᱯᱨᱤᱛᱷᱤᱵᱤᱨ ᱯᱨᱚᱛᱷᱚᱢ ᱠᱟᱨᱵᱚᱱ ᱢᱩᱠᱛᱚ ᱫᱮᱥ, ᱡᱟᱦᱟᱸ ᱫᱚ ᱵᱷᱩᱴᱟᱱ᱾ বজ্রপাতের। ᱦᱮᱸ, ᱟᱨ ᱢᱤᱫᱴᱟᱝ ᱫᱚ ᱦᱩᱭᱩᱜ ᱠᱟᱱᱟ বজ্রপাতের দেশ নামে পরিচিত ভুটান। ᱢᱟᱱᱮ ᱱᱚᱣᱟ ᱫᱚ ᱥᱴᱮᱴᱤᱠ ᱡᱤᱠᱮ ᱞᱮᱠᱟ ᱠᱚᱥᱪᱮᱱᱥ ᱦᱩᱭᱩᱜᱼᱟ᱾ ᱦᱚᱭᱛᱚ ᱠᱚᱥᱪᱮᱱᱥ ᱱᱚᱝᱠᱟ ᱦᱤᱡᱩᱜᱼᱟ ᱡᱮ নিম্নলিখিত কোনটি বজ্রপাতের দেশ? ᱚᱸᱰᱮ ᱦᱚᱭᱛᱚ ᱛᱟᱦᱮᱱᱟ ᱵᱷᱩᱴᱟᱱ, ᱛᱟᱦᱮᱱᱟ ᱱᱮᱯᱟᱞ, ᱛᱟᱦᱮᱱᱟ ᱦᱚᱭᱛᱚ ᱫᱚᱠᱠᱷᱤᱱ ᱠᱳᱨᱤᱭᱟ ᱛᱟᱦᱮᱱᱟ, ᱱᱟᱛᱮ ᱦᱚᱭᱛᱚ ᱡᱟᱨᱢᱟᱱ ᱛᱟᱦᱮᱱᱟ᱾ ᱛᱟᱦᱞᱮ ᱟᱢ ᱞᱟᱹᱭ ᱦᱩᱭᱩᱜ ᱛᱟᱢᱟ ᱡᱮ ᱵᱚᱡᱽᱨᱚᱯᱟᱛᱮᱨ ᱫᱮᱥ ᱡᱩᱫᱤ ᱵᱟᱲᱟᱭ ᱛᱟᱦᱮᱱ ᱛᱟᱢᱟ, ᱛᱚᱠᱷᱚᱱ ᱫᱚᱢ ᱠᱚᱨᱟᱣ ᱫᱟᱲᱮᱭᱟᱜᱼᱟ ᱡᱮ ᱵᱷᱩᱴᱟᱱ᱾ বজ্রপাতের দেশ নামে পরিচিত ভুটান। ᱴᱷᱤᱠ ᱟᱪᱷᱮ, ᱵᱷᱩᱴᱟᱱ ᱤᱫᱤ ᱠᱟᱛᱮ ᱫᱚ ᱱᱚᱝᱠᱟ ᱞᱮᱠᱟ ᱜᱮ᱾ ᱤᱱᱟᱹ ᱛᱟᱭᱚᱢ ᱢᱟᱭᱟᱱᱢᱟᱨ ᱤᱫᱤ ᱠᱟᱛᱮ ᱵᱚᱱ ᱵᱟᱰᱟᱭᱟ᱾ ᱢᱟᱭᱟᱱᱢᱟᱨ, ᱱᱚᱜᱼᱚᱭ ᱧᱮᱧᱟᱢᱚᱜ ᱠᱟᱱᱟ ᱢᱟᱭᱟᱱᱢᱟᱨ ᱨᱮᱱᱟᱜ ᱡᱟᱦᱟᱸ ᱪᱤᱛᱨᱚ, ᱡᱟᱦᱟᱸ ᱫᱚ ᱟᱨ ᱢᱤᱫ ᱧᱩᱛᱩᱢ ᱵᱟᱨᱢᱟ, ᱵᱟᱨᱢᱟ ᱧᱩᱛᱩᱢ ᱛᱮᱦᱚᱸ ᱢᱟᱭᱟᱱᱢᱟᱨ ᱫᱚ ᱵᱟᱲᱟᱭᱚᱜ ᱠᱟᱱ ᱛᱟᱦᱮᱱᱟ᱾ ᱴᱷᱤᱠ ᱟᱪᱷᱮ, ᱢᱟᱭᱟᱱᱢᱟᱨ ᱦᱮᱰᱤᱝ ᱯᱮ ᱟᱨ ᱚᱞ ᱯᱮ᱾ ᱵᱚᱨᱛᱚᱢᱟᱱ ᱢᱟᱱᱮ ᱢᱟᱭᱟᱱᱢᱟᱨ ᱨᱮᱱᱟᱜ ᱨᱟᱡᱽᱫᱷᱟᱱᱤ ᱵᱟᱲᱟᱭ, ᱡᱟᱦᱟᱸᱭ ᱯᱮ ᱵᱟᱲᱟᱭ ᱠᱷᱟᱱ ᱞᱟᱹᱭ ᱛᱟᱵᱚᱱ ᱯᱮ, ᱨᱟᱡᱽᱫᱷᱟᱱᱤ ᱪᱮᱫ ᱦᱩᱭᱩᱜᱼᱟ? ᱜᱚᱝᱠᱮ, ᱱᱮᱯᱤᱰᱳ᱾ ᱦᱳᱭ, ᱱᱮᱯᱤᱰᱳ ᱵᱟ ᱱᱮᱯᱤᱫᱫᱟ, ᱱᱮᱯᱤᱰᱳ ᱦᱚᱸ ᱦᱩᱭᱩᱜᱼᱟ, ᱚᱱᱟ ᱦᱚᱸᱠᱚ ᱞᱟᱹᱭ ᱜᱮᱭᱟ ᱤᱝᱨᱮᱡᱤ ᱛᱮᱫᱚ ᱵᱮᱥᱤᱨ ᱵᱷᱟᱜᱽ ᱜᱮ ᱱᱮᱯᱤᱰᱳ ᱵᱟ ᱱᱮᱯᱤᱫᱟ᱾ ᱱᱚᱣᱟ ᱢᱟᱭᱟᱱᱢᱟᱨ ᱨᱮᱱᱟᱜ ᱯᱨᱚᱫᱷᱟᱱ ᱵᱷᱟᱥᱟ ᱥᱮ ᱢᱟᱭᱟᱱᱢᱟᱨ ᱨᱮᱭᱟᱜ ᱪᱮᱫ ᱞᱟᱹᱭ ᱠᱮᱫᱟ ᱡᱮ ᱯᱨᱚᱫᱷᱟᱱ ᱵᱷᱟᱥᱟ, ᱚᱱᱟ ᱫᱚ ᱠᱟᱱᱟ ᱵᱟᱨᱢᱤ᱾ ᱤᱱᱟᱹ ᱛᱟᱭᱚᱢ ᱚᱞ ᱯᱮ, ᱢᱟᱭᱟᱱᱢᱟᱨ ᱨᱮᱭᱟᱜ ᱡᱟᱦᱟᱸ ᱢᱩᱫᱽᱨᱟ, ᱚᱱᱟ ᱫᱚ ᱦᱩᱭᱩᱜ ᱠᱟᱱᱟ ᱵᱟᱨᱢᱤᱡ ᱠᱤᱭᱟᱛ᱾ ᱦᱩᱭᱮᱱ ᱛᱟᱯᱮᱭᱟ? ᱢᱩᱫᱽᱨᱟ ᱨᱮᱱᱟᱜ ᱧᱩᱛᱩᱢ, ᱵᱟᱨᱢᱤᱡ ᱠᱤᱭᱟᱛ᱾ ᱤᱱᱟᱹ ᱛᱟᱭᱚᱢ ᱢᱟᱭᱟᱱᱢᱟᱨ ᱨᱮᱱ ᱡᱟᱦᱟᱸᱭ ᱨᱟᱥᱴᱨᱚ ᱯᱨᱚᱫᱷᱟᱱ ᱱᱤᱛᱚᱜ ᱢᱮᱱᱟᱭ ᱟᱠᱟᱫᱮᱭᱟ, ᱵᱚᱨᱛᱚᱢᱟᱱ ᱯᱨᱚᱫᱷᱟᱱ ᱢᱚᱱᱛᱨᱤ, ᱩᱱᱤ ᱫᱚ ᱦᱩᱭᱩᱜ ᱠᱟᱱᱟ ᱢᱤᱱ ᱟᱝ ᱦᱞᱟᱭᱤᱝ᱾ ᱚᱞ ᱯᱮ, ᱢᱤᱱ ᱟᱝ ᱦᱞᱟᱭᱤᱝ᱾ ᱵᱟᱱᱟᱱᱤᱧ ᱞᱟᱹᱭ ᱟᱯᱮ ᱠᱟᱱᱟ, MIN ᱢᱤᱱ, ᱟᱝ, AUNG ᱟᱝ, ᱦᱞᱟᱭᱤᱝ, HLAING, ᱢᱤᱱ ᱟᱝ ᱦᱞᱟᱭᱤᱝ, ᱢᱟᱭᱟᱱᱢᱟᱨ ᱨᱮᱱ ᱨᱟᱥᱴᱨᱚ ᱯᱨᱚᱫᱷᱟᱱ᱾ ᱤᱱᱟᱹ ᱛᱟᱭᱚᱢ ᱢᱟᱭᱟᱱᱢᱟᱨ ᱨᱮᱭᱟᱜ ᱥᱚᱝᱥᱚᱫ ᱨᱮᱱᱟᱜ ᱧᱩᱛᱩᱢ ᱦᱩᱭᱩᱜ ᱠᱟᱱᱟ ᱢᱟᱭᱟᱱᱢᱟᱨ ᱨᱮᱭᱟᱜ ᱥᱚᱝᱥᱚᱫ ᱨᱮᱭᱟᱜ ᱧᱩᱛᱩᱢ ᱦᱩᱭᱩᱜ ᱠᱟᱱᱟ ᱡᱩᱠᱛᱚ ᱨᱟᱥᱴᱨᱤᱭᱚ ᱥᱚᱵᱷᱟ᱾ ᱜᱚᱝᱠᱮ, ᱟᱨ ᱢᱤᱫ ᱫᱷᱟᱣ ᱞᱟᱹᱭ ᱢᱮᱥᱮ᱾ ᱚᱠᱟᱴᱟᱜ ᱤᱧ ᱞᱟᱹᱭᱟ? ᱚᱠᱟ ᱴᱷᱮᱱ? ᱥᱚᱝᱥᱚᱫ? ᱥᱚᱝᱥᱚᱫ᱾ ᱦᱳᱭ, ᱥᱚᱝᱥᱚᱫ ᱫᱚ ᱦᱩᱭᱩᱜ ᱠᱟᱱᱟ ᱡᱩᱠᱛᱚ ᱨᱟᱥᱴᱨᱤᱭᱚ ᱥᱚᱵᱷᱟ᱾ ᱯᱨᱚᱫᱷᱟᱱ ᱢᱚᱱᱛᱨᱤ ᱟᱨ ᱢᱤᱫ ᱫᱚ? ᱯᱨᱚᱫᱷᱟᱱ ᱢᱚᱱᱛᱨᱤ ᱦᱩᱭᱩᱜ ᱠᱟᱱᱟᱭ ᱢᱤᱱ ᱟᱝ ᱦᱞᱟᱭᱤᱝ᱾ ᱵᱟᱱᱟᱱ ᱠᱟᱛᱮᱧ ᱞᱟᱹᱭ ᱟᱯᱮ ᱠᱟᱱᱟ, ᱢᱤᱱ, MIN ᱢᱤᱱ, ᱟᱝ, ᱟᱝ, AUNG ᱟᱝ, ᱦᱞᱟᱭᱤᱝ, HLAING᱾ ᱛᱟᱦᱞᱮ ᱢᱤᱱ ᱟᱝ ᱦᱞᱟᱭᱤᱝ᱾ ᱴᱷᱤᱠ ᱟᱪᱷᱮ, ᱦᱩᱭ ᱠᱟᱱ ᱛᱟᱯᱮᱭᱟ? ᱵᱟᱝ᱾ ᱤᱱᱟᱹ ᱛᱟᱭᱚᱢ ᱱᱚᱸᱰᱮᱱᱟᱜ ᱥᱚᱨᱵᱚᱪᱪᱚ, ᱢᱟᱱᱮ, ᱟᱫᱚ ᱚᱱᱟ ᱫᱚ ᱯᱚᱨᱮᱧ ᱧᱮᱞ ᱦᱚᱪᱚ ᱯᱮᱭᱟ᱾ ᱥᱤᱢᱟᱱᱛᱚᱵᱚᱨᱛᱤ ᱨᱟᱡᱽᱡᱚ ᱚᱞ ᱯᱮ, ᱡᱮ ᱢᱟᱭᱟᱱᱢᱟᱨ ᱥᱟᱶᱛᱮ ᱮᱱᱟᱱ ᱜᱤᱧ ᱞᱟᱹᱭᱟᱫ ᱯᱮᱭᱟ ᱡᱮ ᱚᱠᱟ ᱚᱠᱟ ᱨᱟᱡᱽᱡᱚ, ᱵᱷᱟᱨᱚᱛ ᱫᱤᱥᱚᱢ ᱨᱮᱱᱟᱜ ᱚᱠᱟ ᱚᱠᱟ ᱨᱟᱡᱽᱡᱚ ᱢᱟᱭᱟᱱᱢᱟᱨ ᱥᱟᱶᱛᱮ ᱥᱯᱚᱨᱥᱚ ᱢᱮᱱᱟᱜ ᱟᱠᱟᱫᱟ᱾ ᱛᱤᱱᱟᱹᱜ ᱦᱩᱭᱩᱜᱼᱟ ᱞᱟᱹᱭ ᱯᱮ ᱥᱮ ᱢᱟ, ᱤᱱᱟᱹᱜᱮ ᱯᱟᱲᱦᱟᱣ ᱠᱮᱫ ᱯᱮ ᱛᱮᱦᱮᱧ ᱜᱮ᱾ ᱟᱸᱡᱚᱢᱚᱜ ᱠᱟᱱᱟ? ᱦᱮᱸ ᱜᱚᱝᱠᱮ᱾ ᱛᱤᱱᱟᱹᱜ? ᱢᱚᱴᱟᱢᱩᱴᱤ ᱟᱭᱰᱤᱭᱟ ᱛᱮ ᱞᱟᱹᱭ ᱛᱟᱵᱚᱱ ᱯᱮ᱾ ᱧᱮᱞ ᱠᱮᱫᱟ ᱯᱮ ᱮᱱᱟᱱ ᱩᱫᱩᱜ ᱟᱫ ᱯᱮᱭᱟᱹᱧ᱾ ᱯᱩᱱᱭᱟᱹ᱾ ᱦᱳᱭ, ᱯᱩᱱᱭᱟᱹ᱾ ᱚᱱᱟ ᱯᱩᱱᱭᱟᱹ ᱨᱟᱡᱽᱡᱚ ᱨᱮᱱᱟᱜ ᱧᱩᱛᱩᱢ ᱫᱚ ᱦᱩᱭᱩᱜ ᱠᱟᱱᱟ, ᱚᱞ ᱯᱮ, ᱥᱤᱢᱟᱱᱛᱚᱵᱚᱨᱛᱤ ᱨᱟᱡᱽᱡᱚ ᱫᱚ ᱦᱩᱭᱩᱜ ᱠᱟᱱᱟ ᱢᱟᱭᱟᱱᱢᱟᱨ ᱟᱲᱮ ᱨᱮ ᱚᱨᱩᱱᱟᱪᱚᱞ ᱯᱨᱚᱫᱮᱥ, ᱢᱤᱡᱳᱨᱟᱢ, ᱱᱟᱜᱟᱞᱮᱱᱰ ᱟᱨ ᱢᱚᱱᱤᱯᱩᱨ᱾ ᱜᱚᱝᱠᱮ, ᱟᱨ ᱢᱤᱫ ᱫᱷᱟᱣ ᱞᱟᱹᱭ ᱢᱮᱥᱮ᱾ ᱥᱤᱢᱟᱱᱛᱚᱵᱚᱨᱛᱤ ᱨᱟᱡᱽᱡᱚ ᱚᱨᱩᱱᱟᱪᱚᱞ ᱯᱨᱚᱫᱮᱥ, ᱢᱤᱡᱳᱨᱟᱢ, ᱱᱟᱜᱟᱞᱮᱱᱰ ᱟᱨ ᱢᱚᱱᱤᱯᱩᱨ᱾ ᱦᱩᱭ ᱠᱟᱱᱟ᱾ ᱴᱷᱤᱠ ᱟᱪᱷᱮ, ᱞᱚᱜᱚᱱ ᱚᱞ ᱛᱟᱵᱚᱱ ᱯᱮ, ᱤᱧᱟᱹᱜ ᱦᱚᱸ ᱰᱟᱴᱟ ᱡᱟᱹᱱᱤᱡ ᱠᱚᱢ ᱦᱤᱡᱩᱜ ᱠᱟᱱᱟ᱾ ᱜᱚᱝᱠᱮ, ᱰᱟᱴᱟ ᱪᱟᱵᱟᱜ ᱠᱟᱱᱟ᱾ ᱦᱳᱭ, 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 ᱚᱱᱟ ᱛᱮᱜᱤᱧ ᱞᱟᱹᱭᱫᱟ ᱠᱟᱹᱴᱤᱡ ᱵᱟᱝ, ᱟᱨ ᱵᱟᱝᱠᱷᱟᱱ ᱱᱚᱣᱟ ᱠᱚᱫᱚ ᱤᱧ ᱦᱟᱸᱜ ᱤᱭᱟᱹ ᱠᱟᱛᱮ, ᱯᱤᱯᱤᱴᱤ ᱠᱟᱛᱮᱧ ᱤᱭᱟᱹ ᱟᱯᱮᱭᱟ᱾ ᱴᱷᱤᱠ ᱟᱪᱷᱮ, ᱛᱤᱱᱟᱹᱜ ᱴᱟ ᱯᱮ ᱟᱸᱡᱚᱢ ᱧᱟᱢ ᱮᱫᱟ ᱩᱱᱟᱹᱜ ᱦᱟᱸᱜ ᱚᱞ ᱯᱮ, ᱵᱟᱝᱠᱷᱟᱱ ᱛᱟᱭᱚᱢ ᱫᱟᱨᱟᱢ ᱦᱟᱸᱜ ᱯᱤᱯᱤᱴᱤ ᱠᱟᱛᱮᱧ ᱚᱞ ᱟᱯᱮᱭᱟ ᱡᱟᱦᱟᱸ ᱠᱚ ᱵᱟᱝ ᱦᱩᱭᱩᱜ ᱠᱟᱱᱟ᱾ ᱴᱷᱤᱠ ᱟᱪᱷᱮ᱾ ᱜᱚᱝᱠᱮ, ᱟᱯᱮᱭᱟᱜ ᱦᱚᱸ ᱰᱟᱴᱟ ᱪᱟᱵᱟᱜ ᱠᱟᱱᱟ ᱫᱚᱢᱮ᱾ ᱦᱳᱭ, ᱦᱳᱭ, ᱦᱳᱭ᱾ ᱟᱨ ᱠᱟᱹᱴᱤᱡ ᱥᱞᱳᱞᱤ ᱪᱟᱞᱟᱜ ᱠᱟᱱᱟ, ᱚᱱᱟᱛᱮ ᱦᱚᱭᱛᱳ ᱡᱚᱛᱚ ᱦᱚᱲᱟᱜ ᱜᱮ ᱴᱟᱭᱤᱢ ᱠᱟᱹᱴᱤᱡ ᱞᱟᱜᱟᱜ ᱠᱟᱱᱟ, ᱡᱟᱨ ᱡᱚᱱᱱᱚ᱾ ᱚᱱᱟ ᱛᱮᱜᱤᱧ ᱢᱮᱛᱟ ᱯᱮ ᱠᱟᱱᱟ ᱡᱮ ᱡᱟᱦᱟᱸ ᱛᱤᱱᱟᱹᱜ ᱯᱮ ᱚᱞ ᱫᱟᱲᱮᱭᱟᱜ ᱠᱟᱱᱟ ᱚᱞ ᱯᱮ, ᱛᱟᱭᱚᱢ ᱫᱟᱨᱟᱢ ᱚᱱᱟ ᱠᱚᱫᱚ ᱤᱭᱟᱹ ᱦᱩᱭᱩᱜᱼᱟ, ᱯᱤᱯᱤᱴᱤ ᱠᱟᱛᱮ ᱮᱢᱟ ᱯᱮᱭᱟ᱾ ᱤᱱᱟᱹ ᱛᱟᱭᱚᱢ ᱫᱤᱨᱜᱷᱚᱛᱚᱢᱚ ᱢᱟᱱᱮ ᱥᱚᱨᱵᱳᱪᱪᱚ ᱥᱤᱝᱜᱚ ᱫᱚ ᱦᱩᱭᱩᱜᱼᱟ ᱢᱟᱭᱟᱱᱢᱟᱨ ᱨᱮᱭᱟᱜ ᱜᱟᱢᱞᱟᱝ ᱨᱟᱡᱤ᱾ ᱟᱨ ᱵᱟᱝᱠᱷᱟᱱ ᱱᱚᱣᱟ ᱠᱚ ᱵᱷᱤᱰᱤᱭᱳ ᱡᱟᱦᱟᱸ ᱠᱚ ᱤᱭᱟᱹᱜ ᱠᱟᱱᱟ, ᱚᱱᱟ ᱠᱚ ᱟᱸᱡᱚᱢ ᱠᱟᱛᱮ ᱦᱚᱸᱯᱮ ᱚᱞ ᱫᱟᱲᱮᱭᱟᱜᱼᱟ, ᱵᱷᱤᱰᱤᱭᱳ ᱠᱚᱦᱚᱸ ᱯᱮ ᱧᱮᱞ ᱫᱟᱲᱮᱭᱟᱜᱼᱟ᱾ ᱡᱩᱫᱤ ᱦᱚᱭᱛᱳ ᱯᱤᱯᱤᱴᱤ ᱛᱮ ᱥᱚᱢᱚᱭ ᱞᱟᱜᱟᱜᱼᱟ, ᱡᱩᱫᱤ ᱵᱟᱝ ᱪᱟᱞᱟᱣ ᱟᱯᱮᱭᱟ, ᱵᱷᱤᱰᱤᱭᱳ ᱠᱚᱦᱚᱸ ᱯᱮ ᱟᱸᱡᱚᱢᱟ᱾ ᱥᱚᱨᱵᱳᱪᱪᱚ ᱥᱤᱝᱜᱚ ᱫᱚ ᱦᱩᱭᱩᱜ ᱠᱟᱱᱟ ᱢᱟᱭᱟᱱᱢᱟᱨ ᱨᱮᱭᱟᱜ ᱜᱟᱢᱞᱟᱝ ᱨᱟᱡᱤ᱾ ᱟᱨ ᱫᱤᱨᱜᱷᱚᱛᱚᱢᱚ ᱱᱚᱫᱤ ᱫᱚ ᱦᱩᱭᱩᱜ ᱠᱟᱱᱟ ᱤᱨᱟᱣᱟᱫᱤ ᱱᱚᱫᱤ᱾ ᱴᱷᱤᱠ ᱟᱪᱷᱮ᱾ ᱢᱟᱭᱟᱱᱢᱟᱨ ᱜᱚᱝᱠᱮ, ᱱᱚᱫᱤ ᱞᱟᱹᱭ ᱵᱤᱱ᱾ ᱱᱚᱫᱤ ᱫᱚ ᱦᱩᱭᱩᱜ ᱠᱟᱱᱟ ᱤᱨᱟᱣᱟᱫᱤ ᱱᱚᱫᱤ᱾ ᱤᱨᱟᱵᱚᱛᱤ ᱵᱟᱵᱚᱱ ᱞᱟᱹᱭ ᱮᱫᱟ, ᱚᱱᱟ ᱚᱱᱠᱟ ᱜᱮ ᱤᱨᱟᱣᱟᱫᱤ, ᱩᱱᱠᱩ ᱫᱚ ᱣᱟᱫᱤ, ᱤᱨᱟᱣᱟᱫᱤ ᱱᱚᱫᱤ᱾ ᱴᱷᱤᱠ ᱟᱪᱷᱮ᱾ ᱤᱱᱟᱹ ᱛᱟᱭᱚᱢ ᱢᱟᱭᱟᱱᱢᱟᱨ ᱤᱫᱤ ᱠᱟᱛᱮ ᱫᱚ ᱱᱚᱝᱠᱟ ᱜᱮ ᱟᱨᱦᱚᱸ ᱡᱟᱦᱟᱸ ᱠᱚ ᱛᱟᱦᱮᱸ ᱠᱟᱱᱟ ᱚᱱᱟ ᱠᱚᱫᱚ ᱛᱟᱭᱚᱢ ᱫᱟᱨᱟᱢ ᱟᱞᱳᱪᱚᱱᱟ ᱦᱩᱭᱩᱜᱼᱟ᱾ ᱜᱚᱝᱠᱮ, ᱩᱪᱪᱚᱛᱚᱢᱚ ᱯᱚᱨᱵᱚᱛ ᱥᱤᱝᱜᱚ ᱫᱚ ᱪᱮᱫ ᱵᱮᱱ ᱞᱟᱹᱭ ᱠᱮᱫᱟ? ᱚᱱᱟ ᱫᱚ ᱦᱩᱭᱩᱜ ᱠᱟᱱᱟ ᱜᱟᱢᱞᱟᱝ ᱨᱟᱡᱤ᱾ ᱜᱟᱢᱞᱟᱝ ᱨᱟᱡᱤ᱾ ᱜᱚᱝᱠᱮ, ᱦᱳᱭ᱾ ᱵᱷᱩᱴᱟᱱ ᱨᱮᱱᱟᱜ ᱢᱩᱫᱽᱨᱟ ᱪᱮᱫ ᱧᱩᱛᱩᱢ ᱞᱟᱹᱭ ᱠᱮᱫᱟ? ᱵᱷᱩᱴᱟᱱ ᱨᱮᱱᱟᱜ ᱢᱩᱫᱽᱨᱟ ᱨᱮᱱᱟᱜ ᱧᱩᱛᱩᱢ ᱦᱩᱭᱩᱜ ᱠᱟᱱᱟ ᱜᱟᱞᱴᱨᱟᱢ ᱵᱟ ᱜᱚᱞᱴᱨᱟᱢ, ᱡᱟᱦᱟᱸ ᱜᱮᱯᱮ ᱚᱞ ᱫᱟᱲᱮᱭᱟᱜᱼᱟ᱾ ᱜᱚᱞ ᱟᱨ ᱵᱟᱝ ᱜᱟᱞ, ᱜᱚᱞᱴᱨᱟᱢ ᱟᱨ ᱵᱟᱝᱠᱷᱟᱱ ᱜᱟᱞᱴᱨᱟᱢ᱾ ᱴᱷᱤᱠ ᱟᱪᱷᱮ, ᱤᱱᱟᱹ ᱛᱟᱭᱚᱢ ᱢᱟᱭᱱᱢᱟᱨ ᱤᱫᱤ ᱠᱟᱛᱮ ᱫᱚ ᱱᱚᱝᱠᱟ ᱜᱮ ᱦᱩᱭᱱᱟ ᱱᱩᱱᱟᱹᱜ ᱫᱷᱟᱹᱵᱤᱡ ᱜᱮ᱾ ᱤᱱᱟᱹ ᱛᱟᱭᱚᱢ ᱟᱯᱷᱜᱟᱱᱤᱥᱛᱟᱱ ᱤᱫᱤ ᱠᱟᱛᱮ ᱵᱚᱱ ᱟᱞᱳᱪᱚᱱᱟ ᱞᱮᱜᱮ ᱥᱮ ᱵᱟᱲᱟᱭ ᱞᱮᱜᱮ ᱵᱚᱱ᱾ ᱟᱯᱷᱜᱟᱱᱤᱥᱛᱟᱱ ᱨᱮᱱᱟᱜ ᱨᱟᱡᱽᱫᱷᱟᱱᱤ ᱠᱚᱢ ᱵᱮᱥᱤ ᱡᱚᱛᱚ ᱵᱚᱱ ᱵᱟᱲᱟᱭ ᱜᱮᱭᱟ ᱡᱟᱹᱱᱤᱡ᱾ ᱟᱯᱷᱜᱟᱱᱤᱥᱛᱟᱱ ᱨᱮᱱᱟᱜ ᱨᱟᱡᱽᱫᱷᱟᱱᱤ ᱫᱚ ᱦᱩᱭᱩᱜ ᱠᱟᱱᱟ ᱠᱟᱵᱩᱞ᱾ ᱚᱞ ᱯᱮ᱾ ᱨᱟᱡᱽᱫᱷᱟᱱᱤ ᱠᱟᱵᱩᱞ᱾ ᱱᱚᱸᱰᱮᱱᱟᱜ ᱯᱨᱚᱫᱷᱟᱱ ᱵᱷᱟᱥᱟ ᱫᱚ ᱦᱩᱭᱩᱜ ᱠᱟᱱᱟ ᱫᱟᱨᱤ᱾ ᱫᱟᱨᱤ ᱚᱵᱽᱞᱤᱠ ᱠᱟᱛᱮ ᱯᱚᱥᱛᱩ ᱦᱚᱸᱯᱮ ᱚᱞ ᱫᱟᱲᱮᱭᱟᱜᱼᱟ᱾ ᱯᱚᱥᱛᱩ, ᱵᱟᱨᱭᱟ ᱜᱮ ᱢᱮᱱᱟᱜᱼᱟ᱾ ᱫᱟᱨᱤ ᱦᱚᱸᱠᱚ ᱤᱭᱟᱹᱭ ᱜᱮᱭᱟ ᱟᱨ ᱵᱟᱝᱠᱷᱟᱱ ᱯᱚᱥᱛᱩ ᱦᱚᱸ ᱛᱟᱦᱮᱱ ᱜᱮᱭᱟ ᱠᱚᱥᱪᱮᱱ ᱨᱮ᱾ ᱯᱨᱚᱫᱷᱟᱱ ᱵᱷᱟᱥᱟ ᱫᱟᱨᱤ ᱟᱨ ᱵᱟᱝ ᱯᱚᱥᱛᱩ᱾ ᱱᱚᱸᱰᱮᱱᱟᱜ ᱢᱩᱫᱽᱨᱟ ᱫᱚ ᱦᱩᱭᱩᱜ ᱠᱟᱱᱟ ᱟᱯᱷᱜᱟᱱ ᱟᱯᱷᱜᱟᱱᱤ ᱟᱨ ᱵᱟᱝ ᱟᱯᱷᱜᱟᱱᱤ ᱦᱚᱸᱯᱮ ᱚᱞ ᱫᱟᱲᱮᱭᱟᱜᱼᱟ᱾ ᱱᱚᱸᱰᱮᱱᱟᱜ ᱢᱩᱫᱽᱨᱟ ᱫᱚ ᱦᱩᱭᱩᱜ ᱠᱟᱱᱟ ᱟᱯᱷᱜᱟᱱᱤ, ᱟᱯᱷᱜᱟᱱ ᱟᱯᱷᱜᱟᱱᱤ᱾ ᱚᱞ ᱠᱮᱫᱟ ᱯᱮ? ᱦᱳᱭ᱾ ᱤᱱᱟᱹ ᱛᱟᱭᱚᱢ ᱟᱯᱷᱜᱟᱱᱤᱥᱛᱟᱱ ᱨᱮ ᱡᱟᱦᱟᱸᱭ ᱨᱟᱥᱴᱨᱚ ᱯᱨᱚᱫᱷᱟᱱ ᱥᱮ ᱯᱨᱚᱫᱷᱟᱱ ᱢᱚᱱᱛᱨᱤ ᱢᱮᱱᱟᱜ ᱟᱠᱟᱫᱮᱭᱟ, ᱩᱱᱤ ᱫᱚᱭ ᱦᱩᱭᱩᱜ ᱠᱟᱱᱟ, ᱚᱞ ᱯᱮ, ᱱᱚᱸᱰᱮᱱᱤᱡ ᱡᱟᱦᱟᱸᱭ ᱨᱟᱥᱴᱨᱚ ᱯᱨᱚᱫᱷᱟᱱ ᱠᱟᱱᱟᱭ, ᱩᱱᱤ ᱫᱚ ᱦᱩᱭᱩᱜ ᱠᱟᱱᱟ ᱦᱤᱵᱟᱛᱩল্লাᱦ ᱟᱠᱷᱟᱱᱫᱟᱡᱽ᱾ ᱟᱠᱷᱟᱱᱫᱟᱡᱽ ᱚᱞ ᱯᱮ, ᱦᱤᱵᱟᱛᱩল্লাᱦ ᱟᱠᱷᱟᱱᱫᱟᱡᱽ᱾ ᱜᱚᱝᱠᱮ, ᱟᱨ ᱢᱤᱫ ᱫᱷᱟᱣ ᱞᱟᱹᱭ ᱢᱮ᱾ ᱦᱤᱵᱟᱛᱩল্লাᱦ ᱵᱟ ᱦᱤᱵᱟᱛᱩল্লাᱦ, ᱤᱧ ᱵᱟᱱᱟᱱᱤᱧ ᱞᱟᱹᱭ ᱟᱯᱮ ᱠᱟᱱᱟ᱾ ᱦᱤᱵᱟᱛᱩল্লাᱦ, ᱡᱟᱦᱟᱸ ᱫᱚ HIBATULLAH, ᱦᱤᱵᱟᱛᱩল্লাᱦ ᱟᱠᱷᱚᱱᱫᱟᱡᱽ᱾ ᱟᱠᱷᱚᱱᱫᱟᱡᱽ ᱵᱟᱱᱟᱱ ᱚᱞ ᱯᱮ, AKHUNDZAD, ᱟᱠᱷᱚᱱᱫᱟᱡᱽ᱾ ᱦᱤᱵᱟᱛᱩল্লাহ ᱟᱠᱷᱚᱱᱫᱟᱡᱽ᱾ ᱴᱷᱤᱠ ᱟᱪᱷᱮ, ᱨᱟᱥᱴᱨᱚ ᱯᱨᱚᱫᱷᱟᱱ ᱦᱚᱸᱭ ᱦᱩᱭᱱᱟ᱾ ᱵᱟᱹᱠᱤ ᱛᱟᱦᱮᱸᱭᱮᱱᱟ ᱛᱟᱦᱞᱮ ᱱᱚᱰᱮᱱᱟᱜ ᱥᱚᱝᱥᱚᱫ᱾ ᱱᱚᱰᱮᱱᱟᱜ ᱥᱚᱝᱥᱚᱫ ᱫᱚ ᱪᱮᱫ ᱠᱚ ᱞᱟᱹᱭᱟ? ᱚᱞ ᱯᱮ, ᱡᱟᱛᱤᱭᱚ ᱥᱚᱵᱷᱟ᱾ ᱟᱯᱷᱜᱟᱱᱤᱥᱛᱟᱱ ᱨᱮᱭᱟᱜ ᱥᱚᱝᱥᱚᱫ ᱫᱚ ᱦᱩᱭᱩᱜ ᱠᱟᱱᱟ ᱡᱟᱛᱤᱭᱚ ᱥᱚᱵᱷᱟ᱾ ᱤᱱᱟᱹ ᱛᱟᱭᱚᱢ ᱟᱯᱷᱜᱟᱱᱤᱥᱛᱟᱱ ᱥᱟᱶᱛᱮ ᱵᱷᱟᱨᱚᱛ ᱨᱮᱭᱟᱜ ᱚᱠᱟ ᱨᱟᱡᱽᱡᱚ ᱟᱨ ᱵᱟᱝ ᱠᱮᱱᱫᱨᱚ ᱥᱟᱥᱤᱛ ᱚᱧᱪᱚᱞ ᱨᱮᱭᱟᱜ ᱥᱤᱢᱟᱱᱟ ᱢᱮᱱᱟᱜ ᱟᱠᱟᱫᱟ, ᱚᱱᱟ ᱫᱚ ᱚᱞ ᱯᱮ ᱢᱤᱫᱴᱟᱝ ᱥᱩᱢᱩᱝ ᱜᱮ, ᱚᱱᱟ ᱫᱚ ᱦᱩᱭᱩᱜ ᱠᱟᱱᱟ ᱞᱟᱫᱟᱠᱷ᱾ ᱚᱱᱟ ᱫᱚ ᱯᱟᱠ ᱚᱫᱷᱤᱠᱨᱤᱛᱚ ᱠᱟᱥᱢᱤᱨ ᱠᱚ ᱞᱟᱹᱭᱟ᱾ ᱚᱱᱟ ᱞᱟᱫᱟᱠᱷ ᱨᱮᱭᱟᱜ ᱜᱮ, ᱯᱟᱠ ᱚᱫᱷᱤᱠᱨᱤᱛᱚ ᱠᱟᱥᱢᱤᱨ ᱴᱷᱮᱱ ᱜᱮ ᱚᱱᱟ ᱟᱯᱷᱜᱟᱱᱤᱥᱛᱟᱱ ᱥᱟᱶᱛᱮ ᱢᱮᱱᱟᱜ ᱟᱠᱟᱫᱟ, ᱯᱟᱠ ᱚᱫᱷᱤᱠᱨᱤᱛᱚ ᱠᱟᱥᱢᱤᱨ᱾ ᱦᱩᱭ ᱠᱟᱱᱟ? ᱟᱸᱡᱚᱢ ᱧᱟᱢᱚᱜ ᱠᱟᱱᱟ? ᱦᱮᱸ ᱜᱚᱝᱠᱮ᱾ ᱪᱮᱫ ᱵᱮᱱ ᱞᱟᱹᱭ ᱠᱮᱫᱟ ᱜᱚᱝᱠᱮ? ᱦᱳᱭ, ᱟᱯᱷᱜᱟᱱᱤᱥᱛᱟᱱ ᱥᱟᱶᱛᱮ ᱵᱷᱟᱨᱚᱛ ᱫᱤᱥᱚᱢ ᱨᱮᱱᱟᱜ ᱡᱟᱦᱟᱸ ᱟᱨᱠᱤ ᱥᱤᱢᱟᱹ ᱢᱮᱱᱟᱜ ᱟᱠᱟᱫᱟ, ᱡᱟᱦᱟᱸ ᱯᱚᱱᱚᱛ ᱥᱮ ᱠᱮᱱᱫᱨᱚ ᱥᱟᱥᱤᱛ ᱚᱧᱪᱚᱞ ᱨᱮᱭᱟᱜ, ᱚᱱᱟ ᱫᱚ ᱦᱩᱭᱩᱜ ᱠᱟᱱᱟ ᱞᱟᱫᱟᱠᱷ, ᱯᱟᱠ ᱚᱫᱷᱤᱠᱨᱤᱛᱚ ᱠᱟᱥᱢᱤᱨ ᱡᱟᱦᱟᱸ ᱠᱚ ᱞᱟᱹᱭᱟ, ᱡᱟᱦᱟᱸ ᱥᱮᱫ ᱯᱟᱠᱤᱥᱛᱟᱱ ᱠᱚ ᱚᱫᱷᱤᱠᱨᱤᱛ ᱠᱟᱫᱟ, ᱚᱱᱟ ᱠᱟᱥᱢᱤᱨ ᱨᱮᱭᱟᱜ ᱜᱮ ᱢᱤᱫ ᱦᱟᱹᱴᱤᱧ, ᱞᱟᱫᱟᱠᱷ ᱨᱮᱭᱟᱜ ᱜᱮ ᱥᱩᱨ᱾ ᱴᱷᱤᱠ ᱟᱪᱷᱮ᱾ ᱱᱚᱣᱟ ᱟᱯᱷᱜᱟᱱᱤᱥᱛᱟᱱ ᱨᱮᱭᱟᱜ ᱥᱚᱨᱵᱳᱪᱪᱚ ᱥᱤᱝᱜᱚ ᱫᱚ ᱚᱞ ᱯᱮ ᱢᱟᱣᱩᱱᱴ ᱱᱚᱥᱟᱠ᱾ ᱥᱚᱨᱵᱳᱪᱪᱚ ᱥᱨᱤᱝᱜᱚ ᱢᱟᱣᱩᱱᱴ ᱱᱚᱥᱟᱠ᱾ ᱟᱨ ᱫᱤᱨᱜᱷᱚᱛᱚᱢᱚ ᱱᱚᱫᱤ ᱫᱚ ᱦᱩᱭᱩᱜ ᱠᱟᱱᱟ ᱦᱮᱞᱢᱚᱱᱰ᱾ ᱜᱚᱝᱠᱮ, ᱪᱮᱫ ᱞᱟᱹᱭ ᱠᱮᱫᱟᱢ? ᱥᱚᱨᱵᱳᱪᱪᱚ ᱥᱨᱤᱝᱜᱚ ᱫᱚ ᱦᱩᱭᱩᱜ ᱠᱟᱱᱟ ᱟᱯᱷᱜᱟᱱᱤᱥᱛᱟᱱ ᱨᱮᱭᱟᱜ ᱢᱟᱣᱩᱱᱴ ᱱᱚᱥᱟᱠ, ᱟᱨ ᱫᱤᱨᱜᱷᱚᱛᱚᱢᱚ ᱱᱚᱫᱤ ᱫᱚ ᱦᱩᱭᱩᱜ ᱠᱟᱱᱟ ᱦᱮᱞᱢᱚᱱᱰ᱾ ᱟᱨ ᱵᱨᱤᱦᱚᱛᱛᱚᱢᱚ ᱥᱚᱦᱚᱨ ᱫᱚ ᱠᱟᱱᱟ ᱠᱟᱵᱩᱞ᱾ ᱱᱚᱣᱟ ᱠᱚ ᱵᱟᱲᱟᱭ ᱜᱮᱭᱟᱯᱮ, ᱨᱟᱡᱽᱫᱷᱟᱱᱤ ᱠᱟᱱᱟ ᱠᱟᱵᱩᱞ, ᱵᱨᱤᱦᱚᱛᱛᱚᱢᱚ ᱥᱚᱦᱚᱨ᱾ ᱴᱷᱤᱠ ᱟᱪᱷᱮ, ᱟᱯᱷᱜᱟᱱᱤᱥᱛᱟᱱ ᱤᱫᱤ ᱠᱟᱛᱮ ᱫᱚ ᱱᱩᱱᱟᱹᱜ ᱴᱟ ᱜᱮ᱾ ᱟᱨᱦᱚᱸ ᱡᱟᱦᱟᱸ ᱠᱚ ᱵᱟᱹᱠᱤ ᱛᱟᱦᱮᱱᱟ, ᱚᱱᱟ ᱠᱚᱫᱚ ᱱᱤᱡᱮ ᱱᱤᱡᱮ ᱚᱞ ᱛᱟᱵᱚᱱ ᱯᱮ᱾ ᱡᱮᱢᱚᱱ ᱡᱟᱛᱤᱭᱚ ᱠᱷᱮᱞᱟ ᱠᱚ, ᱡᱟᱛᱤᱭᱚ ᱯᱟᱠᱷᱤ ᱠᱚ, ᱡᱟᱛᱤᱭᱚ ᱵᱨᱤᱠᱠᱷᱚ ᱠᱚ, ᱩᱱᱠᱩ ᱠᱚᱣᱟᱜ ᱱᱚᱝᱠᱟ ᱡᱩᱫᱤ ᱟᱨᱚ ᱰᱤᱴᱮᱞᱥ ᱵᱟᱲᱟᱭ ᱥᱟᱱᱟ ᱯᱮᱭᱟ, ᱚᱱᱟ ᱠᱚᱫᱚ ᱱᱤᱡᱮ ᱱᱤᱡᱮ ᱜᱮ ᱚᱞ ᱤᱭᱟᱹ ᱛᱟᱵᱚᱱ ᱯᱮ, ᱡᱟᱣᱨᱟᱭ ᱛᱟᱵᱚᱱ ᱯᱮ᱾ ᱴᱷᱤᱠ ᱟᱪᱷᱮ, ᱟᱯᱷᱜᱟᱱᱤᱥᱛᱟᱱ ᱦᱩᱭᱱᱟ᱾ ᱤᱱᱟᱹ ᱛᱟᱭᱚᱢ ᱥᱨᱤᱞᱚᱝᱠᱟ ᱤᱫᱤ ᱠᱟᱛᱮ ᱵᱚᱱ ᱟᱞᱳᱪᱚᱱᱟᱭᱟ᱾ ᱥᱨᱤᱞᱚᱝᱠᱟ ᱯᱚᱱᱚᱛ, ᱥᱨᱤᱞᱚᱝᱠᱟ ᱦᱚᱸ ᱮᱠᱮᱵᱟᱨᱮ ᱵᱷᱟᱨᱚᱛ ᱫᱤᱥᱚᱢ ᱨᱮᱱᱟᱜ ᱞᱟᱛᱟᱨ ᱥᱮᱫ, ᱞᱟᱛᱟᱨ ᱯᱟᱦᱴᱟ᱾ ᱥᱨᱤᱞᱚᱝᱠᱟ ᱨᱮᱱᱟᱜ ᱨᱟᱡᱽᱫᱷᱟᱱᱤ ᱡᱚᱛᱚ ᱜᱮᱵᱚᱱ ᱵᱟᱲᱟᱭᱟ ᱠᱚᱢ ᱵᱮᱥᱤ᱾ ᱯᱨᱚᱛᱷᱚᱢᱚᱛᱚ ᱢᱤᱫᱴᱟᱝ ᱨᱟᱡᱽᱫᱷᱟᱱᱤ ᱫᱚ ᱦᱩᱭᱩᱜ ᱠᱟᱱᱟ ᱠᱚᱞᱚᱢᱵᱳ, ᱚᱱᱟ ᱫᱚ ᱦᱩᱭᱩᱜ ᱠᱟᱱᱟ ᱵᱟᱱᱤᱡᱽᱡᱤᱠ ᱨᱟᱡᱽᱫᱷᱟᱱᱤ ᱛᱟᱠᱚ᱾ ᱟᱨ ᱟᱭᱤᱱ ᱥᱚᱵᱷᱟ ᱨᱮᱭᱟᱜ ᱨᱟᱡᱽᱫᱷᱟᱱᱤ ᱫᱚ ᱦᱩᱭᱩᱜ ᱠᱟᱱ ᱛᱟᱠᱚᱣᱟ ᱡᱚᱭᱟᱵᱚᱨᱫᱷᱚᱱᱯᱩᱨᱟ ᱠᱳᱴᱴᱮ᱾ ᱚᱞ ᱯᱮ, ᱥᱨᱤ ᱡᱚᱭᱟᱵᱚᱨᱫᱷᱚᱱᱯᱩᱨᱟ ᱠᱳᱴᱴᱮ᱾ ᱵᱟᱨᱭᱟ ᱨᱟᱡᱽᱫᱷᱟᱱᱤ ᱛᱟᱠᱚ, ᱢᱤᱫᱴᱟᱝ ᱫᱚ ᱵᱟᱱᱤᱡᱽᱡᱤᱠ ᱟᱨ ᱢᱤᱫᱴᱟᱝ ᱫᱚ ᱟᱭᱤᱱ ᱥᱚᱵᱷᱟ᱾ ᱵᱟᱱᱤᱡᱽᱡᱤᱠ ᱫᱚ ᱦᱩᱭᱩᱜ ᱠᱟᱱᱟ ᱟᱭᱤᱱ, ᱢᱟᱱᱮ ᱠᱚᱞᱚᱢᱵᱳ, ᱟᱨ ᱟᱭᱤᱱ ᱥᱚᱵᱷᱟ ᱥᱮᱫ ᱛᱮ ᱡᱟᱦᱟᱸ ᱨᱟᱡᱽᱫᱷᱟᱱᱤ ᱢᱮᱱᱟᱜ ᱟᱠᱟᱫᱟ, ᱚᱱᱟ ᱫᱚ ᱦᱩᱭᱩᱜ ᱠᱟᱱᱟ ᱥᱨᱤ ᱡᱚᱭᱟᱵᱚᱨᱫᱷᱚᱱᱯᱩᱨᱟ ᱠᱳᱴᱴᱮ᱾ ᱜᱚᱢᱠᱮ, ᱟᱨ ᱢᱤᱫ ᱫᱷᱟᱣ ᱞᱟᱹᱭ ᱢᱮᱥᱮ᱾ ᱳ, ᱟᱨ ᱦᱮᱸ, ᱚᱱᱮ ᱤᱭᱟᱹ ᱴᱷᱮᱱ ᱟᱨ ᱢᱤᱫᱴᱟᱝ ᱵᱚᱱ ᱦᱤᱲᱤᱧ ᱦᱚᱴᱚ ᱟᱠᱟᱫᱟ, ᱟᱯᱷᱜᱟᱱᱤᱥᱛᱷᱟᱱ ᱴᱷᱮᱱ᱾ ᱟᱯᱷᱜᱟᱱᱤᱥᱛᱷᱟᱱ ᱨᱮᱭᱟᱜ ᱥᱤᱢᱟ ᱨᱮᱠᱷᱟ ᱥᱟᱶᱛᱮ ᱵᱷᱟᱨᱚᱛ ᱨᱮᱭᱟᱜ ᱡᱟᱦᱟᱸ ᱥᱤᱢᱟ ᱨᱮᱠᱷᱟ, ᱚᱱᱟ ᱫᱚ ᱪᱮᱫ ᱠᱚ ᱞᱟᱹᱭᱟ? ᱰᱩᱨᱟᱱᱰ ᱞᱟᱭᱤᱱ, ᱚᱞ ᱠᱟᱜ ᱯᱮ᱾ ᱰᱩᱨᱟᱱᱰ ᱞᱟᱭᱤᱱ, ᱟᱯᱷᱜᱟᱱᱤᱥᱛᱷᱟᱱ ᱥᱟᱶᱛᱮ ᱵᱷᱟᱨᱚᱛ ᱨᱮᱭᱟᱜ ᱡᱟᱦᱟᱸ ᱥᱤᱢᱟ ᱨᱮᱠᱷᱟ, ᱚᱱᱟ ᱫᱚ ᱰᱩᱨᱟᱱᱰ ᱞᱟᱭᱤᱱ ᱠᱚ ᱢᱮᱛᱟᱜᱼᱟ᱾ ᱟᱨ ᱚᱱᱟ ᱨᱮᱭᱟᱜ ᱥᱤᱢᱟᱱᱛᱚ ᱨᱮᱠᱷᱟ ᱨᱮᱭᱟᱜ ᱫᱳᱨᱜᱷᱚ ᱫᱚ ᱦᱩᱭᱩᱜ ᱠᱟᱱᱟ 106 ᱠᱤᱢᱤ᱾ ᱦᱩᱭ ᱠᱟᱱᱟ ᱟᱯᱷᱜᱟᱱᱤᱥᱛᱷᱟᱱ ᱨᱮᱭᱟᱜ᱾ ᱟᱸᱡᱚᱢ ᱫᱟᱯᱮ? ᱦᱮᱸ ᱜᱚᱢᱠᱮ᱾ ᱦᱳᱭ, ᱴᱷᱤᱠ ᱟᱪᱷᱮ᱾ ᱛᱟᱦᱞᱮ ᱟᱫᱚ ᱱᱚᱜᱼᱚᱭ ᱥᱨᱤᱞᱚᱝᱠᱟ ᱨᱮᱭᱟᱜ ᱡᱟᱦᱟᱸᱧ ᱞᱟᱹᱭ ᱠᱮᱫᱟ, ᱥᱨᱤᱞᱚᱝᱠᱟ ᱨᱮᱱᱟᱜ ᱡᱟᱦᱟᱸ ᱨᱟᱡᱽᱫᱷᱟᱱᱤ ᱵᱟᱨᱭᱟ, ᱢᱤᱫ ᱫᱚ ᱠᱚᱞᱚᱢᱵᱳ, ᱚᱱᱟ ᱫᱚ ᱵᱟᱱᱤᱡᱽᱡᱤᱠ ᱨᱟᱡᱽᱫᱷᱟᱱᱤ ᱠᱟᱱ ᱛᱟᱠᱚᱣᱟ, ᱟᱨ ᱟᱭᱤᱱ ᱥᱚᱵᱷᱟᱨ ᱨᱟᱡᱽᱫᱷᱟᱱᱤ ᱫᱚ ᱦᱩᱭᱩᱜ ᱠᱟᱱᱟ ᱡᱚᱭᱟᱵᱚᱨᱫᱷᱚᱱ ᱯᱩᱨᱟᱠᱚᱴᱴᱮ᱾ ᱰᱮᱴᱟ ᱡᱟᱦᱟᱸ ᱛᱤᱱ ᱵᱷᱳᱨ ᱛᱟᱦᱮᱱᱟ ᱩᱱ ᱵᱷᱳᱨ ᱜᱤᱧ ᱞᱟᱹᱭ ᱫᱟᱲᱮᱭᱟᱯᱮᱭᱟ, ᱵᱟᱝᱠᱷᱟᱱ ᱦᱟᱸᱜ ᱪᱟᱵᱟ ᱞᱮᱱᱠᱷᱟᱱ ᱟᱯᱮ ᱵᱩᱡᱽ ᱠᱟᱜ ᱯᱮ ᱡᱮ ᱪᱟᱵᱟᱣ ᱠᱟᱱᱟ ᱢᱮᱱᱛᱮ, ᱦᱳᱭ ᱥᱮ? ᱚᱱᱟ ᱛᱮᱜᱤᱧ ᱢᱮᱛᱟᱯᱮ ᱠᱟᱱᱟ ᱠᱟᱹᱴᱤᱡ ᱞᱚᱜᱚᱱ ᱢᱟᱪᱷᱟ ᱚᱞ ᱛᱟᱵᱚᱱ ᱯᱮ, ᱡᱟᱛᱮ ᱠᱚᱨᱮ ᱟᱨ ᱢᱤᱫᱴᱟᱝ ᱢᱮᱱᱟᱜᱼᱟ ᱢᱟᱞᱫᱤᱯ, ᱱᱚᱣᱟ ᱦᱚᱸᱵᱚᱱ ᱟᱞᱳᱪᱚᱱᱟ ᱜᱚᱫ ᱠᱮᱭᱟ᱾ ᱴᱷᱤᱠ ᱟᱪᱷᱮ, ᱥᱨᱤᱞᱚᱝᱠᱟ ᱨᱮᱱᱟᱜ ᱨᱟᱡᱽᱫᱷᱟᱱᱤ ᱦᱩᱭᱱᱟ᱾ ᱥᱨᱤᱞᱚᱝᱠᱟ ᱨᱮᱱᱟᱜ ᱯᱨᱚᱫᱷᱟᱱ ᱵᱷᱟᱥᱟ ᱡᱟᱦᱟᱸ, ᱚᱱᱟ ᱫᱚ ᱦᱩᱭᱩᱜ ᱠᱟᱱᱟ ᱥᱤᱝᱦᱚᱞᱤ, ᱟᱨ ᱵᱟᱝ ᱛᱟᱢᱤᱞ ᱦᱚᱸᱠᱚ ᱞᱟᱹᱭ ᱜᱮᱭᱟ᱾ ᱥᱨᱤᱞᱚᱝᱠᱟ ᱨᱮᱭᱟᱜ ᱯᱨᱚᱫᱷᱟᱱ ᱵᱷᱟᱥᱟ ᱥᱤᱝᱦᱚᱞᱤ ᱳ ᱛᱟᱢᱤᱞ᱾ ᱤᱱᱟᱹ ᱛᱟᱭᱚᱢ ᱥᱨᱤᱞᱚᱝᱠᱟ ᱨᱮᱭᱟᱜ ᱢᱩᱫᱽᱨᱟ ᱚᱞ ᱯᱮ, ᱥᱨᱤᱞᱚᱝᱠᱟ ᱢᱩᱫᱽᱨᱟ ᱚᱞ ᱯᱮ, ᱥᱨᱤᱞᱚᱝᱠᱟ ᱨᱩᱯᱤ, ᱥᱨᱤᱞᱚᱝᱠᱟᱱ ᱨᱩᱯᱤ᱾ ᱦᱩᱭ ᱠᱟᱱᱟ? ᱤᱱᱟᱹ ᱛᱟᱭᱚᱢ ᱚᱞ ᱯᱮ ᱡᱮ ᱡᱮᱦᱮᱛᱩ ᱥᱨᱤᱞᱚᱝᱠᱟ ᱫᱚ ᱮᱠᱫᱚᱢ ᱫᱚᱠᱠᱷᱤᱱ ᱯᱟᱦᱴᱟ ᱨᱮ ᱠᱟᱱᱟ, ᱵᱮ ᱚᱯᱷ ᱵᱮᱝᱜᱚᱞ ᱟᱨ ᱵᱟᱝ ᱱᱚᱛᱮ ᱟᱨᱟᱵᱤᱭᱟᱱ ᱥᱤ ᱨᱮᱭᱟᱜ ᱯᱟᱦᱴᱟ ᱨᱮ ᱯᱟᱲᱟᱜ ᱠᱟᱱᱟ᱾ ᱚᱱᱟᱛᱮ ᱱᱚᱣᱟ ᱫᱚ ᱠᱳᱱᱳ ᱤᱭᱟᱹ ᱥᱟᱶ ᱫᱚ ᱵᱟᱝ ᱥᱯᱚᱨᱥᱚ ᱠᱟᱱᱟ, ᱵᱷᱟᱨᱚᱛ ᱫᱤᱥᱚᱢ ᱨᱮᱱᱟᱜ ᱠᱳᱱᱳ ᱯᱚᱱᱚᱛ ᱥᱟᱶᱛᱮ᱾ ᱱᱚᱣᱟ ᱫᱚ ᱦᱟᱹᱴᱤᱧ ᱟᱠᱟᱱᱟ ᱵᱷᱟᱨᱚᱛ ᱫᱤᱥᱚᱢ ᱟᱨ ᱥᱨᱤᱞᱚᱝᱠᱟ ᱨᱮᱭᱟᱜ ᱛᱟᱞᱟᱨᱮ ᱡᱟᱦᱟᱸ ᱢᱟᱱᱱᱟᱨ ᱩᱯᱚᱥᱟᱜᱚᱨ ᱢᱮᱱᱟᱜ ᱟᱠᱟᱫᱟ, ᱚᱱᱟ ᱩᱯᱚᱥᱟᱜᱚᱨ ᱛᱮᱜᱮ ᱱᱚᱣᱟ ᱠᱤᱱ ᱤᱭᱟᱹ ᱫᱚ ᱦᱟᱹᱴᱤᱧ ᱟᱠᱟᱱᱟ᱾ ᱚᱞ ᱫᱚᱦᱚᱭ ᱯᱮ ᱡᱮ ᱵᱷᱟᱨᱚᱛ ᱮᱵᱚᱝ ᱥᱨᱤᱞᱚᱝᱠᱟ ᱯᱚᱨᱚᱥᱯᱚᱨ ᱯᱨᱤᱛᱷᱚᱠ ᱦᱚᱭᱮᱪᱷᱮ ᱢᱟᱱᱱᱟᱨ ᱩᱯᱚᱥᱟᱜᱚᱨ ᱫᱟᱨᱟ᱾ ᱦᱩᱭ ᱠᱟᱱᱟ? ᱟᱨ ᱢᱤᱫ ᱫᱷᱟᱣ ᱞᱟᱹᱭ ᱵᱮᱱ᱾ ᱥᱨᱤᱞᱚᱝᱠᱟ ᱥᱟᱶᱛᱮ ᱵᱷᱟᱨᱚᱛ ᱡᱟᱦᱟᱸ ᱯᱚᱨᱚᱥᱯᱚᱨ ᱯᱨᱤᱛᱷᱚᱠ ᱟᱠᱟᱱᱟ, ᱚᱱᱟ ᱡᱟᱦᱟᱸ ᱤᱭᱟᱹᱛᱮ, ᱚᱱᱟ ᱫᱚ ᱦᱩᱭᱩᱜ ᱠᱟᱱᱟ ᱢᱟᱱᱱᱟᱨ ᱩᱯᱚᱥᱟᱜᱚᱨ᱾ ᱢᱟᱱᱱᱟᱨ ᱩᱯᱚᱥᱟᱜᱚᱨ ᱫᱟᱨᱟᱭ ᱛᱮ ᱥᱨᱤᱞᱚᱝᱠᱟ ᱟᱨ ᱵᱷᱟᱨᱚᱛ ᱨᱮᱭᱟᱜ ᱥᱤᱢᱟᱹ ᱫᱚ ᱟᱨᱠᱤ ᱯᱨᱤᱛᱷᱚᱠ ᱟᱠᱟᱱᱟ, ᱦᱟᱹᱴᱤᱧ ᱟᱠᱟᱱᱟ ᱟᱨᱠᱤ᱾ ᱟᱨ ᱱᱚᱰᱮ ᱜᱮ ᱧᱮᱞ ᱯᱮ, ᱢᱤᱫᱴᱮᱱ ᱯᱨᱚᱱᱟᱞᱤ ᱢᱮᱱᱟᱜᱼᱟ᱾ ᱚᱱᱟ ᱯᱨᱚᱱᱟᱞᱤ ᱨᱮᱭᱟᱜ ᱧᱩᱛᱩᱢ ᱜᱮ ᱦᱩᱭᱩᱜ ᱠᱟᱱᱟ, ᱱᱚᱣᱟ ᱦᱚᱸ ᱦᱤᱡᱩᱜ ᱜᱮᱭᱟ ᱱᱚᱣᱟ ᱯᱨᱚᱱᱟᱞᱤ, ᱡᱮ ᱵᱷᱟᱨᱚᱛ ᱮᱵᱚᱝ ᱥᱨᱤᱞᱚᱝᱠᱟ ᱫᱩᱭ ᱨᱟᱥᱴᱨᱮᱨ ᱵᱟ ᱫᱩᱭ ᱨᱟᱥᱴᱨᱮᱨ ᱢᱚধ্যᱵᱚᱨᱛᱤ ᱡᱮ ᱯᱨᱚᱱᱟᱞᱤ, ᱡᱮ ᱯᱨᱚᱱᱟᱞᱤ ᱫᱟᱨᱟ ᱵᱷᱟᱨᱚᱛ ᱮᱵᱚᱝ ᱥᱨᱤᱞᱚᱝᱠᱟ ᱨᱟᱥᱴᱨᱚ ᱵᱤᱪᱷᱤᱱᱱᱚ, ᱚᱱᱟ ᱫᱚ ᱦᱩᱭᱩᱜ ᱠᱟᱱᱟ ᱯᱚᱯ ᱯᱨᱚᱱᱟᱞᱤ᱾ ᱚᱞ ᱠᱟᱜ ᱯᱮ, ᱥᱨᱤᱞᱚᱝᱠᱟকে ভারত থেকে বিচ্ছিন্ন করেছে। ᱦᱮᱞᱳ᱾ ᱜᱚᱢᱠᱮ, ᱪᱮᱫ ᱮᱢ ᱞᱟᱹᱭ ᱠᱮᱫᱟ? ᱯᱚᱯ ᱯᱨᱚᱱᱟᱞᱤ᱾ ᱤᱧᱟᱹᱜ ᱦᱚᱸ ᱟᱞᱳᱪᱚᱱᱟ ᱠᱮᱫᱟ ᱵᱚᱱ᱾ ᱴᱷᱤᱠ ᱟᱪᱷᱮ᱾ ᱦᱮᱸ ᱜᱚᱢᱠᱮ᱾ ᱟᱨ ᱢᱤᱫ ᱫᱷᱟᱣ ᱥᱟᱹᱜᱩᱱ ᱧᱤᱫᱟᱹ᱾